ᱚᱱᱟ ᱠᱚᱠᱚ ᱥᱩᱫᱷᱟᱹᱨ ᱟᱠᱟᱫᱼᱟ᱾ ᱢᱮᱱᱠᱷᱟᱱ ᱟᱞᱮᱭᱟᱜ ᱥᱚᱢᱟᱡᱽ ᱨᱮᱦᱚᱸ ᱥᱟᱱᱛᱤ ᱵᱟᱹᱱᱩᱜ ᱟᱱᱟ, ᱥᱩᱞᱩᱠ ᱵᱟᱹᱪᱩᱜ ᱟᱱᱟ, ᱢᱟᱱᱮ ᱟᱞᱮᱭᱟᱜ ᱨᱮᱦᱚᱸ ᱱᱚᱣᱟ ᱥᱚᱢᱟᱡᱽ ᱨᱮᱦᱚᱸ ᱠᱤᱪᱷᱩ ᱵᱟᱹᱲᱤᱡᱟᱜ ᱢᱮᱱᱟᱜᱼᱟ᱾ ᱟᱫᱚ ᱩᱱᱤ ᱦᱚᱸ ᱚᱱᱠᱟ ᱜᱮ ᱤᱧ ᱫᱩᱧ ᱞᱟᱹᱭ ᱟᱫᱮᱭᱟ, ᱢᱟᱱᱮ ᱥᱚᱢᱟᱡᱽ ᱫᱚ ᱚᱠᱟ ᱵᱚ ᱢᱮᱱᱮᱫᱼᱟ? ᱤᱧ ᱞᱮᱠᱟ ᱛᱮᱫᱚ ᱟᱫᱚ ᱩᱱᱤᱧ ᱢᱮᱛᱟᱫ ᱫᱮᱭᱟ, ᱡᱟᱦᱟᱸ ᱨᱮ ᱟᱵᱚ ᱥᱟᱸᱜᱮ ᱦᱚᱲ ᱵᱚ ᱡᱟᱣᱨᱟᱜ ᱠᱟᱱᱟ, ᱟᱵᱚᱣᱟᱜ ᱵᱮᱵᱚᱥᱛᱷᱟ ᱞᱮᱠᱟᱛᱮ ᱟᱹᱛᱩ ᱦᱚᱲ ᱵᱚ ᱫᱩᱲᱩᱵ ᱢᱤᱫᱚᱜ ᱠᱟᱱᱟ, ᱦᱟᱱᱟ ᱱᱟᱣᱟ ᱟᱹᱛᱩ ᱨᱮᱱ ᱵᱚ ᱫᱩᱲᱩᱵ ᱠᱟᱱᱟ, ᱚᱱᱟᱜᱮ ᱛᱮᱦᱮᱧ ᱥᱚᱢᱟᱡᱽ ᱫᱚᱵᱚ, ᱥᱚᱢᱟᱡᱽ ᱨᱮᱱ ᱦᱚᱲ ᱫᱚᱵᱚ ᱵᱩᱡᱷᱟᱹᱜ ᱠᱟᱱᱟ᱾ ᱢᱮᱱᱠᱷᱟᱱ ᱵᱮᱠᱛᱤ ᱵᱤᱥᱮᱥ ᱛᱮᱵᱚ ᱧᱮᱞ ᱞᱮᱠᱷᱟᱱ ᱩᱱᱠᱩ ᱫᱚᱵᱚᱱ ᱟᱯᱟᱱ ᱟᱹᱯᱤᱱ ᱜᱮᱭᱟ᱾ ᱢᱮᱱᱠᱷᱟᱱ ᱟᱯᱟᱱ ᱟᱹᱯᱤᱱ ᱪᱮᱫ ᱵᱚ ᱪᱤᱠᱟᱹᱭᱟ, ᱪᱮᱫ ᱵᱚ ᱡᱚᱢᱟᱵᱚ ᱧᱩᱭᱟᱵᱚ, ᱪᱮᱫ ᱪᱤᱠᱟᱹ ᱥᱟᱱᱟ ᱵᱚᱱᱟ, ᱚᱱᱟ ᱫᱚ ᱥᱚᱢᱟᱡᱟᱜ ᱢᱟᱢᱞᱟ ᱨᱮᱫᱚ ᱵᱟᱭ ᱧᱮᱞ ᱫᱚᱨᱠᱟᱨ᱾ ᱟᱹᱵᱤᱱ ᱪᱮᱫ ᱵᱤᱱ ᱡᱚᱢ ᱧᱩᱭᱟ, ᱟᱹᱵᱤᱱ ᱨᱮᱱ ᱜᱤᱫᱟᱹᱨ ᱯᱤᱫᱟᱹᱨ ᱪᱮᱫ ᱛᱮᱵᱤᱱ ᱚᱞ ᱯᱟᱲᱦᱟᱣ ᱦᱚᱪᱚ ᱠᱚᱣᱟ, ᱟᱹᱵᱤᱱ ᱪᱮᱫ ᱞᱮᱠᱟ ᱨᱮᱵᱤᱱ ᱟᱹᱥᱩᱞᱚᱜᱼᱟ, ᱪᱮᱫ ᱞᱮᱠᱟᱨᱮ ᱞᱟᱡ ᱵᱤᱱ ᱯᱮᱨᱮᱡ ᱛᱟᱹᱵᱤᱱᱟ, ᱚᱱᱟ ᱫᱚ ᱟᱹᱵᱤᱱ ᱞᱮᱠᱟᱛᱮ ᱵᱤᱪᱟᱹᱨ ᱫᱚᱨᱠᱟᱨ᱾ ᱢᱮᱱᱠᱷᱟᱱ ᱚᱱᱠᱟᱱᱟᱜ ᱦᱚᱸ ᱢᱟᱨᱟᱝ ᱢᱟᱢᱞᱟ ᱛᱮ ᱥᱚᱢᱟᱡᱽ ᱨᱮᱵᱚ ᱨᱟᱠᱟᱵ ᱞᱮᱠᱷᱟᱱ ᱫᱚ ᱚᱱᱠᱟᱱᱟᱜ ᱦᱚᱸᱵᱚ ᱵᱮᱠᱛᱤᱜᱚᱛ ᱡᱤᱱᱤᱥ ᱦᱚᱸᱵᱚ ᱵᱤᱪᱟᱹᱨ ᱜᱮᱭᱟ᱾ ᱢᱮᱱᱠᱷᱟᱱ ᱥᱚᱢᱟᱡᱽ ᱨᱮ ᱥᱩᱫᱷᱟᱹᱨ ᱢᱟᱱᱮ ᱫᱚ ᱜᱚᱢᱠᱮ ᱛᱤᱠᱤᱱᱟᱜ ᱢᱮᱱ ᱫᱚ ᱚᱠᱚᱭ ᱦᱚᱸ ᱡᱚᱵᱚᱨ ᱵᱟᱵᱚᱱ ᱵᱚᱱᱫᱚᱭᱮᱫ ᱠᱚᱣᱟ᱾ ᱟᱨ ᱟᱹᱵᱤᱱ ᱵᱤᱱ ᱢᱮᱱ ᱫᱟᱲᱮᱭᱟᱜᱼᱟ ᱡᱮ ᱚᱠᱟ ᱨᱮᱦᱚᱸ ᱛᱮᱦᱮᱧ ᱵᱚᱱᱫᱚ ᱦᱩᱭ ᱟᱠᱟᱱᱟ ᱢᱮᱱᱛᱮ, ᱥᱮ ᱚᱠᱟᱨᱮ ᱟᱯᱮ ᱜᱚᱢᱠᱮ ᱚᱱᱟ ᱢᱟᱱᱮ ᱫᱚ ᱢᱮᱱᱮᱫᱼᱟ ᱡᱮ ᱟᱯᱮ ᱦᱟᱺᱰᱤ ᱯᱟᱹᱨᱣᱟᱹ ᱫᱚ ᱪᱚᱸᱫᱟᱭ ᱯᱮ᱾ ᱥᱩᱫᱷᱟᱹᱨᱚᱜ ᱨᱮᱱᱟᱜ ᱵᱤᱪᱟᱹᱨ ᱪᱮᱛᱟᱱ ᱨᱮ ᱛᱮᱦᱮᱧ ᱟᱨᱦᱚᱸ ᱟᱹᱵᱤᱱ ᱫᱚ ᱱᱚᱰᱮ ᱵᱤᱱ ᱨᱟᱠᱟᱵᱮᱜᱼᱟ ᱡᱮ ᱟᱯᱮ ᱯᱮ ᱪᱚᱸᱫᱟᱭᱮᱫ᱾ ᱛᱚ ᱱᱚᱝᱠᱟ ᱡᱩᱫᱤ ᱚᱱᱠᱟᱱᱟᱜ ᱱᱚᱡᱚᱨ ᱛᱮᱵᱤᱱ ᱧᱮᱞ ᱠᱷᱟᱱ ᱟᱹᱵᱤᱱ ᱦᱚᱸ ᱵᱟᱹᱵᱤᱱ ᱞᱟᱹᱭ ᱫᱟᱲᱮᱭᱟᱜᱼᱟ ᱡᱮ ᱚᱠᱟᱨᱮ ᱛᱮᱦᱮᱧ ᱦᱟᱺᱰᱤ ᱯᱟᱹᱨᱣᱟᱹ ᱞᱮ ᱵᱚᱱᱫᱚ ᱟᱠᱟᱫᱼᱟ ᱢᱮᱱᱛᱮ᱾ ᱥᱩᱫᱷᱟᱹᱨᱚᱜ ᱨᱮᱱᱟᱜ ᱵᱤᱪᱟᱹᱨ ᱯᱟᱥᱱᱟᱜ ᱠᱟᱱ ᱡᱟᱭᱜᱟ ᱨᱮ ᱚᱠᱚᱭ ᱥᱩᱫᱷᱟᱹᱨᱚᱜ ᱰᱟᱦᱟᱨ ᱛᱮ ᱛᱟᱲᱟᱢᱮᱜᱼᱟ ᱱᱤᱥᱟᱹ ᱨᱮ, ᱦᱤᱥᱟᱹ ᱥᱩᱭᱟᱹ ᱨᱮ, ᱰᱟᱸᱰᱚᱢ ᱵᱟᱨᱚᱱ ᱨᱮ, ᱛᱚ ᱩᱱᱤ ᱟᱹᱵᱤᱱ ᱞᱮᱠᱟᱛᱮ ᱵᱟᱫ ᱨᱮᱱᱟᱜ ᱚᱫᱷᱤᱠᱟᱨ ᱥᱮ ᱯᱟᱣᱟᱨ ᱫᱚ ᱱᱚᱣᱟ ᱡᱟᱦᱟᱸ ᱧᱮᱞᱚᱜ ᱠᱟᱱᱟ, ᱱᱚᱣᱟ ᱚᱠᱚᱭ ᱮᱢ ᱟᱠᱟᱫ ᱵᱚᱱᱟ? ᱚᱱᱟ ᱠᱚᱜᱮ ᱛᱚ ᱵᱟᱹᱲᱤᱡᱟᱜ ᱢᱟ᱾ ᱟᱫᱚ ᱛᱮᱦᱮᱧ ᱡᱟᱦᱟᱸ ᱟᱹᱵᱤᱱ ᱵᱤᱱ ᱢᱮᱛᱟᱞᱤᱧ ᱠᱟᱱᱟ ᱦᱟᱴ ᱯᱟᱛᱟ ᱨᱮ ᱱᱚᱝᱠᱟ ᱪᱟᱞᱟᱜ ᱠᱟᱱᱟ, ᱟᱯᱮ ᱯᱮ ᱪᱚᱸᱫᱟᱭᱮᱜᱼᱟ, ᱢᱮᱛᱟᱭ ᱠᱟᱹᱱᱟᱹᱧ ᱚᱱᱠᱟᱱᱟᱜ ᱚᱱᱟ ᱵᱚᱱᱫᱚ ᱠᱟᱛᱷᱟ ᱥᱮ ᱚᱱᱟᱨᱮ ᱠᱟᱹᱢᱤ ᱪᱮᱛᱟᱱ ᱫᱚ ᱟᱹᱵᱤᱱᱟᱜ ᱚᱰᱟᱨ ᱫᱚ ᱱᱚᱰᱮ ᱫᱚ ᱵᱟᱹᱵᱤᱱ ᱮᱢ ᱫᱟᱲᱮᱭᱟᱜᱼᱟ᱾ ᱟᱹᱵᱤᱱ ᱫᱚ ᱟᱹᱞᱤᱧᱟᱜ ᱴᱷᱮᱱ ᱚᱰᱟᱨ ᱮᱢ ᱨᱤᱱᱤᱡ ᱫᱚᱵᱤᱱ ᱚᱠᱚᱭ ᱠᱟᱱᱟ? ᱟᱹᱵᱤᱱ ᱪᱮᱫ ᱵᱤᱱ ᱠᱟᱹᱢᱤ ᱠᱟᱱᱟ ᱚᱱᱟ ᱵᱤᱪᱟᱹᱨ ᱵᱤᱱ ᱥᱮ᱾ ᱟᱞᱮ ᱫᱚ ᱜᱚᱢᱠᱮᱭᱟᱜ ᱵᱤᱪᱟᱹᱨ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱢᱟᱫᱽᱫᱷᱚᱢ ᱛᱮ ᱟᱞᱮᱭᱟᱜ ᱵᱩᱡᱷᱟᱹᱣ ᱛᱮ, ᱟᱞᱮᱭᱟᱜ ᱴᱟᱠᱟ ᱯᱩᱭᱥᱟᱹ ᱠᱷᱚᱨᱪᱟ ᱠᱟᱛᱮ, ᱟᱞᱮᱭᱟᱜ ᱥᱚᱢᱚᱭ ᱮᱢ ᱠᱟᱛᱮ, ᱟᱞᱮᱭᱟᱜ ᱞᱟᱭᱤᱯᱷ ᱵᱮᱨᱵᱟᱫ ᱠᱟᱛᱮ ᱜᱚᱢᱠᱮ ᱛᱤᱠᱤᱱ ᱥᱟᱞᱟᱜ ᱞᱮ ᱠᱟᱹᱢᱤ ᱠᱟᱱᱟ᱾ ᱢᱮᱱᱠᱷᱟᱱ ᱟᱹᱵᱤᱱ ᱫᱚ ᱱᱚᱣᱟ ᱦᱤᱸᱥᱟᱹ ᱥᱩᱭᱟᱹ ᱞᱮᱠᱟᱛᱮ ᱦᱟᱸᱰᱮ ᱵᱚᱱᱫᱚ, ᱦᱟᱸᱰᱮ ᱵᱚᱱᱫᱚ, ᱦᱟᱱᱠᱟᱭᱮᱫᱼᱟ ᱯᱮ, ᱦᱟᱱᱠᱟᱭᱮᱫᱼᱟ, ᱢᱮᱱᱠᱷᱟᱱ ᱱᱚᱣᱟ ᱫᱚ ᱴᱷᱤᱠ ᱡᱤᱱᱤᱥ ᱵᱟᱝ ᱠᱟᱱᱟ᱾ ᱟᱫᱚ ᱩᱱᱤ ᱫᱚ ᱠᱟᱹᱴᱤᱡ ᱠᱮᱴᱮᱡ ᱧᱚᱜ ᱠᱟᱛᱷᱟ ᱛᱮᱜᱮ ᱚᱵᱚᱥᱥᱳᱧ ᱢᱮᱛᱟ ᱫᱮᱭᱟ᱾ ᱡᱟᱦᱟᱸ ᱯᱚᱨᱮ ᱤᱱᱟᱹ ᱛᱟᱭᱚᱢ ᱟᱡᱟᱜ ᱡᱟᱦᱟᱱᱟᱜ ᱛᱮᱞᱟ ᱚᱱᱠᱟ ᱫᱚ ᱵᱟᱭ ᱦᱮᱡ ᱞᱮᱱᱟ ᱚᱱᱛᱮ ᱨᱚᱯᱚᱲ ᱡᱚᱦᱚᱜ ᱫᱚ᱾ ᱟᱫᱚ ᱩᱱᱤ ᱦᱚᱲ ᱥᱟᱞᱟᱜ ᱛᱮᱦᱮᱧ ᱥᱟᱨᱚᱥ ᱠᱚᱬᱟ ᱨᱮᱞᱤᱧ ᱧᱟᱯᱟᱢ ᱮᱱᱟ᱾ ᱧᱟᱯᱟᱢ ᱵᱟᱲᱟ ᱠᱟᱛᱮ ᱫᱚ ᱛᱮᱦᱮᱧ ᱫᱚ ᱟᱹᱰᱤ ᱵᱮᱥ ᱜᱮ ᱠᱟᱛᱷᱟ ᱵᱟᱨᱛᱟ, ᱟᱡᱟᱜ ᱢᱤᱫᱴᱟᱝ ᱵᱮᱵᱷᱟᱨ ᱥᱮ ᱵᱚᱰᱤ ᱞᱮᱝᱜᱩᱭᱮᱡᱽ ᱛᱮ ᱨᱮᱦᱚᱸ ᱧᱮᱞ ᱮᱱᱟ ᱡᱮ ᱩᱱᱤ ᱫᱚ ᱟᱵᱚᱣᱟᱜ ᱵᱤᱪᱟᱹᱨ ᱯᱩᱨᱟᱹ ᱵᱷᱮᱫᱟᱣ ᱟᱫᱮᱭᱟ, ᱡᱟᱦᱟᱸ ᱛᱤᱱᱟᱹᱜ ᱤᱱᱟᱹ ᱦᱤᱞᱳᱜ ᱠᱟᱛᱷᱟ ᱞᱤᱧ ᱪᱚᱨᱪᱟ ᱠᱮᱜᱼᱟ ᱯᱷᱳᱱ ᱛᱮ᱾ ᱢᱚᱴᱟᱢᱩᱴᱤ ᱫᱚ ᱱᱚᱣᱟᱭ ᱪᱚᱨᱪᱟ ᱠᱮᱜᱼᱟ ᱡᱮ ᱵᱮᱥ ᱜᱮᱭᱟ ᱩᱫᱽᱫᱮᱥᱥᱚ ᱫᱚ ᱥᱮᱸᱜᱮᱞᱟᱜ ᱠᱟᱹᱢᱤ᱾ ᱛᱚ ᱵᱟᱝ ᱵᱩᱡᱷᱟᱹᱣ ᱠᱟᱨᱚᱱ ᱛᱮᱜᱮ ᱟᱞᱮ ᱫᱚ ᱥᱮᱸᱜᱮᱞᱟᱜ ᱠᱟᱹᱢᱤ ᱞᱮ ᱵᱤᱨᱳᱫᱷᱮᱜᱼᱟ, ᱥᱮᱸᱜᱮᱞᱟᱜ ᱠᱟᱹᱢᱤ ᱪᱮᱛᱟᱱ ᱨᱮ ᱩᱝᱜᱩᱞᱤ ᱞᱮ ᱨᱟᱠᱟᱵᱮᱜᱼᱟ᱾ ᱢᱮᱱᱠᱷᱟᱱ ᱩᱱᱤ ᱟᱹᱰᱤᱜᱟᱱ ᱜᱮ ᱩᱱ ᱡᱚᱦᱚᱜ ᱤᱧ ᱠᱩᱞᱤ ᱠᱮᱫᱮᱭᱟ, ᱥᱚᱢᱟᱡᱽ ᱨᱮ ᱟᱨ ᱚᱠᱚᱭ ᱵᱮᱥᱮ ᱠᱟᱹᱢᱤ ᱠᱟᱱᱟ, ᱢᱟᱥᱮ ᱟᱹᱵᱤᱱ ᱞᱟᱹᱭ ᱵᱤᱱ ᱛᱟᱦᱚᱞᱮ, ᱚᱠᱚᱭ ᱥᱚᱝᱜᱚᱴᱷᱚᱱᱟᱜ ᱠᱟᱛᱷᱟ ᱵᱤᱱ ᱞᱟᱹᱭᱮᱜᱼᱟ? ᱟᱫᱚ ᱟᱡ ᱫᱚ ᱢᱟᱹᱡᱷᱤ ᱢᱟᱦᱟᱞ ᱥᱚᱢᱚᱨᱛᱷᱚᱠ ᱦᱚᱲ ᱠᱟᱱᱟᱭ᱾ ᱟᱫᱚ LIC ᱨᱮ ᱚᱱᱠᱟᱭ ᱠᱟᱹᱢᱤᱭᱟ᱾ ᱮᱱᱠᱷᱟᱱ ᱚᱱᱟ ᱠᱚᱨᱮᱱᱟᱜ ᱦᱚᱸ ᱡᱚᱵᱟᱵ ᱦᱚᱸ ᱵᱟᱹᱪᱩᱜ᱾ ᱟᱫᱚ ᱚᱱᱠᱟᱛᱮ ᱟᱹᱰᱤᱜᱟᱱ ᱥᱟᱣᱟᱞ ᱡᱚᱵᱟᱵ ᱦᱩᱭ ᱞᱮᱱᱛᱮ ᱛᱮᱦᱮᱧ ᱫᱚ ᱧᱟᱯᱟᱢ ᱨᱮ ᱟᱹᱰᱤ ᱵᱮᱥᱮ ᱨᱚᱲ ᱠᱮᱭᱟ᱾ ᱡᱟᱦᱟᱸ ᱯᱚᱨᱮ ᱱᱩᱠᱩ ᱫᱚ ᱦᱚᱲ ᱵᱤᱵᱷᱨᱟᱱᱛᱤᱠᱟᱨᱤ ᱦᱚᱲ ᱠᱟᱱ ᱛᱟᱦᱮᱱ ᱠᱚ᱾ ᱢᱮᱱᱠᱷᱟᱱ ᱚᱱᱠᱟ ᱴᱷᱤᱠ ᱩᱱᱤ ᱠᱚᱴᱟᱵ ᱦᱩᱭᱮᱱᱟ, ᱡᱟᱦᱟᱸ ᱯᱚᱨᱮ ᱩᱱᱤ ᱵᱩᱡᱷᱟᱹᱣ ᱠᱮᱭᱟ ᱥᱮᱸᱜᱮᱞᱟᱜ ᱠᱟᱹᱢᱤ ᱫᱚ ᱴᱷᱤᱠ ᱜᱮᱭᱟ᱾ ᱟᱫᱚ ᱜᱚᱢᱠᱮ ᱛᱤᱠᱤᱱ ᱱᱚᱜᱼᱚᱭ ᱡᱟᱦᱟᱸ ᱛᱟᱞᱟ ᱨᱮᱠᱤᱱ ᱢᱮᱛᱟᱫ ᱵᱚᱱ ᱛᱟᱦᱮᱸᱫ ᱡᱮ ᱮᱴᱟᱜ ᱥᱚᱝᱜᱚᱴᱷᱚᱱ ᱨᱮᱱ ᱟᱹᱭᱩᱨᱤᱭᱟᱹ ᱠᱚ ᱥᱮᱸᱫᱽᱨᱟ ᱫᱚᱨᱠᱟᱨ, ᱥᱮᱱ ᱧᱟᱢ ᱠᱟᱛᱮ ᱩᱱᱠᱩ ᱦᱟᱢᱞᱟ ᱠᱚ ᱫᱚᱨᱠᱟᱨ, ᱵᱮᱥ ᱛᱮᱜᱮ, ᱫᱩᱞᱟᱹᱲ ᱛᱮᱜᱮ᱾ ᱟᱨᱮ ᱢᱮᱫ ᱥᱟᱢᱟᱝ ᱨᱮ ᱟᱵᱚ ᱛᱮᱦᱮᱧ ᱵᱚ ᱜᱚᱡ ᱦᱚᱪᱚᱜ ᱠᱟᱱᱟ, ᱨᱮᱡ ᱦᱚᱪᱚᱜ ᱠᱟᱱᱟ᱾ ᱮᱱᱠᱷᱟᱱ ᱜᱚᱢᱠᱮ ᱛᱟᱹᱠᱤᱱ ᱚᱱᱟ ᱠᱤᱱ ᱞᱟᱹᱭ ᱟᱠᱟᱫ ᱵᱚᱱᱟ ᱡᱮ ᱮᱴᱟᱜ ᱥᱚᱝᱜᱚᱴᱷᱚᱱ ᱨᱮᱱ ᱦᱚᱲ ᱡᱟᱦᱟᱸᱭ ᱦᱩᱭᱩᱜ, ᱩᱱᱤ ᱫᱚ ᱨᱟᱡᱽᱱᱤᱛᱤᱠ ᱥᱚᱝᱜᱚᱴᱷᱚᱱ ᱨᱤᱱᱤᱡ ᱦᱩᱭᱩᱜ, ᱵᱟᱠᱷᱟᱱ ᱥᱟᱢᱟᱡᱤᱠ ᱥᱚᱝᱜᱚᱴᱷᱚᱱ ᱨᱤᱱᱤᱡ ᱟᱹᱭᱩᱨᱤᱭᱟᱹ ᱦᱩᱭᱩᱜ, ᱥᱮᱱ ᱧᱟᱢ ᱠᱚᱛᱮ ᱩᱱᱠᱩ ᱫᱚ ᱦᱟᱢᱞᱟ ᱠᱚᱛᱮ ᱫᱚᱨᱠᱟᱨ, ᱥᱟᱣᱟᱞ ᱡᱟᱵᱟᱵ ᱠᱚᱛᱮ ᱫᱚᱨᱠᱟᱨ᱾ ᱪᱮᱫ ᱦᱚᱸ ᱟᱵᱚᱣᱟᱜ ᱱᱚᱡᱚᱨ ᱛᱮᱫᱚ ᱱᱩᱠᱩ ᱫᱚ ᱵᱟᱠᱚ ᱠᱟᱹᱢᱤ ᱠᱟᱱ ᱜᱮᱭᱟ᱾ ᱟᱨ ᱩᱱᱠᱩ ᱜᱮ ᱥᱚᱢᱟᱡᱽ ᱨᱮ ᱵᱤᱵᱷᱨᱟᱱᱛᱤᱠᱟᱨᱤ ᱞᱮᱠᱟᱱ ᱠᱟᱛᱷᱟ, ᱫᱚᱞᱟᱞᱤ ᱴᱟᱭᱤᱯ ᱞᱮᱠᱟᱱ ᱠᱟᱛᱷᱟ ᱠᱚ ᱠᱟᱛᱷᱟᱭᱮᱫᱼᱟ᱾ ᱟᱨ ᱚᱱᱠᱟᱜᱮ ᱟᱹᱰᱤ ᱡᱩᱜᱽ ᱠᱷᱚᱱ ᱱᱚᱣᱟ ᱥᱚᱢᱟᱡᱽ ᱨᱮᱫᱚ ᱦᱩᱭᱩᱜ ᱠᱟᱱᱟ᱾ ᱜᱚᱢᱠᱮ ᱛᱟᱹᱠᱤᱱ 1980 ᱠᱷᱚᱱ ᱛᱮᱦᱮᱧ ᱫᱷᱟᱹᱨᱤᱡ ᱠᱤᱱ ᱠᱟᱹᱢᱤ ᱠᱟᱱᱟ, ᱚᱱᱠᱟ ᱦᱩᱭ ᱟᱠᱟᱱᱟ? ᱵᱟᱠᱷᱟᱱ ᱢᱟ ᱜᱚᱢᱠᱮ ᱛᱟᱹᱠᱤᱱ ᱩᱱ ᱚᱠᱛᱚ ᱨᱮᱜᱮ ᱡᱟᱦᱟᱸ ᱛᱤᱱᱟᱹᱜ ᱚᱠᱛᱚ ᱨᱮ ᱜᱚᱢᱠᱮ ᱛᱟᱹᱠᱤᱱ ᱥᱯᱤᱰ ᱥᱟᱺᱦᱤᱡ ᱥᱟᱛ ᱨᱟᱡᱽ ᱠᱤᱱ ᱫᱟᱬᱟ ᱫᱟᱲᱮᱭᱟᱜ ᱠᱟᱱ ᱛᱟᱦᱮᱸᱱ, ᱩᱱᱟᱹᱜ ᱚᱠᱛᱚ ᱨᱮᱜᱮ ᱦᱚᱲ ᱠᱚ ᱡᱩᱢᱤᱫ ᱠᱚᱜᱼᱟ᱾ ᱟᱫᱚ ᱱᱚᱜᱼᱚ ᱱᱚᱝᱠᱟᱱ ᱵᱤᱵᱷᱨᱟᱱᱛᱤᱠᱟᱨᱤ ᱦᱚᱲ ᱢᱮᱱᱟᱜ ᱠᱚ ᱠᱷᱟᱹᱛᱤᱨ ᱛᱮ ᱛᱮᱦᱮᱧ ᱜᱚᱢᱠᱮ ᱛᱟᱹᱠᱤᱱᱟᱜ ᱵᱤᱪᱟᱹᱨ ᱩᱱᱠᱩ ᱫᱚᱠᱚ ᱵᱩᱡᱷᱟᱹᱣ ᱟᱠᱟᱫ ᱜᱮᱭᱟ ᱢᱚᱴᱟᱢᱩᱴᱤ ᱫᱚ, ᱢᱮᱱᱠᱷᱟᱱ ᱟᱹᱰᱤ ᱜᱟᱹᱦᱤᱨ ᱛᱮᱫᱚ ᱵᱟᱠᱚ ᱵᱩᱡᱷᱟᱹᱣ ᱟᱠᱟᱫ ᱠᱷᱟᱹᱛᱤᱨ ᱩᱱᱠᱩ ᱠᱚ ᱫᱚᱱᱮᱫ ᱜᱮ ᱛᱟᱦᱮᱸᱫ᱾ ᱢᱮᱱᱠᱷᱟᱱ ᱚᱱᱠᱟᱱ ᱟᱹᱭᱩᱨᱤᱭᱟᱹ ᱠᱚ ᱥᱮᱸᱫᱽᱨᱟ ᱧᱟᱢ ᱠᱟᱛᱮ, ᱟᱠᱚ ᱴᱷᱮᱱ ᱥᱮᱱ ᱧᱟᱢ ᱠᱟᱛᱮ, ᱵᱟᱠᱷᱟᱱ ᱩᱱᱠᱩᱣᱟᱜ ᱯᱷᱳᱱ ᱱᱚᱢᱵᱚᱨ ᱧᱟᱢ ᱠᱟᱛᱮ, ᱥᱚᱢᱚᱭ ᱠᱚᱭ ᱠᱟᱛᱮ ᱩᱱᱠᱩ ᱥᱟᱞᱟᱜ ᱨᱚᱯᱚᱲ ᱞᱮᱠᱚ ᱠᱷᱟᱱ, ᱱᱚᱣᱟ ᱥᱚᱢᱟᱡᱽ ᱫᱚ ᱥᱚᱡᱷᱮᱜᱼᱟ, ᱦᱚᱲ ᱦᱚᱸᱠᱚ ᱥᱚᱡᱷᱮᱜ ᱜᱮᱭᱟ᱾ ᱵᱤᱪᱟᱹᱨ ᱴᱷᱤᱠ ᱜᱮᱭᱟ, ᱢᱮᱱᱠᱷᱟᱱ ᱱᱚᱜᱼᱚᱭ ᱡᱮ ᱛᱮᱦᱮᱧ ᱟᱵᱚ ᱱᱚᱣᱟ ᱦᱚᱸ ᱵᱟᱵᱚᱱ ᱠᱟᱹᱢᱤ ᱫᱟᱲᱮ ᱟᱠᱟᱣᱟᱫᱼᱟ, ᱩᱱᱠᱩᱣᱟᱜ ᱯᱷᱳᱱ ᱱᱚᱢᱵᱚᱨ ᱵᱟᱵᱚᱱ ᱠᱟᱞᱮᱠᱥᱚᱱ ᱟᱠᱟᱫᱟ, ᱩᱱᱠᱩ ᱥᱟᱞᱟᱜ ᱵᱟᱵᱚᱱ ᱨᱚᱯᱚᱲ ᱟᱠᱟᱱᱟ, ᱩᱱᱠᱩ ᱴᱷᱮᱱ ᱥᱟᱸᱜᱮ ᱟᱵᱚ ᱵᱟᱵᱚᱱ ᱥᱮᱴᱮᱨ ᱟᱠᱟᱱᱟ᱾ ᱚᱱᱟᱛᱮ ᱩᱱᱠᱩ ᱠᱚ ᱫᱚᱱ ᱵᱟᱲᱟᱭᱮᱫ ᱛᱟᱦᱮᱸᱫ᱾ ᱢᱮᱱᱠᱷᱟᱱ ᱱᱤᱛᱚᱜ ᱫᱚ ᱮᱱᱦᱚᱸ ᱡᱟᱦᱟᱸ ᱛᱤᱱᱟᱹᱜ ᱟᱵᱚ ᱱᱩᱠᱩ ᱵᱚ ᱠᱩᱥᱪᱟᱱ ᱠᱮᱫ ᱠᱚᱣᱟ, ᱟᱨᱮ ᱚᱱᱠᱟᱱ ᱥᱚᱝᱜᱚᱴᱷᱚᱱ ᱯᱮ ᱦᱚᱵᱚᱨ ᱦᱟᱺᱵᱩᱫ ᱟᱠᱟᱜᱼᱟ, ᱚᱱᱠᱟᱱ ᱵᱟᱹᱲᱤᱡᱟᱜ ᱡᱤᱱᱤᱥ ᱯᱮ ᱦᱚᱵᱚᱨ ᱦᱟᱺᱵᱩᱫ ᱟᱠᱟᱜᱼᱟ, ᱟᱨ ᱛᱮᱦᱮᱧ ᱥᱮᱸᱜᱮᱞ ᱵᱤᱨᱳᱫᱷ ᱨᱮᱯᱮ ᱫᱚᱱᱮᱜᱼᱟ᱾ ᱟᱯᱮᱭᱟᱜ ᱪᱮᱫ ᱩᱫᱽᱫᱮᱥᱥᱚ ᱢᱩᱲᱮ ᱠᱚ ᱠᱟᱹᱢᱤ, ᱞᱚᱠᱠᱷᱚᱦᱤᱱᱚ ᱠᱟᱹᱢᱤ, ᱥᱮ ᱪᱮᱫ ᱡᱩᱲᱩ ᱚᱫᱷᱤᱠᱟᱨ ᱞᱟᱹᱜᱤᱫ ᱠᱟᱹᱢᱤ, ᱪᱮᱫ ᱦᱚᱸᱛᱚ ᱵᱟᱭ ᱧᱮᱞᱚᱜ ᱠᱟᱱᱟ᱾ ᱛᱚ ᱱᱚᱝᱠᱟᱱᱟᱜ ᱟᱹᱰᱤᱜᱟᱱ ᱥᱟᱣᱟᱞ ᱡᱚᱵᱟᱵ ᱟᱵᱚ ᱥᱳᱥᱟᱞ ᱢᱤᱰᱤᱭᱟ ᱠᱚᱨᱮ, ᱯᱷᱮᱥᱵᱩᱠ, ᱦᱳᱣᱟᱴᱥᱮᱯ ᱠᱚᱨᱮ ᱪᱟᱞᱟᱣ ᱤᱫᱤᱭᱮᱱᱟ᱾ ᱚᱱᱟᱛᱮ ᱱᱚᱣᱟ ᱟᱵᱚ ᱵᱩᱡᱷᱟᱹᱜ ᱠᱟᱱᱟ, ᱛᱤᱱᱟᱹᱜ ᱱᱚᱣᱟ ᱥᱚᱢᱟᱡᱽ ᱨᱮᱫᱚ ᱛᱚᱨᱠᱚ ᱵᱚ ᱨᱟᱠᱟᱵ ᱦᱚᱪᱚᱭᱟ, ᱡᱩᱠᱛᱤ ᱵᱚ ᱨᱟᱠᱟᱵ ᱦᱚᱪᱚᱭᱟ, ᱩᱱᱟᱹᱜ ᱞᱟᱹᱜᱤᱫ ᱥᱚᱢᱟᱡᱽ ᱮ ᱥᱚᱡᱷᱮᱜᱼᱟ᱾ ᱟᱫᱚ ᱱᱚᱝᱠᱟ ᱛᱟᱵᱚᱱ ᱤᱧᱟᱹᱜ ᱞᱮᱠᱟᱛᱮ ᱵᱩᱡᱷᱟᱹᱣ, ᱜᱚᱢᱠᱮ ᱛᱤᱠᱤᱱᱟᱜ ᱡᱟᱦᱟᱸ ᱟᱵᱚ ᱠᱚ ᱫᱟᱭᱤᱛᱛᱚ ᱮᱢ ᱨᱮᱱᱟᱜ ᱠᱟᱨᱚᱱ ᱫᱚ᱾ ᱟᱫᱚ ᱜᱚᱢᱠᱮ ᱠᱚ ᱛᱟᱵᱚ ᱢᱟ ᱤᱧ ᱥᱮᱫ ᱠᱷᱚᱱ ᱫᱚ ᱛᱮᱦᱮᱧ ᱟᱨ ᱵᱤᱥᱮᱥ ᱨᱤᱯᱳᱨᱴ ᱚᱱᱠᱟ ᱫᱚ ᱵᱟᱹᱪᱩᱜ ᱟᱱᱟ᱾ ᱟᱫᱚ ᱱᱤᱭᱟᱹ ᱠᱚ ᱵᱟᱵᱚᱱ ᱨᱚᱲᱮᱫ ᱛᱮ ᱱᱚᱣᱟ ᱠᱟᱛᱷᱟ ᱠᱟᱹᱴᱤᱡ ᱤᱧ ᱥᱟᱢᱟᱝ ᱠᱮᱫ ᱛᱟᱵᱚᱱᱟ᱾ ᱟᱫᱚ ᱢᱟ ᱟᱵᱚ ᱠᱚᱦᱚᱸ ᱱᱤᱛᱚᱜ ᱫᱚ ᱟᱹᱰᱤᱜᱟᱱ ᱯᱚᱭᱮᱱᱴ ᱪᱮᱛᱟᱱ ᱨᱮ ᱟᱵᱚ ᱠᱚᱣᱟᱜ ᱜᱟᱯᱟᱞᱢᱟᱨᱟᱣ ᱢᱮᱱᱟᱜᱼᱟ᱾ ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱟᱯᱟᱱ ᱟᱹᱯᱤᱱ ᱵᱚ ᱫᱚᱦᱚᱭ ᱢᱟ᱾ ᱡᱚᱦᱟᱨ᱾ ᱥᱟᱱᱟᱢ ᱠᱚ ᱡᱚᱦᱟᱨ᱾ ᱡᱚᱛᱚ ᱠᱚ ᱱᱤᱛᱚᱜ ᱢᱟ ᱟᱹᱰᱤ ᱡᱷᱟᱹᱞ ᱠᱷᱚᱡ ᱵᱚ ᱧᱮᱯᱮᱞ ᱠᱟᱱᱟ ᱛᱚ, ᱟᱠᱚ ᱠᱚ ᱵᱚ ᱧᱮᱞᱮᱫ ᱠᱚᱣᱟ, ᱟᱵᱚ ᱠᱚ ᱧᱮᱞᱮᱫ ᱵᱚᱣᱟ, ᱟᱨ ᱱᱤᱡᱮ ᱱᱤᱡᱮ ᱪᱮᱫ ᱠᱚᱪᱚ ᱟᱵᱚᱣᱟᱜ ᱢᱤᱫᱴᱤᱡ ᱢᱟᱭᱤᱱᱰ ᱨᱮ ᱢᱤᱫᱴᱤᱡ ᱵᱚ ᱥᱮᱴ ᱴᱷᱤᱠ ᱟᱠᱟᱜᱼᱟ᱾ ᱩᱱᱤ ᱣᱟᱞᱟ᱾ ᱢᱮᱱᱠᱷᱟᱱ ᱟᱜᱟᱨ ᱱᱚᱣᱟ, ᱢᱟᱱᱮ, ᱡᱟᱦᱟᱸᱭ ᱢᱤᱫᱴᱤᱡ ᱦᱚᱲ ᱜᱮ, ᱮᱠᱡᱟᱢᱯᱚᱞ, ᱱᱤᱛᱚᱜ ᱟᱢ ᱢᱮᱱ ᱠᱮᱫ ᱞᱮᱠᱟ, ᱠᱤ ᱩᱱᱤ ᱥᱟᱞᱟᱜ ᱮᱢ ᱜᱟᱞᱢᱟᱨᱟᱣ ᱞᱮᱠᱷᱟᱱ ᱫᱚ ABCD ᱡᱟᱦᱟᱸᱭ ᱜᱮ ᱦᱩᱭ ᱫᱟᱲᱮᱭᱟᱜᱼᱟ, ᱟᱫᱚ ᱩᱱᱤ ᱟᱹᱰᱤ ᱜᱟᱹᱦᱤᱨ ᱦᱟᱹᱵᱤᱡ ᱩᱱᱤ ᱪᱚᱨᱪᱟ ᱨᱮ ᱵᱚᱞᱚ ᱞᱮᱱᱠᱷᱟᱱ ᱫᱚ, ᱟᱜᱟᱨ ᱩᱱᱤ ᱵᱟᱭ ᱵᱮᱢᱟᱱᱟ, ᱟᱜᱟᱨ ᱩᱱᱤ ᱦᱤᱥᱟᱹ ᱥᱩᱭᱟᱹ ᱛᱮ ᱵᱟᱭ ᱜᱨᱟᱥᱤᱛ ᱠᱟᱱᱟ, ᱤᱱᱟᱹᱠᱷᱟᱱ ᱩᱱᱤ ᱦᱚᱲ ᱫᱚ ᱩᱱᱤ ᱡᱟᱦᱟᱸ ᱵᱚᱦᱚᱜ ᱨᱮ ᱡᱟᱦᱟᱱᱟᱜ ᱜᱮ ᱢᱟᱲᱟᱝ ᱠᱷᱚᱡ ᱟᱜᱟᱨ ᱢᱮᱱᱟᱜᱼᱟ, ᱤᱱᱟᱹᱠᱷᱟᱱ ᱩᱱᱤ ᱫᱚᱭ ᱥᱟᱯᱷᱟᱜᱼᱟ᱾ ᱵᱟᱝᱜᱮ, ᱥᱮᱸᱜᱮᱞ ᱵᱟᱞᱟ ᱴᱷᱤᱠ ᱯᱮ ᱢᱮᱱᱮᱜᱼᱟ᱾ ᱚᱱᱟ ᱢᱮᱱᱛᱮ ᱤᱧ ᱦᱚᱸ ᱢᱤᱫ ᱵᱟᱨ ᱚᱱᱠᱟᱱ ᱟᱹᱭᱩᱨᱤᱭᱟᱹ ᱠᱚ ᱥᱟᱞᱟᱜ ᱛᱷᱚᱲᱟ ᱤᱧ ᱦᱚᱸ ᱢᱟᱱᱮᱧ ᱯᱷᱳᱱ ᱵᱟᱲᱟᱣᱟᱫ ᱠᱚ ᱛᱟᱦᱮᱸᱫ᱾ ᱛᱚ ᱮᱠᱥᱮᱯᱴ ᱫᱚᱠᱚ ᱮᱠᱥᱮᱯᱴ ᱮᱫ ᱜᱮᱭᱟ, ᱢᱟᱱᱮ ᱥᱮᱸᱜᱮᱞ ᱴᱷᱤᱠᱮ ᱠᱟᱹᱢᱤ ᱠᱟᱱᱟ, ᱢᱮᱱᱠᱷᱟᱱ ᱚᱱᱮ ᱡᱮ ᱠᱤᱪᱷᱩ ᱜᱟᱱ ᱢᱟᱱᱮ ᱢᱟᱭᱤᱱᱰᱥᱮᱴ ᱚᱱᱠᱟ ᱢᱮᱱᱟᱜᱼᱟ ᱠᱤ ᱥᱮᱸᱜᱮᱞᱟᱜ ᱵᱤᱪᱟᱨ ᱫᱷᱟᱨᱟ ᱪᱮᱫ ᱞᱮᱠᱟ, ᱢᱟᱱᱮ ᱵᱤᱪᱟᱨ ᱫᱷᱟᱨᱟᱧ ᱮᱠᱥᱮᱯᱴᱟ, ᱢᱟᱱᱮ ᱩᱱᱠᱩᱣᱟᱜ ᱢᱟᱱᱟᱣ ᱦᱩᱭᱤᱧᱟ, ᱤᱧᱟᱹᱜ ᱡᱟᱦᱟᱸ ᱜᱮ ᱛᱟᱦᱮᱸ ᱠᱟᱱᱟ ᱚᱱᱟ ᱤᱧ ᱵᱟᱹᱜᱤ ᱦᱩᱭᱤᱧᱟ᱾ ᱡᱟᱦᱟᱱᱟᱜ ᱜᱮ ᱚᱱᱟ ᱯᱷᱟᱭᱱᱟᱞ ᱰᱤᱥᱤᱡᱚᱱ ᱦᱚᱸ ᱵᱟᱵᱚ ᱦᱟᱛᱟᱣ ᱫᱟᱲᱮᱭᱟᱜᱼᱟ᱾ ᱠᱤ ᱥᱟᱹᱨᱤ ᱜᱮ ᱭᱟ ᱛᱚ ᱟᱡ ᱚᱱᱠᱟᱱ ᱥᱴᱮᱯ ᱮ ᱨᱟᱠᱟᱵᱟ ᱠᱤ ᱟᱠᱚ ᱛᱷᱚᱠ, ᱥᱚᱝᱜᱚᱴᱷᱚᱱ ᱛᱷᱚᱠ ᱨᱮᱱ ᱠᱚ ᱥᱟᱞᱟᱜ ᱱᱚᱣᱟ ᱤᱫᱤ ᱠᱟᱛᱮ ᱡᱟᱦᱟᱱᱟᱜ ᱩᱱᱠᱩᱭ ᱢᱮᱛᱟ ᱠᱚᱣᱟᱭ ᱠᱤ ᱥᱮᱸᱜᱮᱞ ᱵᱟᱞᱟ ᱵᱮᱠᱟᱨ ᱵᱚ ᱵᱤᱨᱳᱫᱷᱮ ᱠᱟᱱᱟ, ᱪᱮ ᱥᱮᱸᱜᱮᱞ ᱟᱵᱚ ᱜᱚᱲᱚᱣᱟᱭ ᱫᱚᱨᱠᱟᱨ᱾ ᱢᱟᱱᱮ ᱩᱱᱟᱹᱜ ᱦᱟᱹᱵᱤᱡ ᱫᱚ ᱵᱟᱭ ᱥᱮᱱᱚᱜᱼᱟ᱾ ᱚᱱᱟ ᱟᱵᱚ ᱵᱚ ᱛᱚᱨᱠᱟ ᱛᱚᱨᱠᱤ ᱠᱮᱫᱮ ᱠᱷᱟᱱ ᱩᱱᱤ ᱫᱚ ᱥᱟᱭᱞᱮᱱᱴ, ᱵᱟᱠᱷᱟᱱ ᱩᱱᱤ ᱫᱚ ᱱᱤᱭᱩᱴᱨᱟᱞᱚᱜᱼᱟᱭ᱾ ᱞᱮᱠᱤᱱ ᱤᱧᱟᱹᱜ ᱵᱤᱪᱟᱹᱨ ᱛᱮ ᱱᱤᱭᱩᱴᱨᱟᱞ ᱦᱟᱹᱵᱤᱡ ᱫᱚ ᱵᱟᱝ ᱵᱟᱹᱜᱤ ᱠᱟᱛᱮ ᱩᱱᱤ ᱛᱷᱚᱲᱟ ᱟᱨᱦᱚᱸ ᱮᱯᱨᱳᱪ ᱫᱚᱨᱠᱟᱨ, ᱢᱮᱛᱟᱭ ᱫᱚᱨᱠᱟᱨ ᱠᱤ ᱥᱚᱢᱟᱡᱽ ᱞᱟᱹᱜᱤᱫ ᱟᱯᱮ ᱦᱚᱸᱯᱮ ᱠᱟᱹᱢᱤ ᱠᱟᱱᱟ, ᱟᱞᱮ ᱦᱚᱸᱞᱮ ᱠᱟᱹᱢᱤ ᱠᱟᱱᱟ, ᱢᱮᱱᱠᱷᱟᱱ ᱡᱮᱦᱮᱛᱩ ᱟᱞᱮᱭᱟᱜ ᱫᱚ ᱱᱚᱜᱼᱚᱭ ᱱᱚᱝᱠᱟ ᱢᱟᱱᱮ ᱯᱨᱚᱢᱟᱱ ᱥᱟᱦᱤᱛ ᱢᱮᱱᱟᱜᱼᱟ ᱠᱤ ᱟᱞᱮᱭᱟᱜ ᱵᱤᱪᱟᱨ ᱫᱷᱟᱨᱟ ᱫᱚ ᱱᱚᱣᱟ ᱠᱟᱱᱟ, ᱱᱚᱣᱟ ᱠᱚᱞᱮ ᱠᱟᱹᱢᱤ ᱟᱠᱟᱫᱼᱟ, ᱱᱤᱛᱚᱜ ᱱᱚᱣᱟ ᱠᱟᱹᱢᱤ ᱨᱮ ᱞᱮ ᱟᱬᱜᱚ ᱴᱷᱤᱠ ᱠᱟᱱᱟ ᱟᱨ ᱱᱚᱣᱟ ᱪᱟᱞᱟᱜ ᱠᱟᱱᱟ᱾ ᱟᱫᱚ ᱟᱯᱮ ᱦᱚᱸ ᱱᱚᱣᱟ ᱨᱮᱯᱮ ᱜᱚᱲᱚ ᱞᱮᱱᱠᱷᱟᱱ ᱫᱚ ᱟᱹᱰᱤ ᱩᱥᱟᱹᱨᱟ ᱜᱮ ᱟᱵᱚ ᱢᱤᱫᱴᱤᱡ ᱥᱚᱢᱟᱡᱽ ᱨᱮ ᱯᱚᱨᱤᱵᱚᱨᱛᱚᱱ, ᱵᱟᱹᱲᱤᱡ ᱡᱤᱱᱤᱥ ᱠᱚᱵᱚ ᱪᱟᱵᱟᱭᱟ, ᱵᱮᱥ ᱡᱤᱱᱤᱥ ᱠᱚᱵᱚ ᱟᱯᱱᱟᱨᱟ, ᱛᱟᱠᱤ ᱫᱟᱨᱟᱭ ᱠᱟᱱ ᱡᱟᱦᱟᱸ ᱨᱮᱱ ᱟᱵᱚᱨᱮᱱ ᱡᱮᱱᱟᱨᱮᱥᱚᱱ ᱠᱚ ᱦᱤᱡᱩᱜᱼᱟ, ᱩᱱᱠᱩ ᱡᱮᱢᱚᱱ ᱵᱮᱥ ᱛᱮᱠᱚ ᱛᱟᱦᱮᱱ ᱢᱟ, ᱱᱟᱯᱟᱭ ᱛᱮᱠᱚ ᱛᱟᱦᱮᱱ ᱢᱟ, ᱵᱟᱧᱪᱟᱣ ᱠᱚ ᱛᱟᱦᱮᱱ ᱢᱟ᱾ ᱟᱨ ᱟᱹᱫᱤᱵᱟᱹᱥᱤᱭᱟᱜ ᱢᱤᱫᱴᱤᱡ ᱢᱟᱱ ᱢᱚᱨᱭᱟᱫᱟ ᱚᱸᱰᱮ ᱧᱮᱞ ᱧᱟᱢᱚᱜᱼᱟ, ᱮᱢᱟ ᱵᱚᱣᱟ ᱠᱚ, ᱢᱟᱱ ᱥᱚᱱᱢᱟᱱ ᱠᱚ ᱮᱢᱟ ᱵᱚᱣᱟ᱾ ᱢᱮᱱᱠᱷᱟᱱ ᱱᱤᱛᱚᱜ ᱡᱟᱦᱟᱸ ᱞᱮᱠᱟ ᱦᱤᱛᱟᱹᱝ ᱡᱟᱲᱟᱝ ᱡᱚᱛᱚᱣᱟᱜ ᱨᱮ ᱢᱮᱱᱟᱜ ᱵᱚᱱ, ᱚᱠᱚᱭᱟᱜ ᱢᱟᱱ ᱥᱚᱱᱢᱟᱱ? ᱥᱟᱱᱟᱢᱟᱜ ᱞᱮᱠᱟᱱᱟᱜ ᱛᱮ ᱡᱩᱲᱩ ᱠᱚ ᱨᱮᱡ ᱠᱟᱱᱟ᱾ ᱱᱚᱜᱼᱚᱭ ᱡᱮ ᱱᱚᱣᱟ ᱯᱚᱭᱮᱱᱴ ᱠᱚ ᱢᱮᱱᱟᱜ ᱫᱚ, ᱛᱚ ᱤᱧᱟᱹᱜ ᱵᱤᱪᱟᱹᱨ ᱛᱮ ᱵᱮᱥ ᱛᱮᱵᱚ ᱜᱟᱞᱢᱟᱨᱟᱣ ᱞᱮᱠᱚ ᱠᱷᱟᱱ ᱫᱚ ᱴᱷᱤᱠ ᱜᱮᱭᱟ᱾ ᱟᱵᱚ ᱛᱮ ᱢᱟᱱᱮ ᱠᱟᱹᱢᱤ ᱪᱮ ᱚᱱᱟ ᱡᱟᱦᱟᱸ ᱵᱚᱱ ᱱᱤᱛᱤ, ᱨᱚᱬᱱᱤᱛᱤ ᱩᱱᱟᱹᱜ ᱠᱮᱴᱮᱡ ᱜᱮᱭᱟ, ᱟᱜᱟᱨ ᱵᱩᱡᱷᱟᱹᱣ ᱫᱟᱲᱮ ᱨᱮᱭᱟᱜ ᱠᱚᱱᱵᱷᱤᱱᱥᱤᱝ ᱯᱟᱣᱟᱨ, ᱚᱠᱟ ᱞᱮᱠᱟᱨᱮ ᱩᱱᱤᱢ ᱠᱚᱱᱵᱷᱤᱱᱥ ᱮᱭᱟ, ᱚᱱᱟ ᱫᱚ ᱟᱢᱟᱜ ᱢᱟᱱᱮ ᱥᱴᱨᱟᱴᱮᱡᱤ ᱦᱳᱱᱟ ᱪᱟᱦᱤᱭᱮ ᱠᱤ ᱚᱠᱟ ᱦᱚᱨ ᱛᱮ ᱱᱩᱭ ᱦᱚᱲᱮ ᱜᱟᱞᱢᱟᱨᱟᱣ ᱮᱭᱟ, ᱯᱞᱟᱥ ᱩᱱᱤᱧ ᱠᱚᱱᱵᱷᱤᱱᱥ ᱜᱮᱭᱟ, ᱢᱟᱱᱮ ᱵᱟᱝ ᱠᱚᱱᱵᱷᱤᱱᱥ ᱨᱮᱭᱟᱜ ᱫᱚ ᱥᱟᱣᱟᱞ ᱜᱮ ᱵᱟᱹᱱᱩᱜᱼᱟ᱾ ᱤᱭᱟᱹ ᱛᱚ ᱟᱵᱚ ᱴᱷᱮᱱ ᱜᱮ ᱠᱚᱢᱡᱳᱨᱤ ᱢᱮᱱᱟᱜᱼᱟ, ᱡᱟᱦᱟᱸ ᱛᱮ ᱱᱩᱭ ᱦᱚᱲ ᱵᱟᱢ ᱠᱚᱱᱵᱷᱤᱱᱥ ᱫᱟᱲᱮᱭᱟᱭ ᱠᱟᱱᱟ᱾ ᱩᱱᱤ ᱵᱟᱭ ᱫᱟᱲᱮᱭᱟᱜ ᱜᱮᱭᱟ, ᱥᱮᱸᱜᱮᱞ ᱥᱟᱞᱟᱜ ᱫᱚ ᱵᱟᱭ ᱫᱟᱲᱮᱭᱟᱜ ᱜᱮᱭᱟ᱾ ᱡᱟᱦᱟᱸ ᱛᱤᱱᱟᱹᱜ ᱟᱨᱚᱯ, ᱡᱟᱦᱟᱸ ᱛᱤᱱᱟᱹᱜ ᱡᱟᱦᱟᱱᱟᱜ ᱜᱮ ᱢᱮᱱᱟᱜᱼᱟ, ᱟᱡ ᱫᱚ ᱟᱭᱥᱮ ᱜᱮ ᱦᱟᱣᱟ ᱨᱮᱜᱮ ᱟᱨᱚᱯ ᱮ ᱞᱟᱜᱟᱣᱟ, ᱟᱡ ᱴᱷᱮᱱ ᱫᱚ ᱯᱨᱚᱢᱟᱱᱤᱠ ᱪᱮᱫ ᱦᱚᱸ ᱵᱟᱹᱱᱩᱜᱼᱟ᱾ ᱚᱱᱟ ᱠᱟᱨᱚᱱ ᱨᱮᱜᱮ ᱛᱚ ᱩᱱᱤ ᱢᱟᱢ ᱯᱟᱹᱰᱩᱭᱮᱭᱟ᱾ ᱢᱮᱱᱠᱷᱟᱱ ᱚᱱᱮ ᱡᱮ ᱟᱹᱰᱤ ᱢᱟᱨᱟᱝ ᱮᱨᱤᱭᱟ ᱨᱮ ᱪᱷᱳᱴᱟ ᱢᱳᱴᱟ ᱥᱚᱝᱜᱚᱴᱷᱚᱱ ᱢᱮᱱᱟᱜ ᱠᱚᱣᱟ, ᱟᱜᱟᱨ ᱟᱵᱚ ᱵᱚ ᱪᱮᱥᱴᱟᱭᱟ, ᱟᱵᱚ ᱫᱚ ᱟᱞᱚ ᱵᱚ ᱵᱮᱨᱤᱠᱮᱰᱚᱜ ᱢᱟ, ᱳᱯᱮᱱ ᱵᱚ ᱛᱟᱦᱮᱱ ᱢᱟ, ᱟᱵᱚ ᱫᱚ ᱡᱚᱛᱚ ᱦᱚᱲ ᱞᱟᱹᱜᱤᱫ ᱵᱚ ᱠᱟᱹᱢᱤ ᱠᱟᱱᱟ᱾ ᱱᱚᱣᱟ ᱩᱭᱦᱟᱹᱨ ᱠᱟᱛᱮ, ᱪᱚᱞᱚ ᱱᱩᱭ ᱛᱷᱚᱲᱟ ᱵᱚ ᱜᱟᱞᱢᱟᱨᱟᱣ ᱟᱭᱟ, ᱪᱚᱞᱚ ᱱᱩᱭ ᱥᱚᱝᱜᱚᱴᱷᱚᱱ ᱥᱟᱞᱟᱜ ᱵᱚ ᱧᱟᱯᱟᱢᱟ, ᱟᱜᱟᱨ ᱵᱚ ᱛᱷᱚᱲᱟ ᱥᱴᱮᱯ ᱵᱚ ᱦᱟᱛᱟᱣ ᱠᱷᱟᱱ, ᱮᱠᱥᱚᱱ ᱨᱮᱵᱚ ᱦᱮᱡ ᱞᱮᱱᱠᱷᱟᱱ, ᱤᱧᱟᱹᱜ ᱵᱤᱪᱟᱹᱨ ᱛᱮ ᱟᱹᱰᱤ ᱱᱟᱣᱟ ᱡᱤᱱᱤᱥ ᱦᱩᱭ ᱫᱟᱲᱮᱭᱟᱜᱼᱟ ᱟᱵᱚ ᱛᱟᱞᱟᱨᱮ᱾ ᱟᱨ ᱢᱤᱫᱴᱤᱡ ᱡᱤᱱᱤᱥ ᱛᱷᱚᱲᱟ ᱚᱱᱟ ᱫᱚ ᱵᱟᱹᱧ ᱢᱮᱱᱮᱜᱼᱟ ᱠᱤ ᱮᱴᱟᱜ ᱥᱚᱝᱜᱚᱴᱷᱚᱱ ᱨᱮᱫᱚ ᱟᱹᱰᱤ ᱚᱞ ᱯᱟᱲᱦᱟᱣ ᱦᱚᱲ ᱢᱮᱱᱟᱜ ᱠᱚᱣᱟ᱾ ᱟᱹᱰᱤ ᱚᱞ ᱯᱟᱲᱦᱟᱣ ᱢᱟᱱᱮ ᱚᱱᱟ ᱰᱤᱜᱽᱨᱤ ᱦᱳᱞᱰᱟᱨ᱾ ᱥᱚᱢᱟᱡᱽ ᱞᱟᱹᱜᱤᱫ ᱫᱚ ᱪᱮᱫ ᱦᱚᱸ ᱵᱟᱠᱚ ᱪᱤᱠᱟᱹ ᱟᱠᱟᱫ, ᱪᱮᱫ ᱮ ᱠᱟᱹᱢᱤ ᱠᱟᱱᱟ ᱚᱱᱟ ᱦᱚᱸ ᱩᱱᱤᱭᱟᱜ ᱯᱟᱛᱟ ᱯᱟᱛᱟ ᱵᱟᱹᱱᱩᱜ ᱛᱟᱭ᱾ ᱟᱨ ᱚᱠᱟ ᱢᱟ ᱦᱟᱸᱰᱮ ᱱᱟᱰᱮ ᱠᱚ ᱞᱟᱴᱷᱟ ᱵᱟᱲᱟ ᱟᱠᱟᱱᱟ ᱟᱨ ᱟᱹᱰᱤ ᱡᱳᱨ ᱰᱤᱜᱽᱨᱤ ᱠᱟᱨᱚᱱ ᱛᱮ ᱩᱱᱤ ᱫᱚ ᱟᱡ ᱥᱚᱢᱟᱡᱽ ᱨᱮ ᱟᱹᱰᱤ ᱢᱟᱨᱟᱝ ᱦᱚᱲᱮ ᱞᱮᱠᱷᱟᱜ ᱠᱟᱱᱟ ᱟᱡ ᱛᱮᱫ ᱛᱮ ᱭᱟ ᱟᱡ ᱨᱮᱱ ᱯᱷᱚᱞᱳᱣᱟᱨ ᱠᱚ᱾ ᱚᱱᱟ ᱧᱮᱞᱛᱮ ᱪᱮᱫ ᱪᱤᱠᱟᱹᱜ ᱠᱟᱱᱟ? ᱚᱞ ᱯᱟᱲᱦᱟᱣ ᱟᱨ ᱰᱤᱜᱽᱨᱤ ᱧᱮᱞᱛᱮ ᱟᱵᱚᱨᱮᱱ ᱥᱮᱸᱜᱮᱞ ᱵᱟᱞᱟ ᱠᱚ ᱛᱷᱚᱲᱟ ᱫᱚ ᱚᱱᱠᱟ ᱤᱧ, ᱢᱟᱱᱮ, ᱚᱱᱠᱟ ᱤᱧ ᱵᱤᱪᱟᱹᱨ ᱪᱮ ᱢᱚᱱᱮ ᱢᱮᱱᱮᱜᱼᱟ ᱡᱮ ᱟᱵᱚ ᱛᱷᱚᱲᱟ ᱵᱚ ᱤᱱᱯᱷᱤᱨᱤᱭᱟᱨ, ᱢᱟᱱᱮ, ᱟᱵᱚᱣᱟᱜ ᱚᱱᱟ ᱟᱛᱢ ᱵᱤᱥᱣᱟᱥ ᱠᱚᱢᱚᱜ ᱠᱟᱱᱟ ᱩᱱᱤ ᱥᱟᱞᱟᱜ ᱜᱟᱞᱢᱟᱨᱟᱣ ᱞᱟᱹᱜᱤᱫ᱾ ᱯᱟᱞᱮ ᱱᱚᱝᱠᱟ ᱵᱚ ᱩᱭᱦᱟᱹᱨᱮᱜᱼᱟ ᱟᱵᱚ, ᱱᱩᱭ ᱫᱚ ᱟᱹᱰᱤ ᱚᱞ ᱯᱟᱲᱦᱟᱣ ᱦᱚᱲ ᱠᱟᱱ ᱫᱚᱭ, ᱪᱮᱫ ᱞᱮᱠᱟᱧ ᱜᱟᱞᱢᱟᱨᱟᱣ ᱮᱭᱟ, ᱤᱧ ᱢᱟ ᱵᱟᱹᱧ ᱚᱞ ᱯᱟᱲᱦᱟᱣ ᱟᱠᱟᱱ᱾ ᱟᱫᱚ ᱚᱱᱠᱟ ᱠᱚᱵᱚ ᱩᱭᱦᱟᱹᱨᱮᱜᱼᱟ ᱪᱮ ᱪᱮᱫ ᱞᱮᱠᱟ ᱪᱚ, ᱟᱨ ᱩᱱᱤ ᱥᱟᱞᱟᱜ ᱛᱚᱨᱠᱟ ᱛᱚᱨᱠᱤ ᱞᱟᱹᱜᱤᱫ ᱵᱚ ᱛᱷᱚᱲᱟ ᱵᱚ ᱤᱭᱟᱹ, ᱢᱟᱱᱮ ᱪᱮᱫ ᱤᱧ ᱢᱮᱱᱟ, ᱵᱚᱛᱚᱨ ᱫᱷᱟᱨᱟ, ᱵᱟᱠᱷᱟᱱ ᱪᱮᱫ ᱞᱮᱠᱟ ᱵᱟᱝ ᱵᱚ ᱥᱟᱢᱟᱝ, ᱠᱮᱴᱮᱡ ᱵᱟᱵᱚ ᱥᱟᱢᱟᱝ ᱠᱟᱱᱟ᱾ ᱛᱚ ᱤᱧᱟᱹᱜ ᱢᱮᱱ ᱠᱤ ᱟᱵᱚ ᱡᱟᱦᱟᱸ ᱠᱟᱹᱢᱤ ᱠᱟᱛᱮ ᱵᱚ ᱫᱮᱠᱷᱟᱣ ᱟᱠᱟᱫᱼᱟ, ᱡᱤᱛᱠᱟᱹᱨ ᱠᱟᱛᱮ ᱵᱚ ᱫᱮᱠᱷᱟᱣ ᱟᱠᱟᱫᱼᱟ, ᱚᱱᱠᱟ ᱚᱠᱚᱭ ᱦᱚᱸ ᱥᱚᱝᱜᱚᱴᱷᱚᱱ ᱵᱟᱹᱱᱩᱜ ᱠᱚᱣᱟ᱾ ᱛᱚ ᱚᱱᱟ ᱦᱚᱸ ᱛᱚ ᱟᱵᱚ ᱞᱟᱹᱜᱤᱫ ᱫᱚ ᱟᱹᱰᱤ ᱢᱟᱨᱟᱝ ᱫᱟᱲᱮ ᱠᱟᱱᱟ᱾ ᱢᱟᱱᱮ ᱟᱵᱚ ᱫᱚ ᱡᱤᱛᱠᱟᱹᱨ ᱥᱚᱝᱜᱚᱴᱷᱚᱱ ᱠᱟᱱᱟ ᱵᱚ᱾ ᱟᱵᱚ ᱴᱷᱮᱱ ᱚᱱᱠᱟᱱ ᱱᱮᱛᱟ ᱢᱮᱱᱟᱭᱟ ᱡᱟᱦᱟᱸᱭ ᱟᱵᱚ ᱟᱹᱫᱤᱵᱟᱹᱥᱤ ᱥᱚᱢᱟᱡᱽ ᱢᱤᱫᱴᱤᱡ ᱚᱠᱟ ᱞᱮᱠᱟ ᱨᱮᱵᱚ ᱵᱟᱧᱪᱟᱜ, ᱚᱱᱟ ᱱᱤᱛᱤ ᱨᱚᱬᱱᱤᱛᱤ ᱥᱟᱢᱟᱝ ᱟᱫ ᱠᱚᱣᱟᱭ᱾ ᱟᱨ ᱱᱚᱣᱟ ᱨᱮᱫᱚ ᱚᱠᱚᱭ ᱦᱚᱸ ᱵᱟᱠᱚ ᱠᱟᱴ ᱫᱟᱲᱮᱭᱟᱵᱚ, ᱚᱠᱚᱭ ᱜᱮ ᱵᱟᱝ᱾ ᱛᱚ ᱩᱱᱟᱹᱜ ᱵᱮᱥ ᱟᱵᱚ ᱴᱷᱮᱱ ᱱᱤᱛᱤ ᱠᱚ ᱢᱮᱱᱟᱜᱼᱟ, ᱨᱚᱬᱱᱤᱛᱤ ᱠᱚ ᱢᱮᱱᱟᱜᱼᱟ, ᱱᱮᱛᱟ ᱛᱟᱵᱚ ᱢᱮᱱᱟᱭᱟ, ᱡᱤᱛᱠᱟᱹᱨ ᱟᱠᱟᱫ ᱵᱚ᱾ ᱛᱚ ᱱᱚᱣᱟ ᱟᱵᱚ ᱞᱟᱹᱜᱤᱫ ᱟᱹᱰᱤ ᱢᱚᱨᱟᱞ ᱦᱟᱭ ᱦᱳᱱᱟ ᱪᱟᱦᱤᱭᱮ᱾ ᱱᱚᱣᱟ ᱟᱜᱟᱨ ᱮᱢ ᱯᱷᱤᱞ, ᱱᱚᱣᱟ ᱠᱚ ᱟᱜᱟᱨ ᱟᱢᱟᱜ ᱢᱚᱱᱮ ᱡᱤᱣᱤ ᱨᱮᱢ ᱜᱟᱵᱟᱣᱟ, ᱜᱟᱵᱟᱣ ᱠᱟᱛᱮᱢ ᱩᱭᱦᱟᱹᱨᱟ, ᱛᱚ ᱱᱚᱣᱟ ᱫᱚ ᱩᱱᱤ ᱰᱤᱜᱽᱨᱤ ᱠᱷᱚᱡ ᱟᱵᱚᱣᱟᱜ ᱰᱤᱜᱽᱨᱤ ᱫᱚ ᱟᱹᱰᱤ ᱜᱮ ᱢᱟᱨᱟᱝᱟ᱾ ᱚᱱᱟ ᱫᱚ ᱚᱠᱚᱭ ᱦᱚᱸ ᱵᱟᱠᱚ ᱵᱟᱨᱟᱵᱟᱨᱤ ᱫᱟᱲᱮᱭᱟᱜᱼᱟ᱾ ᱟᱵᱚᱣᱟᱜ ᱛᱮᱭᱟᱜᱽ, ᱟᱵᱚᱣᱟᱜ ᱥᱚᱢᱚᱨᱯᱚᱱ, ᱟᱵᱚᱣᱟᱜ ᱠᱟᱹᱢᱤ, ᱟᱯᱱᱟᱨ ᱡᱚᱢ ᱠᱟᱛᱮ, ᱟᱯᱱᱟᱨ ᱠᱷᱚᱨᱚᱪ ᱠᱟᱛᱮ, ᱟᱯᱱᱟᱨ ᱵᱷᱟᱲᱟ ᱮᱢ ᱠᱟᱛᱮ ᱱᱚᱣᱟ ᱥᱚᱢᱟᱡᱽ ᱠᱟᱹᱢᱤ ᱨᱮᱵᱚ ᱞᱟᱹᱜᱤᱭᱟᱹ ᱯᱟᱲᱟᱣ ᱟᱠᱟᱱᱟ᱾ ᱛᱚ ᱩᱱᱤ ᱰᱤᱜᱽᱨᱤ ᱫᱚ ᱟᱵᱚ ᱥᱟᱢᱟᱝ ᱨᱮᱫᱚ ᱵᱟᱭ ᱴᱤᱠᱟᱹᱜᱼᱟ᱾ ᱛᱚ ᱚᱱᱟ ᱟᱵᱚ ᱟᱵᱚᱣᱟᱜ ᱢᱚᱱᱮ ᱨᱮ ᱢᱤᱫᱴᱤᱡ ᱠᱞᱤᱭᱟᱨᱮᱱᱥ ᱟᱹᱜᱩᱭ ᱫᱚᱨᱠᱟᱨ᱾ ᱩᱱᱤ ᱫᱚ ᱟᱡᱟᱜ ᱞᱟᱡ ᱞᱟᱹᱜᱤᱫ ᱮ ᱰᱤᱜᱽᱨᱤ ᱟᱠᱟᱫ, ᱥᱚᱢᱟᱡᱽ ᱞᱟᱹᱜᱤᱫ ᱫᱚ ᱵᱟᱝ ᱠᱟᱱᱟ᱾ ᱟᱨ ᱢᱟᱨᱟᱝ ᱢᱮᱱ ᱠᱮᱫ ᱞᱮᱠᱟ᱾ ᱟᱫᱚ ᱱᱚᱜᱼᱚᱭ ᱵᱚ ᱟᱸᱡᱚᱢ ᱠᱮᱜᱼᱟ ᱢᱟᱰᱟᱢ ᱛᱤᱠᱤᱱᱟᱜ ᱠᱟᱛᱷᱟ᱾ ᱟᱫᱚ ᱤᱧ ᱴᱷᱮᱱ ᱫᱚ ᱛᱟᱵᱚᱱ ᱱᱟᱥᱮᱱᱟᱜ ᱟᱯ ᱰᱟᱣᱩᱱ ᱮᱱᱟ ᱢᱟᱰᱟᱢ ᱛᱤᱠᱤᱱᱟᱜ ᱠᱟᱛᱷᱟ ᱴᱷᱤᱠ ᱥᱟᱺᱦᱤᱡ᱾ ᱦᱮᱞᱳ᱾ ᱦᱚᱸ ᱢᱟᱰᱟᱢ, ᱢᱟ᱾ ᱟᱡ ᱛᱮ ᱪᱮᱫ ᱞᱮᱠᱟᱨᱮ ᱚᱯᱷ ᱮᱱᱟ ᱯᱮ? ᱦᱳᱭ ᱢᱟᱰᱟᱢ, ᱚᱯᱷ ᱮᱱᱟ ᱟᱨ ᱟᱯ ᱰᱟᱣᱩᱱ ᱧᱚᱜᱚᱜ ᱠᱟᱱ ᱛᱟᱦᱮᱱᱟ, ᱟᱫᱚ ᱤᱧ ᱴᱷᱮᱱ ᱫᱚ ᱵᱟᱹᱧ ᱟᱸᱡᱚᱢ ᱧᱟᱢ ᱞᱮᱫᱼᱟ ᱡᱚᱛᱚ ᱠᱟᱛᱷᱟ ᱫᱚ᱾ ᱟᱪᱪᱷᱟ᱾ ᱟᱫᱚ ᱤᱧᱟᱹᱜ ᱢᱮᱱ, ᱟᱫᱚ ᱱᱚᱜᱼᱚᱭ ᱱᱚᱣᱟ ᱡᱟᱦᱟᱸ ᱛᱮᱦᱮᱧ ᱯᱚᱭᱮᱱᱴ ᱟᱣᱩᱴ ᱠᱮᱜᱼᱟᱢ, ᱟᱫᱚ ᱱᱚᱣᱟ ᱤᱫᱤ ᱠᱟᱛᱮ ᱡᱚᱛᱚ ᱦᱚᱲ ᱠᱚᱜᱮ ᱵᱚ ᱩᱭᱦᱟᱹᱨ ᱢᱟ ᱠᱤ ᱥᱟᱹᱨᱤ ᱜᱮ ᱱᱩᱠᱩ ᱫᱚ ᱪᱷᱳᱴᱟ ᱢᱟᱲᱟ ᱥᱚᱝᱜᱚᱴᱷᱚᱱ ᱨᱮᱱ ᱦᱮᱰ ᱠᱚ ᱠᱟᱱᱟ ᱠᱚ, ᱟᱨ ᱟᱠᱚ ᱥᱚᱝᱜᱚᱴᱷᱚᱱ ᱟᱱᱰᱟᱨ ᱨᱮ ᱠᱤᱪᱷᱩ ᱜᱟᱱ ᱯᱷᱚᱞᱳᱣᱟᱨ ᱛᱟᱠᱚ ᱢᱮᱱᱟᱜ ᱠᱚᱜᱮᱭᱟ᱾ ᱛᱚ ᱢᱤᱫᱴᱤᱡ ᱦᱚᱲ ᱟᱜᱟᱨ ᱩᱱᱤ ᱵᱚ ᱵᱩᱡᱷᱟᱹᱣ ᱫᱟᱲᱮᱭᱟᱭ ᱠᱷᱟᱱ ᱫᱚ ᱟᱹᱰᱤ ᱢᱟᱨᱟᱝ ᱮᱨᱤᱭᱟ ᱨᱮ ᱚᱱᱟ ᱨᱮᱭᱟᱜ ᱯᱨᱚᱵᱷᱟᱵᱽ ᱦᱩᱭ ᱫᱟᱲᱮᱭᱟᱜᱼᱟ᱾ ᱛᱚ ᱚᱱᱟ ᱦᱚᱸ ᱟᱵᱚ ᱵᱚ ᱪᱮᱥᱴᱟ ᱵᱤᱰᱟᱹᱣ ᱢᱟ᱾ ᱫᱚᱥᱟᱨ ᱫᱚ ᱱᱩᱭ ᱥᱩᱱᱟᱹᱨᱟᱢ ᱥᱚᱨᱮᱱ ᱡᱟᱦᱟᱸᱭ ᱟᱵᱚ ᱛᱟᱵᱚ ᱫᱤᱥᱚᱢ ᱯᱟᱨᱜᱟᱱᱟ, ᱟᱨ ᱛᱮᱦᱮᱧ ᱦᱚᱞᱟ ᱦᱚᱸᱭ ᱯᱷᱳᱱ ᱞᱮᱫ ᱜᱮᱭᱟ ᱛᱮᱦᱮᱧ ᱦᱚᱸ᱾ ᱟᱫᱚ ᱱᱚᱣᱟᱭ ᱢᱮᱱᱮᱫ ᱛᱟᱦᱮᱱ ᱠᱤ ᱟᱵᱚ 9 ᱟᱜᱚᱥᱴ ᱟᱹᱫᱤᱵᱟᱹᱥᱤ ᱫᱤᱵᱚᱥ ᱪᱮᱫ ᱞᱮᱠᱟ ᱵᱚ ᱢᱟᱱᱟᱣᱟ᱾ ᱟᱫᱚ ᱜᱚᱢᱠᱮ ᱠᱩᱞᱤ ᱠᱮᱫᱮᱭᱟ ᱠᱤ ᱪᱮᱫ ᱞᱮᱠᱟ ᱛᱷᱚᱲᱟ ᱢᱟᱨᱜᱚᱫᱚᱨᱥᱚᱱ ᱠᱚ ᱵᱟᱠᱷᱟᱱ ᱰᱟᱭᱨᱮᱠᱥᱚᱱ ᱠᱚᱵᱤᱱ ᱮᱢᱟ ᱞᱮ ᱠᱷᱟᱱ, ᱟᱠᱚ ᱠᱚ ᱠᱷᱚᱡᱽ ᱠᱟᱱᱟ᱾ ᱟᱫᱚ ᱟᱹᱠᱤᱱ ᱠᱤᱱ ᱢᱮᱱ ᱠᱮᱜᱼᱟ ᱠᱤ ᱱᱚᱣᱟ ᱳᱯᱮᱱ ᱟᱵᱚᱣᱟᱜ ᱛᱮᱦᱮᱧᱟᱜ ᱡᱟᱦᱟᱸ ᱡᱩᱢ ᱦᱩᱭᱩᱜ ᱠᱟᱱᱟ, ᱱᱚᱣᱟ ᱡᱩᱢ ᱨᱮ ᱱᱚᱣᱟ ᱵᱤᱪᱟᱹᱨ ᱟᱹᱜᱩᱭ ᱯᱮ᱾ ᱟᱨ ᱡᱟᱦᱟᱸᱭᱟᱜ ᱡᱟᱦᱟᱱᱟᱜ ᱢᱟᱱᱮ ᱵᱤᱪᱟᱹᱨ ᱛᱟᱦᱮᱱ ᱠᱷᱟᱱ ᱥᱩᱞᱟᱹ ᱥᱩᱡᱷᱟᱣ, ᱥᱟᱡᱮᱥᱚᱱ, ᱡᱚᱛᱚ ᱛᱮᱵᱚ ᱜᱟᱞᱢᱟᱨᱟᱣ ᱜᱚᱴᱟᱭᱟ᱾ ᱟᱨ ᱚᱠᱚᱭᱟᱜ ᱚᱠᱚᱭᱟᱜ ᱪᱮᱫ ᱞᱮᱠᱟᱱ ᱵᱤᱪᱟᱹᱨ ᱠᱚ ᱦᱤᱡᱩᱜ ᱠᱟᱱᱟ, ᱚᱱᱟ ᱦᱚᱸ ᱵᱤᱪᱟᱹᱨᱚᱜ ᱢᱟ ᱟᱹᱠᱤᱱᱟᱜ ᱢᱮᱱ᱾ ᱟᱨ ᱩᱱᱟᱹᱜ ᱛᱮᱦᱮᱧ ᱫᱚ ᱩᱱᱟᱹᱜ ᱤᱭᱟᱹ ᱟᱥᱣᱟᱥᱛ ᱫᱷᱟᱨᱟ ᱠᱤᱱ ᱵᱩᱡᱷᱟᱹᱣᱮᱫ ᱠᱟᱱᱛᱮ ᱛᱮᱦᱮᱧ ᱫᱚ ᱛᱷᱚᱲᱟ ᱠᱤᱱ ᱟᱨᱟᱢ ᱧᱚᱜ ᱟᱠᱟᱱᱟ᱾ ᱟᱫᱚ ᱚᱱᱟᱛᱮ ᱪᱮᱫ ᱦᱚᱸ ᱵᱟᱹᱠᱤᱱ ᱨᱚᱲᱮᱜᱼᱟ᱾ ᱟᱫᱚ ᱟᱯᱮ ᱠᱚ ᱱᱚᱣᱟ ᱦᱚᱸ 9 ᱟᱜᱚᱥᱴ ᱤᱫᱤ ᱠᱟᱛᱮ ᱟᱜᱟᱨ ᱥᱚᱢᱚᱭ ᱦᱩᱭᱩᱜ ᱠᱷᱟᱱ ᱯᱮ ᱩᱭᱦᱟᱹᱨᱮ ᱠᱷᱟᱱ ᱫᱚᱯᱮ ᱱᱚᱣᱟ ᱦᱚᱸ ᱪᱟᱨᱪᱟ ᱨᱮᱯᱮ ᱟᱹᱜᱩ ᱫᱟᱲᱮᱭᱟᱜᱼᱟ᱾ ᱟᱨ ᱵᱟᱫ ᱵᱟᱹᱠᱤ ᱫᱚ ᱟᱵᱚᱣᱟᱜ ᱠᱟᱹᱢᱤ ᱠᱚᱢ ᱵᱮᱥᱤ ᱪᱟᱞᱟᱜ ᱠᱟᱱᱟ᱾ ᱟᱫᱚ ᱮᱱ ᱨᱮᱦᱚᱸ ᱛᱷᱚᱲᱟ ᱟᱨᱦᱚᱸ ᱵᱚ ᱤᱭᱟᱹ ᱧᱚᱜᱟ, ᱠᱩᱨᱩᱢᱩᱴᱩ ᱧᱚᱜᱟ, ᱠᱟᱹᱢᱤ ᱠᱚ ᱛᱷᱚᱲᱟ ᱧᱮᱞ ᱧᱟᱢᱚᱜ ᱞᱮᱠᱟ, ᱤᱱᱟᱹ ᱠᱷᱟᱱ ᱴᱷᱤᱠᱚᱜᱼᱟ᱾ ᱵᱟᱠᱷᱟᱱ ᱪᱮᱫ ᱪᱤᱠᱟᱹᱜᱼᱟ, ᱠᱷᱟᱹᱞᱤ ᱯᱨᱳᱜᱨᱟᱢ ᱡᱟᱦᱟᱸ ᱦᱩᱭᱩᱜᱼᱟ, ᱚᱱᱟ ᱠᱚᱜᱮ ᱵᱚ ᱯᱨᱳᱜᱨᱟᱢ ᱵᱟᱲᱟᱭᱟ᱾ ᱚᱱᱠᱟ ᱫᱚ ᱵᱟᱝᱜᱟᱞ ᱨᱮ ᱠᱟᱹᱢᱤ ᱠᱚᱫᱚ ᱪᱟᱞᱟᱜ ᱠᱟᱱ ᱜᱮᱭᱟ, ᱟᱥᱟᱢ ᱨᱮᱦᱚᱸ ᱠᱟᱹᱢᱤ ᱠᱚᱫᱚ ᱪᱟᱞᱟᱜ ᱠᱟᱱ ᱜᱮᱭᱟ, ᱢᱮᱱᱠᱷᱟᱱ ᱟᱵᱚ ᱛᱷᱚᱲᱟ ᱩᱲᱤᱥᱥᱟ ᱨᱮᱦᱚᱸ ᱠᱟᱹᱢᱤ ᱵᱮᱥᱤ ᱪᱟᱞᱟᱜ ᱠᱟᱱᱟ᱾ ᱡᱷᱟᱲᱠᱷᱚᱸᱰ ᱫᱚ ᱮᱠᱪᱩᱭᱮᱞᱤ ᱱᱤᱛᱚᱜ ᱫᱚ ᱯᱩᱨᱟᱹ JMM ᱠᱚᱣᱟᱜ ᱢᱟᱱᱮ ᱤᱭᱟᱹ ᱨᱮ ᱪᱟᱞᱟᱣ ᱮᱱᱟ ᱛᱚ, ᱟᱹᱛᱩ ᱟᱹᱛᱩ ᱨᱮ ᱟᱠᱚᱨᱮᱱ ᱮᱡᱮᱱᱴ ᱠᱚ ᱯᱷᱤᱴ ᱟᱠᱟᱫ ᱠᱚᱣᱟ᱾ ᱟᱫᱚ ᱟᱵᱚᱨᱮᱱ ᱥᱮᱸᱜᱮᱞ ᱵᱟᱞᱟ ᱠᱚ ᱪᱟᱞᱟᱣ ᱞᱮᱱᱠᱷᱟᱱ ᱜᱮ ᱚᱸᱰᱮ ᱟᱹᱰᱤ ᱞᱮᱠᱟᱱᱟᱜ ᱢᱟᱱᱮ ᱢᱤᱴᱤᱝ ᱫᱚ ᱢᱤᱴᱤᱝ ᱫᱟᱲᱮᱭᱟᱜᱼᱟ, ᱛᱟᱭᱚᱢ ᱫᱚ ᱚᱱᱟ ᱯᱩᱨᱟᱹ ᱠᱚ ᱵᱷᱟᱸᱜᱩᱲ ᱠᱟᱜᱼᱟ᱾ ᱟᱫᱚ ᱚᱱᱠᱟ ᱠᱚ ᱦᱩᱭᱩᱜ ᱠᱟᱱᱛᱮ ᱩᱱᱟᱹᱜ ᱠᱟᱹᱢᱤ ᱨᱮ ᱛᱷᱚᱲᱟ ᱫᱤᱠᱠᱟᱛ ᱦᱩᱭᱩᱜ ᱠᱟᱱᱟ, ᱮᱱ ᱨᱮᱦᱚᱸ ᱠᱟᱹᱢᱤ ᱫᱚ ᱪᱟᱞᱟᱜ ᱠᱟᱱ ᱜᱮᱭᱟ᱾ ᱟᱫᱚ ᱮᱱ ᱨᱮᱦᱚᱸ ᱫᱮᱠᱷᱚ, ᱵᱮᱥ ᱡᱤᱱᱤᱥ ᱡᱟᱦᱟᱸ ᱨᱮᱜᱮ ᱦᱩᱭᱩᱜᱼᱟ, ᱚᱸᱰᱮ ᱫᱚ ᱡᱟᱸᱜᱮ ᱫᱟᱨᱟᱢ ᱛᱟᱦᱮᱱ ᱜᱮᱭᱟ᱾ ᱵᱟᱹᱲᱤᱡ ᱠᱟᱹᱢᱤ ᱪᱟᱵᱟᱜᱼᱟ, ᱤᱱᱟᱹᱠᱷᱟᱱ ᱡᱟᱦᱟᱸ ᱵᱟᱹᱲᱤᱡ ᱦᱚᱲ ᱢᱮᱱᱟᱜ ᱠᱚᱣᱟ, ᱩᱱᱠᱩᱣᱟᱜ ᱫᱚᱠᱟᱱᱫᱟᱨᱤ ᱪᱟᱵᱟᱜᱼᱟ᱾ ᱛᱚ ᱱᱚᱣᱟ ᱜᱮ ᱠᱟᱱᱟ ᱢᱮᱱ ᱚᱱᱟ ᱠᱟᱨᱚᱱ ᱛᱮᱜᱮ ᱱᱚᱣᱟ ᱠᱚᱫᱚ ᱦᱚᱲ ᱡᱟᱭᱡᱩᱜᱽ ᱧᱩᱛ ᱨᱮᱠᱚ ᱛᱟᱦᱮᱱ ᱢᱟ, ᱡᱮᱢᱚᱱ ᱩᱱᱠᱩ ᱠᱚ ᱤᱭᱩᱡᱽ ᱫᱟᱲᱮᱭᱟᱠᱚ ᱢᱟ᱾ ᱟᱨ ᱥᱚᱢᱟᱡᱽ ᱮ ᱜᱩᱡᱩᱜ ᱟᱨ ᱡᱤᱣᱤᱫ ᱮ ᱛᱟᱦᱮᱱ, ᱚᱱᱟ ᱥᱟᱞᱟᱜ ᱩᱱᱠᱩᱣᱟᱜ ᱢᱚᱛᱞᱚᱵ ᱵᱟᱹᱱᱩᱜᱼᱟ᱾ ᱟᱨ ᱱᱤᱛᱚᱜ ᱫᱚ ᱡᱟᱦᱟᱸ ᱞᱮᱠᱟ ᱯᱷᱮᱥᱵᱩᱠ, ᱦᱳᱣᱟᱴᱥᱮᱯ ᱨᱮᱵᱚ ᱧᱮᱞᱮ ᱠᱟᱱᱟ, ᱟᱵᱚᱨᱮᱱ ᱢᱟᱹᱭ ᱜᱤᱫᱟᱹᱨ ᱠᱚ ᱟᱹᱰᱤ ᱞᱮᱠᱟᱱ, ᱢᱟᱱᱮ, ᱠᱳᱭ ᱥᱚᱢᱟᱡᱽ ᱨᱮᱭᱟᱜ, ᱢᱟᱱᱮ, ᱩᱱᱠᱩ ᱪᱮᱛᱟᱱ ᱨᱮ ᱤᱭᱟᱝ ᱭᱩᱣᱟ ᱠᱚᱲᱟ ᱠᱩᱲᱤ ᱠᱚ, ᱭᱩᱛᱷ ᱠᱚ, ᱱᱚᱝᱠᱟ ᱱᱤᱛᱚᱜ ᱫᱚ ᱯᱷᱮᱥᱵᱩᱠ ᱠᱚᱨᱮ ᱠᱚ ᱟᱲᱟᱜ ᱮ ᱠᱟᱱᱟ, ᱦᱳᱣᱟᱴᱥᱮᱯ ᱠᱚᱨᱮ ᱠᱚ ᱟᱲᱟᱜ ᱮ ᱠᱟᱱᱟ᱾ ᱟᱵᱚ ᱫᱚ ᱮᱠᱫᱚᱢ, ᱢᱟᱱᱮ, ᱜᱟᱭᱟ ᱜᱩᱡᱩᱨᱮ ᱦᱚᱲ ᱠᱟᱱᱟ ᱵᱚᱱ᱾ ᱢᱟᱱᱮ, ᱱᱚᱣᱟ ᱨᱮᱱ ᱚᱠᱚᱭ ᱜᱮ ᱤᱭᱟᱹ ᱵᱟᱹᱱᱩᱜ ᱠᱚᱣᱟ, ᱜᱟᱨᱡᱮᱱ ᱜᱮ ᱵᱟᱹᱱᱩᱜ ᱠᱚᱣᱟ ᱚᱱᱠᱟ ᱫᱷᱟᱨᱟ᱾ ᱛᱚ ᱱᱚᱣᱟ ᱠᱚᱦᱚᱸ ᱵᱟᱭ ᱴᱷᱤᱠ ᱦᱩᱭᱩᱜ ᱠᱟᱱᱟ, ᱞᱮᱠᱤᱱ ᱚᱠᱚᱭ ᱜᱟᱨᱡᱮᱱ ᱴᱷᱮᱱᱮᱢ ᱨᱚᱲᱟ, ᱚᱠᱚᱭᱮᱢ ᱢᱮᱛᱟᱭᱟ ᱠᱤ ᱱᱚᱣᱟ ᱠᱚ ᱵᱚᱱᱫᱚᱜ ᱢᱟ, ᱠᱤ ᱱᱚᱣᱟ ᱫᱚ ᱩᱱᱟᱹᱜ ᱫᱚ ᱚᱱᱠᱟ ᱫᱚ ᱟᱞᱚ ᱦᱩᱭᱩᱜ ᱢᱟ? ᱛᱚ ᱱᱚᱣᱟ ᱠᱚ ᱚᱠᱟ ᱞᱟᱭᱤᱱ ᱛᱮᱵᱚ ᱪᱟᱞᱟᱜ ᱠᱟᱱᱟ, ᱟᱹᱰᱤ ᱵᱷᱟᱵᱽᱱᱟ, ᱟᱹᱰᱤ, ᱢᱟᱱᱮ, ᱪᱤᱱᱛᱟᱹ ᱨᱮᱭᱟᱜ ᱵᱤᱥᱚᱭ ᱠᱟᱱᱟ ᱠᱤ ᱭᱩᱣᱟ ᱣᱟᱨᱜᱽ ᱚᱠᱟ ᱥᱮᱫ ᱠᱚ ᱪᱟᱞᱟᱜ ᱠᱟᱱᱟ᱾ ᱴᱷᱤᱠ ᱜᱮᱭᱟ, ᱟᱨ ᱢᱟ, ᱛᱮᱦᱮᱧ ᱡᱟᱦᱟᱸ ᱞᱮᱠᱟ ᱟᱵᱚ ᱱᱚᱨᱮᱱ ᱜᱚᱢᱠᱮ ᱛᱟᱵᱚ ᱟᱹᱰᱤ ᱵᱮᱥ ᱵᱮᱥ ᱯᱚᱭᱮᱱᱴᱥ ᱠᱚ ᱯᱚᱭᱮᱱᱴ ᱟᱣᱩᱴ ᱠᱮᱜᱼᱟ, ᱚᱱᱟᱛᱮ ᱤᱧ ᱦᱚᱸ ᱛᱷᱚᱲᱟ ᱦᱮᱞᱳ᱾ ᱦᱚᱸ, ᱢᱟᱱᱮ ᱟᱨᱦᱚᱸ ᱵᱚᱱᱫᱚ ᱜᱚᱫ ᱞᱮᱱᱟ, ᱵᱟᱭ ᱟᱸᱡᱚᱢ ᱯᱩᱨᱟᱹᱣ ᱞᱮᱱᱟ᱾ ᱟᱫᱚ ᱪᱮᱫ ᱪᱤᱠᱟᱹᱜ ᱠᱟᱱᱟ ᱯᱟᱛᱟ ᱵᱟᱝ᱾ ᱟᱪᱪᱷᱟ, ᱴᱷᱤᱠ ᱜᱮᱭᱟ ᱢᱟ᱾ ᱟᱫᱚ ᱜᱚᱢᱠᱮ ᱠᱚ ᱛᱟᱵᱚ ᱢᱟ ᱡᱚᱦᱟᱨ ᱥᱟᱱᱟᱢ ᱠᱚ, ᱱᱚᱜᱼᱚᱭ ᱢᱟᱲᱟᱝ ᱛᱤᱠᱤᱱ ᱟᱵᱚ ᱠᱚᱣᱟᱜ ᱠᱟᱛᱷᱟ ᱪᱮᱛᱟᱱ ᱨᱮᱠᱤᱱ ᱯᱩᱥᱴᱟᱹᱣᱟᱫ ᱵᱚᱱᱟ ᱡᱮ ᱡᱟᱦᱟᱸᱭ ᱥᱟᱞᱟᱜ ᱵᱚ ᱨᱚᱯᱚᱲᱟ, ᱩᱱᱟᱹᱜ ᱜᱟᱹᱦᱤᱨ ᱥᱟᱢᱵᱟᱣ ᱫᱚᱨᱠᱟᱨ ᱡᱮ ᱟᱨ ᱡᱟᱦᱟᱸ ᱛᱤᱱᱟᱹᱜ ᱟᱯᱮ ᱱᱚᱣᱟ ᱠᱚᱯᱮ ᱪᱟᱹᱞᱩ ᱟᱠᱟᱫᱼᱟ, ᱵᱟᱠᱷᱟᱱ ᱠᱚᱣᱟ᱾ ᱱᱚᱣᱟ ᱵᱮᱥ ᱵᱤᱪᱟᱹᱨ ᱫᱚᱵᱤᱱ ᱱᱚᱣᱟ ᱵᱤᱱ ᱞᱟᱹᱭᱟ ᱨᱮ ᱡᱟᱸᱜᱮ ᱫᱟᱨᱟᱢ ᱠᱚ ᱞᱮᱠᱟ ᱯᱮ ᱛᱤᱸᱜᱩᱱᱟ᱾ ᱡᱟᱦᱟᱸᱭ ᱥᱟᱞᱟᱜ ᱡᱩᱠᱛᱤ ᱛᱚᱨᱠᱚ ᱫᱷᱟᱹᱨᱤᱡ ᱵᱚ ᱪᱟᱞᱟᱜ ᱠᱟᱱᱟ, ᱩᱱᱤ ᱠᱟᱛᱷᱟ ᱠᱟᱛᱷᱟ ᱛᱮ ᱟᱵᱚ ᱵᱚ, ᱢᱟᱱᱮ ᱵᱚ ᱵᱚᱦᱚᱜ ᱵᱚ ᱛᱤᱨᱩᱵ ᱫᱟᱲᱮᱭᱟᱜ ᱠᱟᱱ ᱛᱟᱭᱟ, ᱮᱱᱠᱷᱟᱱ ᱩᱱᱤ ᱫᱚ ᱩᱱᱟᱹᱜ ᱫᱷᱟᱹᱨᱤᱡ ᱟᱵᱚ ᱵᱚ ᱟᱹᱜᱩᱭᱮᱭᱟ, ᱫᱮᱞᱟ ᱢᱤᱫ ᱛᱮᱵᱚ ᱛᱟᱲᱟᱢᱟ᱾ ᱟᱨ ᱩᱱᱟᱹᱜ ᱫᱷᱟᱹᱨᱤᱡ ᱦᱚᱸ ᱩᱱᱤ ᱵᱚ ᱥᱮᱴᱮᱨ ᱫᱟᱲᱮᱭᱟᱭ ᱠᱷᱟᱱ ᱫᱚ, ᱩᱱᱤ ᱚᱱᱟ ᱴᱷᱤᱠᱮ ᱵᱩᱡᱷᱟᱹᱣᱟ᱾ ᱪᱮᱫᱟᱜ ᱟᱡ ᱦᱚᱸᱵᱚ ᱢᱮᱛᱟᱭᱟ, ᱡᱩᱫᱤ ᱟᱢ ᱱᱚᱣᱟ ᱵᱟᱢ ᱯᱟᱹᱛᱭᱟᱹᱜ ᱠᱟᱱᱟ, ᱵᱟᱢ ᱱᱚᱣᱟ ᱵᱤᱪᱟᱹᱨ ᱱᱤᱛᱚᱜ ᱢᱟᱱᱮᱢ ᱮᱠᱥᱮᱯᱴ ᱠᱟᱛᱮ ᱵᱟᱢ ᱛᱟᱲᱟᱢ ᱠᱷᱟᱱ, ᱪᱚᱞᱚ ᱚᱠᱟ ᱥᱮᱫ ᱵᱚ ᱛᱟᱲᱟᱢᱟ ᱞᱟᱹᱭ ᱢᱮ᱾ ᱚᱠᱚᱭ ᱵᱚ ᱯᱟᱸᱡᱟᱭᱟ, ᱪᱮᱫ ᱵᱤᱪᱟᱹᱨ ᱛᱮᱵᱚ ᱯᱟᱸᱡᱟᱭᱟ? ᱠᱤᱱᱛᱩ ᱱᱚᱣᱟ ᱫᱷᱚᱨᱚᱢ ᱠᱚ, ᱦᱟᱥᱟ ᱵᱷᱟᱥᱟ, ᱡᱟᱹᱛᱤ ᱠᱚ ᱢᱟ ᱵᱟᱧᱪᱟᱣ ᱫᱚᱨᱠᱟᱨ᱾ ᱟᱫᱚ ᱱᱩᱱᱟᱹᱜ ᱫᱷᱟᱹᱨᱤᱡ ᱟᱵᱚ ᱱᱩᱠᱩ ᱮᱴᱟᱜ ᱥᱚᱝᱜᱚᱴᱷᱚᱱ ᱨᱮᱱ ᱟᱹᱭᱩᱨᱤᱭᱟᱹ ᱠᱚ ᱟᱵᱚ ᱵᱚ ᱥᱮᱴᱮᱨ ᱠᱚᱣᱟ, ᱱᱩᱠᱩ ᱵᱚ ᱚᱨ ᱛᱩᱫ ᱠᱚᱣᱟ ᱚᱱᱟ ᱵᱟᱹᱲᱤᱡ ᱦᱤᱸᱥᱟᱹ ᱥᱩᱭᱟᱹ ᱵᱤᱪᱟᱹᱨ ᱠᱷᱚᱱ᱾ ᱡᱟᱦᱟᱸ ᱦᱤᱸᱥᱟᱹ ᱥᱩᱭᱟᱹ ᱚᱱᱟ ᱢᱤᱫᱴᱟᱝ ᱠᱟᱸᱛ ᱞᱮᱠᱟ ᱛᱤᱸᱜᱩ ᱟᱠᱟᱱᱟ, ᱚᱱᱟ ᱠᱷᱚᱱ ᱱᱚᱛᱮ ᱵᱚ ᱚᱨ ᱯᱟᱨᱚᱢ ᱠᱚᱣᱟ ᱱᱩᱠᱩ ᱱᱚᱝᱠᱟ ᱵᱩᱡᱷᱟᱹᱣ ᱥᱩᱡᱷᱟᱹᱣ ᱠᱟᱛᱮ᱾ ᱟᱨ ᱢᱮᱰᱟᱢ ᱛᱤᱠᱤᱱ ᱛᱟᱵᱚ ᱱᱚᱣᱟ ᱦᱚᱸᱠᱤᱱ ᱠᱞᱤᱭᱟᱨ ᱠᱮᱫ ᱵᱚᱱᱟ, ᱡᱟᱦᱟᱸᱭ ᱠᱚᱜᱮ ᱡᱟᱦᱟᱸ ᱛᱤᱱᱟᱹᱜ ᱠᱚ ᱠᱳᱣᱟᱞᱤᱯᱷᱟᱭ ᱟᱠᱟᱫ, ᱡᱟᱦᱟᱸ ᱛᱤᱱᱟᱹᱜ ᱜᱮᱠᱚ ᱚᱞ ᱯᱟᱲᱦᱟᱣ ᱟᱠᱟᱫ, ᱪᱟᱹᱠᱨᱤ ᱱᱩᱠᱨᱤ ᱟᱠᱟᱫ, ᱡᱟᱦᱟᱸ ᱛᱤᱱᱟᱹᱜ ᱰᱤᱜᱽᱨᱤ ᱜᱮᱠᱚ ᱦᱟᱹᱥᱤᱞ ᱟᱠᱟᱫ, ᱢᱮᱱᱠᱷᱟᱱ ᱟᱠᱚᱣᱟᱜ ᱵᱮᱠᱛᱤᱜᱚᱛᱚ ᱞᱮᱠᱟᱛᱮ ᱚᱱᱟ ᱫᱚᱠᱚ ᱚᱞ ᱯᱟᱲᱦᱟᱣ ᱠᱟᱛᱮ ᱠᱚ ᱦᱟᱹᱥᱤᱞ ᱫᱟᱲᱮ ᱟᱠᱟᱣᱫᱟ᱾ ᱢᱮᱱᱠᱷᱟᱱ ᱥᱚᱢᱟᱡᱽ ᱞᱟᱹᱜᱤᱫ ᱛᱮᱫᱚ ᱛᱮᱦᱮᱧ ᱟᱵᱚᱭ ᱰᱤᱜᱽᱨᱤ ᱦᱚᱪᱚ ᱟᱠᱟᱫ ᱵᱚᱱ ᱜᱮᱭᱟ ᱜᱚᱢᱠᱮ ᱛᱤᱠᱤᱱ᱾ ᱱᱚᱣᱟ ᱫᱚ ᱟᱹᱰᱤ ᱥᱟᱹᱨᱤ ᱠᱟᱛᱷᱟ ᱠᱚ ᱢᱮᱰᱟᱢ ᱛᱤᱠᱤᱱ ᱠᱤᱱ ᱞᱟᱹᱭᱟᱫ ᱵᱚᱱ ᱜᱮᱭᱟ᱾ ᱥᱮᱸᱜᱮᱞ ᱨᱤᱱ ᱠᱟᱹᱢᱤᱭᱟᱹ ᱠᱚ ᱥᱟᱞᱟᱜ ᱫᱚ ᱡᱟᱦᱟᱸ ᱛᱤᱱ ᱢᱟᱨᱟᱝ ᱰᱤᱜᱽᱨᱤ ᱵᱟᱞᱟ ᱜᱮ, ᱜᱚᱢᱠᱮ ᱛᱤᱠᱤᱱ ᱡᱟᱦᱟᱸ ᱰᱤᱜᱽᱨᱤ ᱠᱤᱱ ᱮᱢ ᱟᱠᱟᱫ ᱵᱚᱱᱟ, ᱚᱱᱟ ᱥᱟᱞᱟᱜ ᱫᱚ ᱯᱷᱮᱞ ᱜᱮ ᱢᱟᱨᱟᱜ ᱛᱟᱠᱚᱣᱟ᱾ ᱟᱫᱚ ᱚᱱᱟ ᱞᱮᱠᱟ ᱛᱮᱜᱮ ᱛᱮᱦᱮᱧ ᱟᱵᱚ ᱚᱱᱮ ᱡᱮ ᱜᱚᱢᱠᱮ ᱛᱤᱠᱤᱱ ᱠᱤᱱ ᱞᱟᱹᱭ ᱟᱠᱟᱫ ᱵᱚᱱᱟ, ᱡᱮ ᱥᱟᱦᱚᱥ ᱟᱨ ᱥᱚᱢᱚᱭ ᱟᱨ ᱜᱮᱭᱟᱱ᱾ ᱜᱮᱭᱟᱱ ᱫᱚ ᱛᱮᱦᱮᱧ ᱢᱮᱱᱟᱜ ᱛᱟᱵᱚᱱᱟ, ᱢᱮᱱᱠᱷᱟᱱ ᱥᱚᱢᱚᱭ ᱵᱟᱵᱚᱱ ᱮᱢᱮᱜᱼᱟ᱾ ᱥᱟᱦᱚᱥ ᱢᱮᱱᱟᱜ ᱛᱟᱵᱚᱱ ᱨᱮᱦᱚᱸ ᱥᱚᱢᱚᱭ ᱵᱟᱵᱚᱱ ᱮᱢᱮᱜᱼᱟ᱾ ᱛᱚ ᱚᱱᱠᱟᱱ ᱠᱟᱛᱷᱟ᱾ ᱵᱟᱠᱷᱟᱱ ᱟᱵᱚ ᱥᱚᱢᱚᱭ ᱟᱨ ᱥᱟᱦᱚᱥ ᱠᱮ ᱥᱟᱛ ᱡᱩᱫᱤ ᱡᱟᱦᱟᱸ ᱜᱮᱭᱟᱱ, ᱡᱟᱦᱟᱸ ᱰᱤᱜᱽᱨᱤ ᱟᱵᱚ ᱠᱤᱱ ᱮᱢ ᱟᱠᱟᱣᱟᱫ ᱵᱚᱱᱟ, ᱡᱟᱦᱟᱸ ᱞᱮᱠᱟᱱᱤᱡ ᱜᱮ ᱵᱟᱭ ᱴᱤᱠᱟᱹᱣ ᱫᱟᱲᱮᱭᱟᱜᱼᱟ, ᱵᱟᱭ ᱛᱤᱸᱜᱩ ᱴᱟᱦᱨᱟᱣ ᱫᱟᱲᱮᱭᱟᱜᱼᱟ᱾ ᱟᱫᱚ ᱛᱟᱵᱚ ᱢᱟ ᱱᱚᱣᱟ ᱢᱟᱰᱟᱢ ᱛᱤᱠᱤᱱᱟᱜ ᱠᱟᱛᱷᱟ ᱱᱚᱜᱼᱚᱭ ᱵᱚᱱ ᱟᱸᱡᱚᱢ ᱠᱮᱜᱼᱟ᱾ ᱟᱨ ᱢᱟ ᱱᱚᱣᱟ ᱦᱚᱸᱠᱤᱱ ᱢᱮᱱ ᱠᱮᱫ ᱛᱟᱵᱚᱱᱟ ᱡᱮ ᱚᱜᱚᱥᱴ 9 ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱜᱚᱢᱠᱮ ᱛᱤᱠᱤᱱ ᱛᱮᱦᱮᱧ ᱠᱤᱱ ᱞᱟᱹᱭ ᱟᱵᱚᱱ, ᱵᱟᱹᱠᱤᱱ ᱞᱟᱹᱭ ᱟᱵᱚᱱ, ᱢᱮᱱᱠᱷᱟᱱ ᱟᱵᱚ ᱞᱮᱠᱟᱛᱮ ᱚᱱᱟ ᱨᱮᱱᱟᱜ ᱠᱟᱨᱡᱚᱠᱨᱚᱢ ᱠᱚ, ᱠᱟᱹᱢᱤ ᱦᱚᱨᱟ ᱞᱮᱠᱟᱛᱮ ᱧᱮᱞᱚᱜ ᱞᱮᱠᱟᱱ ᱠᱟᱹᱢᱤ ᱦᱚᱨᱟ ᱠᱚ ᱟᱵᱚ ᱯᱨᱚᱥᱛᱟᱵ ᱵᱚ ᱫᱚᱦᱚ ᱫᱟᱲᱮᱭᱟᱜᱼᱟ᱾ ᱟᱫᱚ ᱴᱷᱤᱠ ᱜᱮᱭᱟ ᱛᱟᱵᱚᱱ, ᱢᱟ ᱱᱤᱛᱚᱜ ᱟᱵᱚ ᱛᱟᱞᱟᱨᱮ ᱢᱟᱹᱭᱤᱠ ᱤᱧ ᱡᱷᱤᱡ ᱟᱠᱟᱫᱼᱟ ᱦᱟᱡᱟᱢ ᱦᱟᱸᱥᱫᱟ, ᱵᱚᱦᱚᱲᱫᱟ ᱵᱚᱞᱚᱠ ᱜᱚᱢᱠᱮ ᱛᱟᱵᱚ᱾ ᱢᱟ ᱜᱚᱢᱠᱮ, ᱱᱤᱛᱚᱜ ᱟᱹᱵᱤᱱᱟᱜ ᱠᱟᱛᱷᱟ ᱢᱮᱱᱟᱜ ᱠᱷᱟᱱ ᱵᱚ ᱟᱸᱡᱚᱢᱟ᱾ ᱦᱟᱡᱟᱢ ᱦᱟᱸᱥᱫᱟ ᱜᱚᱢᱠᱮ ᱛᱟᱵᱚ, ᱟᱸᱡᱚᱢᱚᱜ ᱠᱟᱱᱟ? ᱟᱫᱚ ᱯᱟᱞᱮ ᱵᱷᱩᱞ ᱛᱮ ᱢᱟᱹᱭᱤᱠ ᱤᱧ ᱡᱷᱤᱡ ᱟᱠᱟᱫᱼᱟ᱾ ᱟᱫᱚ ᱢᱟ ᱟᱵᱚᱨᱮᱱ ᱜᱚᱢᱠᱮ ᱠᱚ ᱵᱟᱝ ᱛᱷᱤᱨ ᱠᱟᱛᱮ ᱟᱯᱟᱱ ᱟᱹᱯᱤᱱᱟᱜ ᱠᱟᱛᱷᱟ ᱠᱚ, ᱨᱤᱯᱳᱨᱴ ᱠᱚᱵᱚ ᱫᱚᱦᱚᱭ ᱢᱟ᱾ ᱟᱫᱚ ᱚᱠᱚᱭ ᱦᱚᱸ ᱵᱟᱵᱚᱱ ᱨᱚᱲ ᱠᱟᱱᱛᱮ ᱛᱟᱵᱚ ᱨᱚᱲ ᱦᱚᱪᱚ ᱠᱤᱱ ᱞᱟᱹᱜᱤᱫ ᱛᱟᱵᱚ ᱠᱟᱹᱴᱤᱡ ᱧᱩᱛᱩᱢ ᱧᱩᱢ ᱦᱟᱞᱟᱝ ᱠᱟᱛᱮᱧ ᱦᱚᱦᱚ ᱟᱹᱠᱤᱱ ᱠᱟᱱ ᱛᱟᱵᱚᱱᱟ᱾ ᱛᱮᱦᱮᱧ ᱫᱚ ᱱᱚᱨᱮᱱᱫᱨᱚ ᱦᱮᱢᱵᱨᱚᱢ ᱜᱚᱢᱠᱮ ᱛᱟᱵᱚ, ᱥᱮᱸᱜᱮᱞ ᱯᱨᱮᱥᱤᱰᱮᱱᱴ ᱩᱲᱤᱥᱥᱟ᱾ ᱟᱫᱚ ᱢᱟᱥᱮ ᱜᱚᱢᱠᱮ, ᱡᱩᱫᱤ ᱵᱤᱱ ᱟᱸᱡᱚᱢᱮᱫ ᱛᱟᱵᱚᱱ ᱠᱷᱟᱱ, ᱛᱮᱦᱮᱧ ᱫᱚ ᱟᱹᱵᱤᱱᱟᱜ ᱠᱟᱛᱷᱟ ᱵᱚ ᱟᱸᱡᱚᱢᱟ᱾ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱡᱤᱛ ᱵᱚᱸᱜᱟ ᱫᱤᱥᱚᱢ ᱜᱚᱢᱠᱮ ᱥᱟᱶ ᱛᱮ ᱢᱟᱰᱟᱢ ᱥᱩᱢᱤᱛᱨᱟ ᱢᱩᱨᱢᱩ ᱟᱨ ᱥᱟᱱᱟᱢ ᱠᱚ ᱤᱧ ᱯᱟᱦᱴᱟ ᱠᱷᱚᱱ ᱫᱩᱞᱟᱹᱲ ᱡᱚᱦᱟᱨ᱾ ᱤᱧ ᱱᱚᱨᱮᱱᱫᱨᱚ ᱦᱮᱢᱵᱨᱚᱢ, ᱩᱲᱤᱥᱥᱟ ᱥᱮᱸᱜᱮᱞ ᱯᱨᱮᱥᱤᱰᱮᱱᱴ᱾ ᱟᱫᱚ ᱤᱧ ᱯᱟᱦᱴᱟ ᱠᱷᱚᱱ ᱛᱟᱵᱚ ᱱᱤᱛᱚᱜ ᱞᱟᱹᱜᱤᱫ ᱛᱮ ᱱᱚᱜᱼᱚᱭ ᱢᱟᱰᱟᱢ ᱟᱵᱚ ᱠᱚ ᱥᱟᱢᱟᱝ ᱨᱮ ᱡᱟᱦᱟᱸ ᱛᱤᱱᱟᱹᱜ ᱠᱟᱛᱷᱟ ᱠᱚ ᱞᱟᱹᱭᱟᱫ ᱵᱚᱱᱟ, ᱡᱮ ᱱᱚᱜᱼᱚᱭ ᱵᱤᱥᱥᱚ ᱟᱹᱫᱤᱵᱟᱹᱥᱤ ᱫᱤᱵᱚᱥ 9 ᱚᱜᱚᱥᱴ ᱪᱮᱛᱟᱱ ᱨᱮ ᱡᱩᱫᱤ ᱵᱚᱱ ᱩᱭᱦᱟᱹᱨᱮᱫ ᱠᱷᱟᱱ, ᱥᱟᱡᱮᱥᱚᱱ ᱞᱮᱠᱟᱛᱮ ᱵᱚᱱ ᱮᱢ ᱫᱟᱲᱮᱭᱟᱜᱼᱟ᱾ ᱟᱨ ᱥᱟᱦᱮᱵᱽ ᱛᱤᱠᱤᱱ ᱫᱚ ᱱᱟᱦᱟᱜ ᱟᱹᱠᱤᱱᱟᱜ ᱥᱩᱵᱤᱫᱷᱟ ᱠᱚ ᱧᱮᱞ ᱠᱟᱛᱮ ᱟᱹᱠᱤᱱ ᱱᱟᱦᱟᱜ ᱚᱱᱟ ᱪᱮᱛᱟᱱ ᱨᱮ ᱟᱨ ᱵᱟᱹᱠᱤ ᱥᱚᱱᱫᱮᱥ ᱡᱟᱦᱟᱱᱟᱜ ᱮᱢᱚᱜ ᱥᱟᱱᱟ ᱠᱤᱱ ᱠᱷᱟᱱ ᱠᱤᱱ ᱮᱢᱟ ᱵᱚᱱᱟ᱾ ᱟᱫᱚ ᱱᱚᱣᱟ ᱪᱮᱛᱟᱱ ᱨᱮ ᱫᱚ ᱤᱧᱟᱹᱜ ᱩᱭᱦᱟᱹᱨ ᱛᱮ ᱵᱤᱥᱥᱚ ᱟᱹᱫᱤᱵᱟᱹᱥᱤ ᱫᱤᱵᱚᱥ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱟᱵᱚ ᱟᱹᱫᱤᱵᱟᱹᱥᱤ ᱥᱚᱢᱟᱡᱽ ᱛᱟᱞᱟ ᱨᱮᱵᱚᱱ ᱠᱟᱹᱢᱤ ᱠᱟᱱᱟ᱾ ᱟᱹᱫᱤᱵᱟᱹᱥᱤᱭᱟᱜ ᱦᱟᱥᱟ, ᱵᱷᱟᱥᱟ, ᱡᱟᱹᱛᱤ, ᱫᱷᱚᱨᱚᱢ, ᱢᱟᱱ ᱥᱚᱱᱢᱟᱱ ᱵᱟᱧᱪᱟᱣ ᱞᱟᱹᱜᱤᱫ ᱡᱟᱦᱟᱸ ᱛᱤᱱᱟᱹᱜ ᱵᱚᱱ ᱫᱟᱲᱮᱭᱟᱜ ᱠᱟᱱᱟ, ᱠᱟᱹᱢᱤ ᱠᱟᱱᱟ ᱵᱚᱱ᱾ ᱢᱮᱱ ᱜᱟᱱᱚᱜᱼᱟ, ᱱᱤᱛᱚᱜ ᱞᱮᱠᱟᱱ ᱥᱚᱢᱚᱭ ᱨᱮ ᱟᱹᱰᱤᱜᱟᱱ ᱥᱚᱝᱜᱚᱴᱷᱚᱱ ᱟᱹᱫᱤᱵᱟᱹᱥᱤ ᱥᱚᱢᱟᱡᱽ ᱛᱟᱞᱟᱨᱮ ᱠᱚ ᱠᱟᱹᱢᱤ ᱠᱟᱱᱟ᱾ ᱢᱮᱱᱠᱷᱟᱱ ᱯᱩᱥᱴᱟᱹᱣ ᱥᱟᱺᱦᱤᱡ ᱱᱚᱜᱼᱚᱭ ᱟᱵᱚᱜᱮ ᱜᱚᱢᱠᱮᱭᱟᱜ ᱟᱹᱭᱩᱨ ᱛᱮ ᱟᱹᱫᱤᱵᱟᱹᱥᱤ ᱥᱚᱢᱟᱡᱽ ᱵᱟᱧᱪᱟᱣ ᱨᱮᱭᱟᱜ ᱡᱟᱦᱟᱸ ᱡᱟᱦᱟᱸ ᱮᱡᱮᱱᱰᱟ ᱠᱚ, ᱟᱹᱫᱤᱵᱟᱹᱥᱤ ᱥᱚᱢᱟᱡᱽ ᱨᱮᱭᱟᱜ ᱮᱡᱮᱱᱰᱟ ᱵᱚᱱ ᱥᱟᱵ ᱨᱟᱠᱟᱵ ᱠᱟᱛᱮ ᱵᱚᱱ ᱠᱟᱹᱢᱤ ᱠᱟᱱᱟ᱾ ᱟᱫᱚ ᱱᱚᱝᱠᱟᱱᱟᱜ ᱠᱟᱹᱢᱤ ᱦᱚᱨᱟ ᱵᱟᱹᱠᱤ ᱥᱚᱝᱜᱚᱴᱷᱚᱱ ᱟᱹᱭᱩᱨᱤᱭᱟᱹ ᱠᱚᱴᱷᱮᱱ ᱵᱟᱝ ᱧᱮᱞᱚᱜ ᱠᱟᱱᱟ᱾ ᱟᱫᱚ ᱚᱱᱟᱛᱮ ᱟᱵᱚ ᱟᱹᱫᱤᱵᱟᱹᱥᱤ ᱥᱚᱢᱟᱡᱽ ᱛᱟᱞᱟᱨᱮ ᱡᱟᱦᱟᱸ ᱵᱚᱱ ᱠᱟᱹᱢᱤ ᱠᱟᱱᱟ, ᱱᱚᱣᱟ ᱮᱡᱮᱱᱰᱟ ᱟᱵᱚ ᱞᱟᱜᱟᱛᱟᱨ ᱨᱟᱠᱟᱵ ᱦᱩᱭ ᱟᱵᱚᱱᱟ᱾ ᱞᱟᱜᱟᱛᱟᱨ ᱱᱚᱣᱟ ᱞᱟᱹᱜᱤᱫ ᱟᱵᱚ ᱠᱟᱨᱡᱚᱠᱨᱚᱢ ᱢᱟᱫᱽᱫᱷᱚᱢ ᱛᱮ ᱦᱟᱭᱞᱟᱭᱤᱴ ᱛᱮ ᱦᱩᱭ ᱟᱵᱚᱱᱟ᱾ ᱟᱨ ᱱᱚᱜᱼᱚᱭ ᱵᱤᱥᱥᱚ ᱟᱹᱫᱤᱵᱟᱹᱥᱤ ᱫᱤᱵᱚᱥ, ᱱᱚᱣᱟ ᱫᱚ ᱢᱤᱫᱴᱤᱡ ᱟᱵᱚ ᱞᱮᱠᱟᱱ ᱟᱹᱫᱤᱵᱟᱹᱥᱤ ᱠᱚ ᱞᱟᱹᱜᱤᱫ ᱟᱹᱰᱤ ᱢᱟᱨᱟᱝ ᱥᱩᱡᱳᱜᱽ ᱠᱟᱱᱟ ᱡᱮ ᱟᱹᱫᱤᱵᱟᱹᱥᱤ ᱧᱩᱛᱩᱢ ᱛᱮ ᱯᱩᱨᱟᱹ ᱫᱷᱟᱹᱨᱛᱤ ᱨᱮ ᱟᱹᱫᱤᱵᱟᱹᱥᱤ ᱠᱚᱣᱟᱜ ᱱᱮᱭᱟᱭ, ᱚᱫᱷᱤᱠᱟᱨ, ᱥᱩᱨᱚᱠᱠᱷᱟ, ᱥᱚᱱᱢᱟᱱ ᱞᱟᱹᱜᱤᱫ ᱛᱮ, ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱢᱟᱱ ᱥᱚᱱᱢᱟᱱ ᱵᱟᱧᱪᱟᱜ ᱞᱟᱹᱜᱤᱫ ᱛᱮ ᱵᱤᱥᱥᱚ ᱥᱛᱚᱨ ᱨᱮ, ᱤᱱᱴᱟᱨᱱᱮᱥᱱᱟᱞ ᱥᱛᱚᱨ ᱨᱮ ᱡᱟᱦᱟᱸ ᱫᱤᱱ ᱜᱷᱳᱥᱚᱱᱟ ᱟᱠᱟᱱᱟ, ᱚᱱᱟ ᱫᱤᱱ ᱨᱮ ᱟᱵᱚ ᱢᱟᱱᱟᱣ ᱟᱵᱚᱱ᱾ ᱟᱨ ᱢᱟᱱᱟᱣ ᱨᱮᱭᱟᱜ ᱩᱫᱽᱫᱮᱥ ᱟᱵᱚ ᱟᱹᱰᱤᱜᱟᱱ ᱱᱚᱣᱟ ᱢᱟᱲᱟᱝ ᱨᱮ ᱡᱟᱦᱟᱸ ᱠᱟᱨᱡᱚᱠᱨᱚᱢ ᱠᱚ ᱟᱵᱚ ᱵᱚᱱ ᱥᱟᱵ ᱨᱟᱠᱟᱵ ᱞᱮᱜᱼᱟ, ᱱᱚᱜᱼᱚᱭ ᱡᱩᱱ 30 ᱡᱟᱦᱟᱸ ᱥᱟᱱᱛᱟᱞ ᱵᱤᱫᱽᱨᱳᱦᱚ ᱛᱟᱦᱮᱸ ᱠᱟᱱᱟ, ᱚᱱᱟ ᱨᱮᱦᱚᱸ ᱟᱵᱚ ᱟᱵᱚᱣᱟᱜ ᱮᱡᱮᱱᱰᱟ ᱵᱚᱱ ᱦᱟᱭᱞᱟᱭᱤᱴ ᱠᱮᱜᱼᱟ᱾ ᱚᱱᱠᱟᱜᱮ ᱟᱨᱦᱚᱸ ᱱᱚᱣᱟ ᱢᱤᱫᱴᱤᱡ ᱵᱤᱥᱥᱚ ᱟᱹᱫᱤᱵᱟᱹᱥᱤ ᱫᱤᱵᱚᱥ ᱟᱵᱚ ᱵᱚᱱ ᱢᱟᱱᱟᱣᱟ᱾ ᱟᱨ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱧᱩᱛᱩᱢ ᱛᱮ ᱟᱹᱫᱤᱵᱟᱹᱥᱤ ᱜᱷᱳᱥᱚᱱᱟ ᱯᱚᱛᱨᱚ ᱤᱭᱩᱱᱟᱭᱴᱮᱰ ᱱᱮᱥᱚᱱ ᱯᱟᱦᱴᱟ ᱠᱷᱚᱱ ᱡᱟᱦᱟᱸ ᱦᱩᱭ ᱟᱠᱟᱱᱟ, ᱚᱱᱟ ᱟᱵᱚ ᱜᱚᱢᱠᱮ ᱛᱤᱠᱤᱱ ᱠᱤᱱ ᱞᱟᱹᱭ ᱟᱠᱟᱫ ᱵᱚᱱ ᱜᱮᱭᱟ ᱡᱮ ᱫᱷᱟᱹᱨᱛᱤ ᱨᱮ ᱟᱹᱰᱤᱜᱟᱱ ᱡᱟᱹᱛᱤ ᱥᱚᱢᱟᱡᱽ ᱛᱮᱦᱮᱧ ᱵᱤᱞᱩᱯᱛ ᱞᱮᱠᱟᱱ ᱚᱵᱚᱥᱛᱷᱟ ᱨᱮᱠᱚ ᱥᱮᱴᱮᱨ ᱟᱠᱟᱱᱟ᱾ ᱟᱹᱰᱤᱜᱟᱱ ᱫᱚᱠᱚ ᱵᱤᱞᱩᱯᱛ ᱮᱱᱟ, ᱢᱩᱪᱟᱹᱫ ᱮᱱᱟ, ᱟᱨ ᱟᱹᱰᱤᱜᱟᱱ ᱫᱚ ᱢᱩᱪᱟᱹᱫᱚᱜ ᱦᱚᱨ ᱨᱮ ᱢᱮᱱᱟᱜ ᱠᱚᱣᱟ᱾ ᱟᱨ ᱵᱷᱟᱨᱚᱛ ᱫᱤᱥᱚᱢ ᱨᱮᱦᱚᱸ ᱟᱵᱚ ᱟᱹᱫᱤᱵᱟᱹᱥᱤ ᱞᱮᱠᱟᱱ ᱠᱚ ᱵᱷᱟᱥᱟ ᱥᱚᱝᱥᱠᱨᱤᱛᱤ ᱛᱮ ᱟᱹᱰᱤᱜᱟᱱ ᱡᱟᱹᱛᱤ ᱢᱩᱪᱟᱹᱫᱚᱜ ᱦᱚᱨ ᱨᱮ ᱱᱤᱛᱚᱜ ᱠᱚ ᱥᱮᱴᱮᱨ ᱟᱠᱟᱱᱟ᱾ ᱛᱚ ᱱᱚᱣᱟ ᱢᱤᱫᱴᱤᱡ ᱥᱚᱱᱫᱮᱥ ᱟᱵᱚ ᱵᱤᱥᱥᱚ ᱟᱹᱫᱤᱵᱟᱹᱥᱤ ᱫᱤᱵᱚᱥ ᱦᱤᱞᱳᱜ ᱵᱚᱱ ᱯᱟᱥᱱᱟᱣ ᱫᱟᱲᱮᱭᱟᱜᱼᱟ᱾ ᱱᱚᱣᱟ ᱮᱡᱮᱱᱰᱟ ᱤᱫᱤ ᱠᱟᱛᱮ ᱟᱵᱚ ᱠᱟᱨᱡᱚᱠᱨᱚᱢ ᱵᱚᱱ ᱫᱚᱦᱚᱭᱟ ᱟᱨ ᱠᱟᱹᱴᱤᱡ ᱱᱚᱣᱟ ᱪᱮᱛᱟᱱ ᱨᱮ ᱪᱟᱨᱪᱟ ᱠᱟᱛᱮ ᱟᱨᱦᱚᱸ ᱪᱮᱫ ᱞᱮᱠᱟ ᱵᱮᱥ ᱦᱩᱭ ᱫᱟᱲᱮᱭᱟᱜᱼᱟ, ᱵᱮᱥ ᱢᱟᱱᱮ ᱫᱚ ᱮᱡᱮᱱᱰᱟ ᱪᱮᱫ ᱞᱮᱠᱟ ᱨᱮᱵᱚᱱ ᱦᱟᱭᱞᱟᱭᱤᱴ ᱫᱟᱲᱮᱭᱟᱜᱼᱟ, ᱚᱱᱟᱜᱮ ᱵᱮᱥ ᱫᱚ᱾ ᱥᱚᱢᱟᱡᱽ ᱨᱮ ᱡᱟᱦᱟᱸ ᱱᱤᱛᱚᱜ ᱯᱚᱨᱤᱵᱚᱨᱛᱚᱱ ᱧᱮᱞᱚᱜᱚᱜ ᱠᱟᱱᱟ, ᱥᱮᱸᱜᱮᱞ ᱚᱵᱷᱤᱡᱟᱱᱟᱜ ᱯᱨᱚᱵᱷᱟᱵᱽ ᱫᱚ ᱟᱹᱰᱤ ᱵᱟᱹᱲᱛᱤ ᱜᱮ ᱧᱩᱨ ᱟᱠᱟᱱᱟ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱥᱟᱸᱜᱮ ᱦᱚᱲ ᱵᱟᱠᱚ ᱧᱮᱞᱚᱜ ᱠᱟᱱ ᱨᱮᱦᱚᱸ ᱜᱮ, ᱡᱟᱦᱟᱸ ᱵᱤᱪᱟᱹᱨ ᱜᱚᱢᱠᱮ ᱟᱵᱚᱭ ᱥᱟᱢᱟᱝ ᱟᱠᱟᱫ ᱵᱚᱱᱟᱭ, ᱮᱢ ᱟᱠᱟᱫ ᱵᱚᱱᱟᱭ, ᱱᱚᱣᱟ ᱵᱤᱪᱟᱹᱨ ᱫᱚ ᱧᱩᱛ ᱯᱟᱦᱴᱟ, ᱡᱟᱦᱟᱸ ᱵᱚᱱ ᱢᱮᱱᱟ ᱢᱟᱨᱮ ᱰᱟᱦᱟᱨ ᱯᱟᱦᱴᱟ, ᱟᱨ ᱵᱟᱝᱠᱷᱟᱱ ᱡᱟᱦᱟᱸᱭ ᱛᱮᱦᱮᱧ ᱵᱚᱱ ᱢᱮᱱᱮᱜᱼᱟ ᱥᱮᱸᱜᱮᱞ ᱵᱤᱪᱟᱹᱨ ᱵᱤᱨᱳᱫᱷᱤ ᱯᱟᱦᱴᱟ ᱨᱮᱦᱚᱸ ᱱᱚᱣᱟ ᱥᱮᱸᱜᱮᱞ ᱫᱚ ᱡᱩᱞᱩᱜ ᱠᱟᱱᱟ᱾ ᱱᱤᱛᱚᱜ ᱟᱹᱰᱤᱜᱟᱱ ᱡᱟᱭᱜᱟ ᱨᱮ ᱢᱟᱨᱮ ᱰᱟᱦᱟᱨ ᱨᱮᱭᱟᱜ ᱡᱟᱦᱟᱸ ᱟᱹᱨᱤᱪᱟᱹᱞᱤ ᱨᱟᱭᱨᱤᱛ, ᱚᱸᱰᱮ ᱦᱚᱸ ᱟᱵᱚᱣᱟᱜ ᱵᱤᱪᱟᱹᱨ ᱥᱮᱴᱮᱨ ᱟᱠᱟᱱ ᱛᱮ ᱩᱱᱠᱩ ᱦᱚᱸ ᱱᱤᱛᱚᱜ ᱡᱟᱦᱟᱱᱟᱜ ᱜᱮᱠᱚ ᱠᱟᱹᱢᱤ ᱠᱟᱱ, ᱡᱟᱦᱟᱱᱟᱜ ᱜᱮᱠᱚ ᱠᱟᱨᱡᱚᱠᱨᱚᱢᱮᱫ, ᱤᱱᱟᱹᱜ ᱫᱚ ᱟᱠᱚ ᱦᱩᱸᱥᱤᱭᱟᱹᱨ ᱦᱩᱭ ᱟᱠᱚ ᱠᱟᱱᱟ ᱡᱮ ᱯᱟᱪᱷᱮ ᱥᱮᱸᱜᱮᱞ ᱪᱮᱫ ᱠᱚ ᱱᱚᱣᱟ ᱨᱮ ᱟᱵᱚᱭ ᱥᱟᱵ ᱵᱚᱱᱟ, ᱪᱮᱫ ᱠᱚᱵᱚᱱ ᱵᱟᱹᱲᱤᱡᱮᱜᱼᱟ ᱯᱟᱪᱷᱮ᱾ ᱩᱱᱠᱩ ᱦᱚᱸ ᱱᱤᱛᱚᱜ ᱫᱚ ᱵᱤᱪᱟᱹᱨ ᱠᱟᱛᱮ ᱜᱮ ᱡᱟᱦᱟᱱᱟᱜ ᱠᱟᱹᱢᱤ ᱦᱩᱭ ᱟᱠᱚ ᱠᱟᱱᱟ᱾ ᱛᱚ ᱱᱚᱣᱟ ᱜᱮ ᱢᱤᱫᱴᱤᱡ ᱢᱟᱨᱟᱝ ᱯᱚᱨᱤᱵᱚᱨᱛᱚᱱ᱾ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱞᱟᱜ ᱡᱟᱦᱟᱸ ᱛᱤᱱᱟᱹᱜ ᱜᱮ ᱡᱩᱲᱟᱹᱭ ᱢᱮᱱᱟᱜ ᱵᱚᱱᱟ, ᱥᱟᱹᱨᱤᱜᱮ ᱟᱵᱚ ᱫᱚ ᱱᱚᱝᱠᱟᱱ ᱰᱤᱜᱽᱨᱤ ᱟᱵᱚᱭ ᱪᱟᱞ ᱟᱠᱟᱣᱟᱫ ᱵᱚᱱᱟ, ᱮᱢ ᱟᱠᱟᱣᱟᱫ ᱵᱚᱱᱟᱭ, ᱪᱮᱫ ᱟᱠᱟᱫ ᱵᱚᱱᱟᱭ᱾ ᱱᱚᱣᱟ ᱰᱤᱜᱽᱨᱤ ᱥᱟᱞᱟᱜ ᱫᱚ ᱡᱟᱦᱟᱸ ᱰᱤᱜᱽᱨᱤ ᱜᱮ ᱠᱚ ᱦᱟᱥᱮᱞ ᱟᱠᱟᱫ ᱵᱟᱠᱚ ᱫᱟᱲᱮᱭᱟᱜᱼᱟ᱾ ᱞᱚᱡᱤᱠ ᱡᱟᱦᱟᱸ ᱠᱚ ᱢᱮᱛᱟᱜᱟᱜ ᱠᱟᱱᱟ, ᱫᱩᱱᱤᱭᱟᱹ ᱫᱷᱟᱹᱨᱛᱤ ᱫᱚ ᱞᱚᱡᱤᱠ ᱛᱮ ᱪᱟᱞᱟᱜ ᱠᱟᱱᱟ᱾ ᱟᱨ ᱚᱱᱟ ᱞᱚᱡᱤᱠ ᱩᱭᱦᱟᱹᱨ ᱵᱤᱪᱟᱹᱨ ᱨᱮ ᱟᱵᱚ ᱡᱟᱦᱟᱸ ᱵᱚᱱ ᱥᱟᱵ ᱧᱟᱢ ᱟᱠᱟᱜᱼᱟ, ᱚᱱᱟ ᱞᱚᱡᱤᱠ ᱫᱚ ᱥᱟᱹᱨᱤᱜᱮ ᱟᱵᱚ ᱫᱚ ᱠᱮᱵᱚᱞ ᱟᱹᱫᱤᱵᱟᱹᱥᱤ ᱥᱩᱢᱩᱝ ᱫᱚ ᱵᱟᱝᱜᱮ, ᱡᱚᱛᱚ ᱡᱟᱹᱛᱤ ᱠᱷᱚᱱ ᱦᱚᱸ ᱟᱹᱰᱤ ᱮᱰᱵᱷᱟᱱᱥ ᱨᱮ ᱢᱮᱱᱟᱜ ᱵᱚᱱᱟ᱾ ᱚᱱᱟᱛᱮ ᱛᱮᱦᱮᱧ ᱟᱵᱚ ᱱᱚᱣᱟ ᱨᱮ ᱱᱤᱨᱟᱥᱚᱜ ᱨᱮᱭᱟᱜ ᱫᱚ ᱵᱟᱹᱱᱩᱜᱼᱟ᱾ ᱥᱟᱹᱨᱤ ᱠᱟᱹᱢᱤ ᱟᱨ ᱵᱮᱥ ᱠᱟᱹᱢᱤ ᱫᱚ, ᱚᱱᱟ ᱫᱚ ᱡᱩᱜᱽ ᱡᱩᱜᱽ ᱚᱱᱟ ᱫᱚ ᱥᱟᱹᱨᱤ ᱜᱮ ᱛᱟᱦᱮᱱᱟ᱾ ᱟᱨ ᱚᱱᱠᱟᱱ ᱠᱟᱹᱢᱤ ᱥᱟᱞᱟᱜ ᱛᱤᱸᱜᱩᱱ ᱫᱚ ᱟᱹᱰᱤ ᱥᱟᱦᱟᱥ, ᱟᱹᱰᱤ ᱜᱮᱭᱟᱱ ᱨᱮᱭᱟᱜ ᱠᱟᱛᱷᱟ ᱠᱟᱱᱟ᱾ ᱥᱟᱦᱟᱥ ᱟᱨ ᱜᱮᱭᱟᱱ ᱡᱩᱫᱤ ᱛᱟᱦᱮᱱᱟ, ᱮᱱᱠᱷᱟᱱ ᱫᱚ ᱡᱟᱦᱟᱸ ᱞᱮᱠᱟᱱᱟᱜ ᱟᱸᱴ ᱠᱟᱹᱢᱤ ᱜᱮ ᱟᱞᱜᱟᱜᱼᱟ᱾ ᱛᱮᱦᱮᱧ ᱥᱚᱢᱟᱡᱽ ᱥᱩᱫᱷᱟᱹᱨ ᱠᱟᱛᱷᱟ ᱡᱟᱦᱟᱸ ᱜᱚᱢᱠᱮ ᱟᱵᱚᱭ ᱞᱟᱹᱠᱛᱤ ᱢᱮᱱᱛᱮ ᱟᱵᱚᱭ ᱵᱩᱡᱷᱟᱹᱣ ᱦᱚᱪᱚ ᱟᱠᱟᱫ ᱵᱚᱱᱟ, ᱛᱚ ᱱᱚᱣᱟ ᱫᱚ ᱦᱩᱰᱤᱧ ᱦᱩᱰᱤᱧ ᱠᱟᱛᱷᱟ ᱵᱟᱝ ᱠᱟᱱᱟ᱾ ᱥᱚᱢᱟᱡᱽ ᱥᱩᱫᱷᱟᱹᱨ ᱫᱚ ᱡᱚᱛᱚ ᱠᱷᱚᱱ ᱢᱟᱨᱟᱝ ᱠᱟᱹᱢᱤ ᱠᱟᱱᱟ᱾ ᱥᱚᱢᱟᱡᱽ ᱵᱟᱝ ᱥᱩᱫᱷᱟᱹᱨ ᱟᱠᱟᱱ ᱵᱷᱳᱨ ᱫᱚ ᱢᱟᱲᱟᱝ ᱥᱮᱫ ᱛᱟᱲᱟᱢ ᱫᱚ ᱥᱚᱢᱵᱷᱚᱵ ᱵᱟᱹᱱᱩᱜᱼᱟ᱾ ᱛᱮᱦᱮᱧ ᱵᱩᱞ ᱟᱠᱟᱱ ᱦᱚᱲ, ᱢᱟᱛᱟᱞ ᱟᱠᱟᱱ ᱦᱚᱲ, ᱥᱚᱝᱵᱤᱫᱷᱟᱱ ᱟᱹᱭᱤᱱ ᱵᱟᱝ ᱵᱩᱡᱷᱟᱹᱣ ᱟᱠᱟᱫ ᱦᱚᱲ ᱤᱫᱤ ᱠᱟᱛᱮ ᱫᱚ ᱡᱟᱦᱟᱸ ᱛᱤᱱᱟᱹᱜ ᱜᱮᱢ ᱥᱟᱸᱜᱮ ᱨᱮᱦᱚᱸ ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱟᱨ ᱚᱱᱟ ᱨᱮᱭᱟᱜ ᱯᱚᱨᱤᱬᱟᱢ ᱞᱮᱠᱟᱛᱮ ᱟᱵᱚ ᱥᱟᱢᱟᱝ ᱨᱮ ᱟᱹᱰᱤᱜᱟᱱ ᱩᱫᱟᱦᱚᱨᱚᱱ ᱢᱮᱱᱟᱜᱼᱟ᱾ ᱱᱚᱜᱼᱚᱭ ᱜᱚᱢᱠᱮ ᱟᱹᱭᱩᱨ ᱛᱮ ᱱᱚᱜᱼᱚᱭ ᱥᱟᱱᱛᱟᱲᱤ ᱵᱷᱟᱥᱟ ᱚᱥᱴᱚᱢ ᱥᱩᱪᱤ ᱨᱮᱵᱚᱱ ᱥᱟᱹᱢᱤᱞ ᱠᱮᱫ ᱨᱮᱦᱚᱸ ᱜᱮ ᱱᱚᱣᱟ ᱨᱮᱭᱟᱜ ᱪᱮᱫ ᱦᱚᱸ ᱞᱟᱵᱷ ᱥᱚᱢᱟᱡᱽ ᱨᱮ ᱵᱟᱝ ᱦᱩᱭ ᱞᱮᱱᱟ᱾ ᱡᱷᱟᱲᱠᱷᱚᱸᱰ ᱯᱚᱱᱚᱛ ᱵᱮᱱᱟᱣ ᱮᱱᱟ, ᱟᱹᱰᱤ ᱟᱱᱫᱳᱞᱚᱱ, ᱟᱹᱰᱤ ᱦᱚᱲᱟᱜ ᱵᱚᱞᱤᱫᱟᱱ ᱛᱮ ᱚᱱᱟ ᱦᱚᱸ ᱱᱤᱛᱚᱜ ᱵᱮᱠᱟᱨ ᱮᱱᱟ᱾ ᱚᱱᱠᱟᱱ ᱚᱵᱚᱥᱛᱷᱟ ᱨᱮ ᱱᱤᱛᱚᱜ ᱟᱵᱚ ᱟᱹᱫᱤᱵᱟᱹᱥᱤ ᱥᱚᱢᱟᱡᱽ ᱟᱨᱦᱚᱸ ᱵᱚᱱ ᱞᱟᱹᱲᱦᱟᱹᱭ ᱠᱟᱱ ᱜᱮᱭᱟ᱾ ᱟᱫᱚ ᱞᱟᱹᱲᱦᱟᱹᱭ ᱞᱟᱹᱲᱦᱟᱹᱭ ᱛᱮ ᱟᱵᱚ ᱜᱚᱢᱠᱮ ᱛᱮᱦᱮᱧ ᱥᱚᱢᱟᱡᱽ ᱥᱩᱫᱷᱟᱹᱨ ᱡᱮ ᱛᱤᱱᱟᱹᱜ ᱢᱟᱨᱟᱝ ᱠᱟᱛᱷᱟ, ᱠᱟᱹᱢᱤ ᱠᱟᱱᱟ, ᱛᱤᱱᱟᱹᱜ ᱢᱟᱨᱟᱝ, ᱛᱤᱱᱟᱹᱜ ᱞᱟᱹᱠᱛᱤᱭᱟᱱ ᱡᱤᱱᱤᱥ ᱠᱟᱱᱟ, ᱚᱸᱰᱮ ᱦᱟᱹᱨᱤᱡ ᱵᱚᱱ ᱥᱮᱴᱮᱨᱮᱱᱟ᱾ ᱟᱫᱚ ᱟᱵᱚ ᱱᱚᱣᱟ ᱥᱚᱢᱟᱡᱽ ᱥᱩᱫᱷᱟᱹᱨ ᱠᱟᱹᱢᱤ ᱨᱮ ᱡᱳᱨ ᱮᱢᱚᱜ ᱦᱩᱭᱩᱜᱼᱟ᱾ ᱦᱩᱭᱩᱜ ᱠᱟᱱ ᱜᱮᱭᱟ ᱱᱚᱣᱟ ᱞᱟᱜᱟᱛᱟᱨ ᱟᱵᱚ ᱥᱚᱢᱟᱡᱽ ᱥᱩᱫᱷᱟᱹᱨ ᱪᱮᱛᱟᱱ ᱨᱮ ᱟᱨᱦᱚᱸ ᱠᱟᱹᱢᱤ ᱞᱟᱹᱠᱛᱤ ᱢᱮᱱᱟᱜᱼᱟ᱾ ᱱᱚᱰᱮ ᱟᱵᱚ ᱡᱟᱦᱟᱸ ᱨᱮᱦᱮᱫ ᱵᱚᱱ ᱥᱟᱵ ᱧᱟᱢ ᱟᱠᱟᱜᱼᱟ, ᱡᱟᱦᱟᱸ ᱵᱮᱵᱚᱥᱛᱷᱟ ᱵᱷᱤᱛᱤᱨ ᱨᱮ ᱟᱹᱫᱤᱵᱟᱹᱥᱤ ᱥᱚᱢᱟᱡᱽ ᱠᱚᱱᱴᱨᱳᱞᱚᱜ ᱠᱟᱱᱟ, ᱚᱱᱟ ᱵᱮᱵᱚᱥᱛᱷᱟ ᱨᱮ ᱥᱩᱫᱷᱟᱹᱨ ᱨᱮᱭᱟᱜ ᱠᱟᱛᱷᱟ ᱛᱮᱦᱮᱧ ᱥᱟᱢᱟᱝ ᱟᱠᱟᱱᱟ᱾ ᱚᱱᱟᱛᱮ ᱵᱟᱹᱭᱨᱤ ᱯᱟᱦᱴᱟ ᱦᱩᱭᱮᱱ, ᱧᱩᱛ ᱯᱟᱦᱴᱟ ᱦᱩᱭᱮᱱ, ᱩᱱᱠᱩ ᱫᱚ ᱱᱤᱛᱚᱜ ᱵᱟᱲᱟᱭ ᱠᱟᱛᱮ ᱨᱮᱦᱚᱸ, ᱵᱩᱡᱷᱟᱹᱣ ᱠᱟᱛᱮ ᱨᱮᱦᱚᱸ ᱜᱮ, ᱡᱩᱜᱽ ᱡᱩᱜᱽ ᱠᱷᱚᱱ ᱡᱟᱦᱟᱸ ᱵᱮᱵᱚᱥᱛᱷᱟ ᱨᱮ ᱜᱩᱞᱟᱢ ᱠᱟᱨᱚᱱ ᱛᱮ ᱛᱮᱦᱮᱧ ᱩᱱᱠᱩ ᱵᱟᱠᱚ ᱥᱚᱫᱚᱨᱚᱜ ᱠᱟᱱ ᱨᱮᱦᱚᱸ ᱜᱮ, ᱵᱟᱠᱚ ᱛᱟᱲᱟᱢᱮᱫ ᱨᱮᱦᱚᱸ ᱜᱮ ᱟᱵᱚ ᱥᱟᱞᱟᱜ, ᱢᱮᱱᱠᱷᱟᱱ ᱥᱮᱸᱜᱮᱞ ᱨᱮᱭᱟᱜ ᱵᱤᱪᱟᱹᱨ ᱫᱚ ᱥᱟᱹᱨᱤ ᱜᱮᱭᱟ, ᱵᱮᱥ ᱜᱮᱭᱟ, ᱟᱨ ᱱᱚᱣᱟ ᱛᱮᱜᱮ ᱵᱟᱧᱪᱟᱣ ᱦᱩᱭ ᱫᱟᱲᱮᱭᱟᱜᱼᱟ᱾ ᱱᱚᱣᱟ ᱠᱟᱛᱷᱟ ᱫᱚ ᱟᱵᱚ ᱦᱚᱸ ᱟᱹᱰᱤ ᱦᱚᱲᱟᱜ ᱢᱚᱪᱟ ᱠᱷᱚᱱ ᱟᱵᱚ ᱵᱚᱱ ᱟᱸᱡᱚᱢᱮᱜᱼᱟ᱾ ᱵᱮᱠᱛᱤᱜᱚᱛ ᱵᱷᱟᱜᱽ ᱨᱮ ᱦᱚᱲ ᱥᱟᱞᱟᱜ ᱮᱢ ᱜᱟᱞᱢᱟᱨᱟᱣ ᱞᱮᱠᱷᱟᱱ, ᱩᱱᱠᱩ ᱠᱷᱩᱞᱟᱹ ᱠᱷᱩᱞᱤ ᱦᱚᱸᱠᱚ ᱞᱟᱹᱭ ᱜᱮᱭᱟ ᱡᱮ ᱵᱟᱝᱟ, ᱥᱮᱸᱜᱮᱞᱟᱜ ᱵᱤᱪᱟᱹᱨ ᱟᱨ ᱠᱟᱹᱢᱤ ᱦᱚᱨᱟ ᱫᱚ ᱵᱮᱥ ᱜᱮᱭᱟ, ᱟᱨ ᱱᱚᱣᱟ ᱛᱮᱜᱮ ᱟᱹᱫᱤᱵᱟᱹᱥᱤ ᱥᱚᱢᱟᱡᱽ ᱡᱩᱫᱤ ᱵᱚᱱ ᱵᱟᱧᱪᱟᱣ ᱠᱷᱟᱱ ᱵᱚᱱ ᱵᱟᱧᱪᱟᱣ ᱫᱟᱲᱮᱭᱟᱜᱼᱟ᱾ ᱤᱧ ᱯᱟᱦᱴᱟ ᱠᱷᱚᱱ ᱛᱟᱵᱚ ᱛᱮᱦᱮᱧᱟᱜ ᱱᱚᱣᱟ ᱡᱩᱢ ᱨᱮ ᱵᱤᱥᱥᱚ ᱟᱹᱫᱤᱵᱟᱹᱥᱤ ᱫᱤᱵᱚᱥ ᱞᱟᱹᱜᱤᱫ ᱟᱵᱚ ᱡᱟᱭᱜᱟ ᱡᱟᱭᱜᱟ ᱨᱮ ᱟᱵᱚ ᱯᱟᱞᱚᱱ ᱨᱮᱭᱟᱜ ᱵᱚᱱ ᱠᱩᱨᱩᱢᱩᱴᱩᱭᱟ᱾ ᱟᱨ ᱥᱮᱸᱜᱮᱞ ᱚᱵᱷᱤᱡᱟᱱ ᱟᱵᱚ ᱡᱮ ᱱᱚᱜᱼᱚᱭ ᱢᱚᱬᱮ ᱜᱚᱴᱮᱡ ᱯᱚᱱᱚᱛ ᱨᱮ ᱟᱵᱚ ᱵᱚᱱ ᱠᱟᱹᱢᱤ ᱠᱟᱱᱟ ᱟᱹᱫᱤᱵᱟᱹᱥᱤ ᱥᱚᱢᱟᱡᱽ ᱛᱟᱞᱟᱨᱮ, ᱚᱱᱟᱨᱮ ᱟᱵᱚ ᱵᱟᱹᱠᱤ ᱟᱹᱫᱤᱵᱟᱹᱥᱤ ᱠᱚᱦᱚᱸ ᱟᱨᱦᱚᱸ ᱢᱮᱱᱟᱜ ᱠᱚᱣᱟ, ᱩᱱᱠᱩ ᱦᱚᱸ ᱟᱵᱚ ᱥᱟᱞᱟᱜ ᱥᱚᱢᱯᱚᱨᱠᱚ ᱫᱚᱦᱚ ᱠᱟᱛᱮ ᱩᱱᱠᱩ ᱦᱚᱸ ᱟᱹᱫᱤᱵᱟᱹᱥᱤᱭᱟᱜ ᱮᱡᱮᱱᱰᱟ ᱩᱱᱠᱩ ᱴᱷᱮᱱ ᱦᱚᱸ ᱥᱮᱴᱮᱨ ᱠᱟᱛᱮ ᱩᱱᱠᱩ ᱥᱟᱞᱟᱜ ᱠᱟᱹᱢᱤ ᱨᱮᱭᱟᱜ ᱦᱚᱸ ᱢᱤᱫᱴᱤᱡ ᱚᱯᱥᱚᱨ ᱠᱟᱱᱟ᱾ ᱵᱤᱥᱥᱚ ᱟᱹᱫᱤᱵᱟᱹᱥᱤ ᱫᱤᱵᱚᱥ ᱫᱚ ᱛᱮᱦᱮᱧ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱵᱟᱧᱪᱟᱣ ᱠᱚ ᱞᱟᱹᱜᱤᱫ, ᱥᱚᱝᱵᱤᱫᱷᱟᱱ ᱞᱮᱠᱟᱛᱮ ᱛᱟᱲᱟᱢ ᱦᱚᱪᱚ ᱠᱚ ᱞᱟᱹᱜᱤᱫ ᱟᱨ ᱡᱚᱛᱚ ᱞᱮᱠᱟᱱᱟᱜ ᱱᱮᱭᱟᱭ ᱚᱫᱷᱤᱠᱟᱨ ᱠᱚ ᱧᱟᱢ ᱞᱟᱹᱜᱤᱫ ᱡᱩᱢᱤᱫᱚᱜ ᱨᱮᱭᱟᱜ ᱦᱚᱸ ᱢᱤᱫᱴᱤᱡ ᱚᱯᱥᱚᱨ ᱠᱟᱱᱟ᱾ ᱟᱫᱚ ᱤᱧ ᱯᱟᱦᱴᱟ ᱠᱷᱚᱱ ᱫᱚ ᱱᱤᱛᱚᱜ ᱞᱟᱹᱜᱤᱫ ᱛᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱥᱟᱶ ᱥᱟᱶᱛᱮ ᱥᱮᱸᱜᱮᱞᱟᱜ ᱠᱟᱹᱢᱤ ᱥᱚᱢᱟᱡᱽ ᱛᱟᱞᱟᱨᱮ ᱡᱟᱦᱟᱸ ᱞᱮᱠᱟ ᱯᱨᱚᱵᱷᱟᱵᱽ ᱦᱩᱭᱩᱜ ᱠᱟᱱᱟ, ᱟᱨ ᱱᱚᱣᱟ ᱨᱮ ᱟᱵᱚ ᱥᱮᱸᱜᱮᱞ ᱨᱮᱱ ᱟᱹᱭᱩᱨᱤᱭᱟᱹ ᱠᱚ, ᱥᱮᱸᱜᱮᱞ ᱨᱮ ᱠᱟᱹᱢᱤᱭᱟᱹ ᱠᱚ, ᱠᱟᱨᱡᱚᱠᱚᱨᱛᱟ ᱠᱚᱣᱟᱜ ᱢᱚᱱᱮ ᱨᱮ ᱪᱮᱫ ᱞᱮᱠᱟ ᱩᱭᱦᱟᱹᱨ ᱵᱷᱟᱵᱽᱱᱟ ᱦᱤᱡᱩᱜ ᱠᱟᱱᱟ, ᱤᱧᱟᱹᱜ ᱩᱭᱦᱟᱹᱨ ᱞᱮᱠᱟᱛᱮ ᱤᱧ ᱛᱟᱵᱚ ᱵᱤᱪᱟᱹᱨᱤᱧ ᱥᱟᱢᱟᱝ ᱠᱮᱜᱼᱟ ᱡᱮ ᱱᱚᱣᱟ ᱠᱟᱹᱢᱤ ᱦᱚᱨᱟ ᱡᱟᱦᱟᱸ ᱵᱚᱱ ᱥᱟᱵ ᱟᱠᱟᱜᱼᱟ, ᱱᱚᱣᱟ ᱠᱷᱚᱱ ᱟᱨ ᱵᱮᱥ ᱠᱟᱹᱢᱤ ᱫᱚ ᱵᱟᱹᱱᱩᱜᱼᱟ᱾ ᱢᱤᱫᱴᱤᱡ ᱠᱟᱛᱷᱟ ᱜᱚᱢᱠᱮ ᱵᱟᱨᱚᱢᱵᱟᱨ ᱟᱵᱚᱭ ᱞᱟᱹᱭ ᱦᱚᱴᱚᱣᱟᱫ ᱵᱚᱱᱟ ᱡᱮ idea can change your life, ᱢᱮᱱᱫᱚ ᱚᱱᱠᱟᱱᱟᱜ ᱟᱭᱰᱤᱭᱟ ᱡᱟᱦᱟᱸ ᱪᱮ ᱟᱢ ᱚᱱᱠᱟᱱᱟᱜ ᱠᱟᱹᱢᱤ ᱨᱮ ᱡᱩᱲᱟᱹᱭ ᱛᱟᱦᱮᱱ ᱢᱮ, ᱡᱟᱦᱟᱸ ᱪᱮ ᱟᱢᱟᱜ ᱡᱤᱵᱚᱱ ᱨᱮᱭᱟᱜ ᱥᱳᱭᱞᱤ ᱟᱢᱟᱜ ᱯᱚᱨᱤᱵᱚᱨᱛᱚᱱᱚᱜᱼᱟ᱾ ᱚᱱᱟᱨᱮ ᱟᱢ ᱥᱚᱱᱛᱩᱥᱴᱤ ᱵᱩᱡᱷᱟᱹᱣ ᱢᱮ ᱟᱨ ᱵᱮᱥ ᱠᱟᱹᱢᱤ, ᱡᱚᱛᱚ ᱦᱚᱲ ᱞᱟᱹᱜᱤᱫ ᱛᱮ ᱠᱟᱹᱢᱤ ᱟᱨ ᱡᱩᱜᱽ ᱡᱩᱜᱽ ᱞᱟᱹᱜᱤᱫ ᱛᱮ ᱠᱟᱹᱢᱤ, ᱱᱚᱝᱠᱟᱱᱟᱜ ᱟᱭᱰᱤᱭᱟ ᱫᱚ ᱥᱮᱸᱜᱮᱞ ᱟᱨ ᱫᱤᱥᱚᱢ ᱜᱚᱢᱠᱮ ᱜᱮ ᱟᱵᱚᱭ ᱪᱟᱞ ᱟᱠᱟᱣᱟᱫ ᱵᱚᱱᱟ᱾ ᱡᱟᱦᱟᱸ ᱠᱟᱛᱷᱟ 1980 ᱨᱮ ᱢᱮᱱ ᱟᱠᱟᱱᱟ, ᱵᱟᱠᱷᱟᱱ 10-20 ᱵᱚᱨᱥᱚ ᱢᱟᱲᱟᱝ ᱢᱮᱱ ᱟᱠᱟᱱᱟ, ᱛᱮᱦᱮᱧ ᱦᱚᱸ ᱚᱱᱟ ᱠᱟᱛᱷᱟ ᱢᱮᱱᱚᱜᱚᱜ ᱠᱟᱱᱟ᱾ ᱚᱱᱟ ᱠᱟᱛᱷᱟ ᱨᱮ ᱪᱮᱫ ᱦᱚᱸ ᱵᱟᱭ ᱯᱚᱨᱤᱵᱚᱨᱛᱚᱱᱟ᱾ ᱮᱱᱠᱷᱟᱱ ᱵᱩᱡᱷᱟᱹᱜ ᱠᱟᱱᱟ, ᱟᱨᱦᱚᱸ 100 ᱵᱚᱨᱥᱚ ᱯᱚᱨᱮ ᱱᱚᱣᱟ ᱠᱟᱛᱷᱟ ᱢᱮᱱᱚᱜᱚᱜ ᱨᱮᱦᱚᱸ ᱜᱮ, ᱱᱚᱣᱟ ᱫᱚ ᱥᱟᱹᱨᱤ ᱜᱮ ᱛᱟᱦᱮᱱᱟ, ᱱᱚᱣᱟ ᱫᱚ ᱚᱱᱠᱟ ᱜᱮ ᱛᱟᱦᱮᱱᱟ᱾ ᱚᱱᱟᱛᱮ ᱜᱚᱢᱠᱮᱭᱟᱜ ᱡᱟᱦᱟᱸ ᱠᱟᱛᱷᱟ, ᱚᱱᱟ ᱫᱚ ᱡᱩᱜᱽ ᱡᱩᱜᱽ ᱱᱚᱝᱠᱟ ᱜᱮ ᱱᱟᱣᱟ ᱜᱮ ᱵᱩᱡᱷᱟᱹᱜᱼᱟ ᱟᱨ ᱥᱟᱹᱨᱤ ᱜᱮ ᱵᱩᱡᱷᱟᱹᱜᱼᱟ᱾ ᱟᱫᱚ ᱚᱱᱠᱟᱱ ᱠᱟᱹᱢᱤ ᱦᱚᱨᱟ ᱨᱮ ᱡᱩᱲᱟᱹᱭ ᱢᱮᱱᱟᱜ ᱵᱚᱱᱟ᱾ ᱟᱫᱚ ᱤᱧ ᱫᱩᱧ ᱢᱮᱱᱟ, ᱢᱟ ᱟᱵᱚ ᱱᱚᱣᱟ ᱠᱟᱹᱢᱤ ᱨᱮ ᱟᱵᱚ ᱟᱨᱦᱚᱸ ᱠᱟᱹᱴᱤᱡ ᱢᱚᱱᱮ ᱡᱤᱣᱤ ᱮᱢ ᱠᱟᱛᱮ ᱵᱚᱱ ᱠᱟᱹᱢᱤ ᱢᱟ᱾ ᱟᱵᱚ ᱥᱚᱢᱟᱡᱽ ᱞᱟᱹᱜᱤᱫ ᱛᱮ ᱢᱤᱫᱴᱤᱡ ᱢᱟᱨᱥᱟᱞ ᱦᱚᱨ ᱫᱚᱵᱚᱱ ᱩᱫᱩᱜ ᱟᱠᱟᱫ ᱜᱮᱭᱟ᱾ ᱟᱨ ᱱᱚᱣᱟ ᱜᱮ ᱵᱚᱱ ᱞᱟᱦᱟ ᱤᱫᱤ ᱞᱮᱠᱷᱟᱱ ᱱᱚᱰᱮ ᱠᱷᱚᱱ ᱜᱮ ᱵᱟᱧᱪᱟᱣ ᱨᱮᱭᱟᱜ ᱟᱹᱫᱤᱵᱟᱹᱥᱤ ᱥᱚᱢᱟᱡᱽ ᱞᱟᱹᱜᱤᱫ ᱦᱩᱭᱩᱜᱼᱟ᱾ ᱟᱫᱚ ᱤᱧ ᱯᱟᱦᱴᱟ ᱠᱷᱚᱱ ᱛᱟᱵᱚ ᱱᱤᱛᱚᱜ ᱞᱟᱹᱜᱤᱫ ᱛᱮᱫᱚ ᱤᱧᱟᱹᱜ ᱵᱤᱪᱟᱹᱨᱤᱧ ᱱᱚᱰᱮ ᱜᱤᱧ ᱪᱟᱵᱟᱭᱮᱫᱼᱟ᱾ ᱢᱟ ᱛᱟᱵᱚ ᱥᱟᱱᱟᱢ ᱠᱚ ᱡᱚᱦᱟᱨ᱾ ᱡᱚᱦᱟᱨ᱾ ᱥᱮᱸᱜᱮᱞ ᱯᱨᱮᱥᱤᱰᱮᱱᱴ ᱩᱲᱤᱥᱥᱟ ᱱᱚᱨᱮᱱᱫᱨᱚ ᱦᱮᱢᱵᱨᱚᱢ ᱜᱚᱢᱠᱮ ᱛᱤᱠᱤᱱᱟᱜ ᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱡᱟᱦᱟᱸ ᱟᱹᱫᱤᱵᱟᱹᱥᱤ ᱜᱷᱳᱥᱚᱱᱟ ᱯᱚᱛᱨᱚ ᱪᱮᱫᱟᱜ ᱦᱩᱭ ᱞᱮᱱᱟ, ᱚᱱᱟ ᱪᱮᱛᱟᱱ ᱨᱮ ᱯᱷᱳᱠᱟᱥ ᱠᱟᱛᱮ ᱟᱹᱰᱤᱜᱟᱱ ᱟᱹᱫᱤᱵᱟᱹᱥᱤ ᱠᱚ ᱵᱤᱞᱩᱯᱛᱚᱜ ᱠᱟᱱᱟ᱾ ᱟᱵᱚ ᱱᱤᱛᱚᱜ ᱚᱱᱟ ᱵᱟᱧᱪᱟᱣ ᱠᱟᱹᱢᱤ ᱨᱮᱵᱚ ᱢᱮᱱᱟᱜ ᱵᱚᱱᱟ᱾ ᱛᱚ ᱚᱱᱠᱟᱱ ᱮᱡᱮᱱᱰᱟ ᱥᱟᱞᱟᱜ ᱥᱟᱢᱟᱝ ᱠᱟᱛᱮ ᱱᱚᱣᱟ ᱠᱟᱹᱢᱤ ᱦᱚᱨᱟ ᱵᱚ ᱢᱟᱱᱟᱣ ᱨᱮᱱᱟᱜ ᱠᱟᱛᱷᱟ, ᱯᱨᱚᱥᱛᱟᱵ ᱟᱹᱠᱤᱱ ᱥᱮᱫ ᱠᱷᱚᱱ ᱵᱚ ᱟᱸᱡᱚᱢ ᱠᱮᱜᱼᱟ᱾ ᱟᱨ ᱢᱟᱰᱟᱢ ᱛᱤᱠᱤᱱᱟᱜ ᱠᱟᱛᱷᱟ ᱪᱮᱛᱟᱱ ᱨᱮ, ᱜᱚᱢᱠᱮ ᱛᱤᱠᱤᱱᱟᱜ ᱠᱟᱛᱷᱟ ᱪᱮᱛᱟᱱ ᱨᱮ ᱯᱷᱚᱞᱳ ᱠᱟᱛᱮ ᱟᱵᱚ ᱠᱚ ᱛᱟᱞᱟᱨᱮ ᱵᱤᱥᱛᱟᱨ ᱛᱮ ᱠᱟᱛᱷᱟ ᱠᱤᱱ ᱞᱟᱹᱭᱟᱫ ᱵᱚᱱᱟ᱾ ᱟᱨ ᱱᱚᱣᱟ ᱟᱹᱰᱤ ᱯᱩᱥᱴᱟᱹᱣ ᱠᱟᱛᱷᱟ ᱦᱚᱸ ᱱᱚᱣᱟ ᱠᱤᱱ ᱥᱚᱫᱚᱨ ᱠᱮᱫ ᱛᱟᱵᱚᱱᱟ ᱡᱮ ᱥᱟᱞᱠᱷᱟᱱ ᱢᱩᱨᱢᱩ ᱜᱚᱢᱠᱮ ᱡᱟᱦᱟᱸ ᱛᱤᱱᱟᱹᱜ ᱮᱡᱮᱱᱰᱟ ᱠᱤᱱ ᱥᱟᱢᱟᱝ ᱟᱠᱟᱫᱼᱟ, ᱱᱚᱣᱟ ᱮᱡᱮᱱᱰᱟ ᱵᱮᱜᱚᱨ ᱫᱚ ᱚᱠᱚᱭ ᱵᱟᱯᱮᱨ ᱵᱮᱴᱟ ᱦᱚᱸ ᱥᱚᱢᱟᱡᱽ ᱵᱟᱧᱪᱟᱣ ᱵᱟᱭ ᱫᱟᱲᱮᱭᱟᱜᱼᱟ᱾ ᱡᱟᱦᱟᱸ ᱞᱮᱠᱟ ᱜᱮ ᱛᱮᱦᱮᱧ ᱥᱚᱢᱟᱡᱽ ᱨᱮ ᱠᱟᱹᱢᱤ ᱠᱟᱱ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱪᱟᱥᱵᱟᱥ, ᱤᱡᱽᱡᱚᱛ, ᱟᱨ ᱥᱚᱝᱵᱤᱫᱷᱟᱱ ᱨᱮ ᱢᱮᱱᱟᱜ ᱡᱩᱲᱩ ᱠᱚ ᱡᱟᱦᱟᱸ ᱜᱚᱢᱠᱮ ᱛᱟᱹᱠᱤᱱ ᱠᱤᱱ ᱥᱟᱢᱟᱝ ᱟᱠᱟᱫ, ᱱᱚᱣᱟ ᱵᱟᱭ ᱵᱟᱧᱪᱟᱜ ᱠᱟᱱ, ᱥᱚᱢᱟᱡᱽ ᱵᱟᱭ ᱵᱟᱧᱪᱟᱣ ᱫᱟᱲᱮᱭᱟᱜᱼᱟ᱾ ᱚᱱᱟᱛᱮ ᱜᱚᱢᱠᱮ ᱛᱤᱠᱤᱱᱟᱜ ᱡᱟᱦᱟᱸ ᱥᱚᱢᱟᱡᱽ ᱨᱮᱱᱟᱜ ᱮᱡᱮᱱᱰᱟ ᱫᱚ ᱩᱱᱫᱤᱱ ᱡᱟᱦᱟᱸ ᱱᱟᱣᱟ ᱠᱤᱱ ᱨᱟᱠᱟᱵ ᱞᱮᱜᱼᱟ, ᱱᱤᱛ ᱦᱚᱸ ᱱᱟᱣᱟ ᱜᱮᱭᱟ, ᱦᱤᱡᱩᱜ ᱠᱟᱱ 100 ᱥᱟᱞ ᱯᱚᱨᱮ ᱦᱚᱸ ᱱᱚᱣᱟ ᱫᱚ ᱱᱟᱣᱟ ᱜᱮ ᱛᱟᱦᱮᱱᱟ᱾ ᱱᱚᱣᱟ ᱵᱤᱪᱟᱹᱨ ᱡᱚᱨᱩᱨᱤ ᱠᱟᱱ ᱜᱮᱭᱟ᱾ ᱟᱫᱚ ᱚᱱᱠᱟᱱ ᱠᱟᱹᱢᱤ ᱨᱮᱢᱟ ᱛᱮᱦᱮᱧ ᱟᱵᱚ ᱵᱚ ᱢᱮᱱᱟᱜ ᱵᱚᱱᱟ᱾ ᱚᱱᱠᱟᱱ ᱟᱹᱭᱩᱨᱤᱭᱟᱹ ᱟᱵᱚ ᱛᱟᱞᱟᱨᱮ ᱢᱮᱱᱟᱜ ᱠᱤᱱᱟ᱾ ᱟᱹᱭᱩᱨᱤᱭᱟᱹ ᱛᱟᱦᱮᱱ ᱨᱮᱜᱮ ᱟᱵᱚ ᱛᱟᱞᱟᱨᱮ ᱟᱵᱚ ᱛᱤᱱᱟᱹᱜ ᱡᱳᱨ ᱵᱚ ᱫᱮᱠᱷᱟᱣ ᱫᱟᱲᱮᱭᱟᱜᱼᱟ ᱥᱟᱠᱥᱮᱥᱚᱜ ᱰᱟᱦᱟᱨ ᱥᱮᱫ, ᱩᱱᱟᱹᱜ ᱞᱟᱹᱜᱤᱫ ᱯᱷᱚᱲᱟᱯᱷᱚᱲ ᱵᱚ ᱧᱟᱢᱟ᱾ ᱜᱚᱢᱠᱮ ᱛᱮᱦᱮᱧ ᱟᱵᱚ ᱛᱟᱞᱟᱨᱮ ᱢᱮᱱᱟᱜ ᱠᱤᱱ ᱚᱠᱛᱚ ᱨᱮ᱾ ᱟᱨ ᱡᱩᱜᱽ ᱡᱩᱜᱽ ᱜᱮ ᱱᱟᱦᱟᱜ ᱜᱚᱢᱠᱮ ᱛᱟᱹᱠᱤᱱ ᱫᱚᱠᱤᱱ ᱛᱟᱦᱮᱱᱟ ᱟᱵᱚ ᱛᱟᱞᱟᱨᱮ᱾ ᱟᱹᱠᱤᱱᱟᱜ ᱵᱤᱪᱟᱹᱨ ᱛᱮ ᱛᱮᱦᱮᱧ ᱥᱚᱢᱟᱡᱽ ᱮ ᱛᱟᱲᱟᱢᱟ, ᱜᱚᱢᱠᱮ ᱛᱟᱹᱠᱤᱱ ᱠᱤᱱ ᱛᱟᱦᱮᱱᱟ᱾ ᱟᱫᱚ ᱱᱚᱝᱠᱟᱱᱟᱜ ᱠᱟᱛᱷᱟ ᱠᱚ ᱛᱟᱵᱚ ᱱᱚᱨᱮᱱᱫᱨᱚ ᱦᱮᱢᱵᱨᱚᱢ ᱜᱚᱢᱠᱮ ᱛᱟᱹᱠᱤᱱ ᱥᱮᱸᱜᱮᱞ ᱯᱨᱮᱥᱤᱰᱮᱱᱴ ᱩᱲᱤᱥᱥᱟ ᱯᱟᱦᱴᱟ ᱠᱷᱚᱱ ᱵᱚ ᱟᱸᱡᱚᱢ ᱠᱮᱜᱼᱟ᱾ ᱟᱫᱚ ᱢᱟ ᱥᱚᱢᱚᱭ ᱢᱮᱱᱟᱜ ᱜᱮᱭᱟ, ᱟᱵᱚ ᱛᱟᱞᱟᱨᱮ ᱥᱟᱸᱜᱮ ᱟᱹᱭᱩᱨᱤᱭᱟᱹ ᱦᱚᱸ ᱢᱮᱱᱟᱜ ᱵᱚᱱᱟ᱾ ᱢᱟ ᱟᱯᱮ ᱠᱚᱣᱟᱜ ᱠᱟᱛᱷᱟ ᱦᱚᱸ ᱛᱟᱵᱚ ᱵᱚ ᱟᱸᱡᱚᱢᱟ, ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱵᱚ ᱨᱚᱲ ᱢᱟ᱾ ᱛᱮᱦᱮᱧᱟᱜ ᱥᱤᱸᱜᱟᱹᱲ ᱨᱮ ᱡᱚᱲᱟᱣ ᱟᱠᱟᱱ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱶ ᱢᱮᱰᱟᱢ ᱥᱩᱢᱤᱛᱨᱟ ᱢᱩᱨᱢᱩ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱤᱧ ᱞᱚᱠᱠᱷᱤ ᱱᱟᱨᱟᱭᱚᱬ ᱠᱤᱥᱠᱩ, ᱦᱩᱜᱽᱞᱤ ᱡᱳᱱᱟᱞ ᱨᱮ᱾ ᱛᱚ ᱛᱮᱦᱮᱧ ᱱᱚᱣᱟ ᱥᱤᱸᱜᱟᱹᱲ ᱡᱩᱢ ᱨᱮ ᱟᱵᱚ ᱡᱟᱦᱟᱸ ᱵᱤᱥᱚᱭ ᱠᱚ ᱪᱮᱛᱟᱱ ᱵᱚ ᱜᱟᱞᱢᱟᱨᱟᱣ ᱠᱟᱱᱟ, ᱱᱚᱣᱟ ᱞᱟᱹᱠᱛᱤᱭᱟᱱ ᱜᱮ, ᱡᱮᱭᱥᱮ ᱠᱤ ᱱᱟᱨᱟᱭᱚᱱ ᱢᱩᱨᱢᱩ ᱦᱚᱛᱮᱛᱮ ᱡᱟᱦᱟᱸ ᱮᱛᱚᱦᱚᱵ ᱠᱷᱚᱱ ᱜᱟᱞᱢᱟᱨᱟᱣ ᱦᱩᱭᱩᱜᱚᱜ ᱠᱟᱱ ᱛᱟᱦᱮᱸᱫ, ᱛᱚ ᱡᱷᱚᱛᱚ ᱫᱚ ᱵᱟᱹᱞᱤᱧ ᱟᱸᱡᱚᱢ ᱯᱩᱨᱟᱹᱣ ᱠᱟᱜ ᱨᱮᱦᱚᱸ, ᱱᱮᱴᱣᱟᱨᱠ ᱠᱟᱹᱴᱤᱡ ᱜᱚᱱᱰᱚᱜᱳᱞ ᱠᱟᱨᱚᱱ ᱛᱮ ᱟᱹᱰᱤ ᱞᱮᱴ ᱞᱤᱧ ᱡᱚᱲᱟᱣ ᱠᱟᱱᱟ᱾ ᱡᱮ ᱱᱤᱛᱟᱜ ᱥᱚᱢᱚᱭ ᱡᱟᱹᱱᱤᱡ ᱱᱚᱜᱼᱚᱭ ᱡᱮ ᱮᱴᱟᱜ ᱥᱚᱝᱜᱚᱴᱷᱚᱱ ᱠᱚᱦᱚᱸ, ᱟᱹᱫᱤᱵᱟᱹᱥᱤ ᱱᱟᱢᱫᱷᱟᱨᱤ ᱥᱚᱝᱜᱚᱴᱷᱚᱱ ᱠᱚ ᱡᱟᱦᱟᱸᱭ ᱢᱮᱱᱟᱜ ᱠᱚᱣᱟ, ᱟᱨ ᱱᱩᱠᱩ ᱠᱚ ᱛᱩᱞᱩᱡ ᱦᱚᱸ ᱜᱟᱞᱢᱟᱨᱟᱣ ᱛᱟᱞᱟᱛᱮ ᱡᱩᱫᱤ ᱥᱮᱸᱜᱮᱞᱟᱜ ᱵᱤᱪᱟᱹᱨ ᱠᱟᱛᱷᱟ ᱟᱛᱮ ᱩᱱᱠᱩ ᱵᱚ ᱜᱟᱞᱢᱟᱨᱟᱣ ᱠᱚᱣᱟ, ᱮᱸᱰᱮᱠᱷᱟᱱ ᱩᱱᱠᱩ ᱛᱟᱞᱟ ᱨᱮᱦᱚᱸ ᱢᱤᱫᱴᱟᱝ ᱦᱮᱞ ᱫᱩᱞ ᱨᱮᱱᱟᱜ ᱵᱟᱛᱟᱵᱚᱨᱚᱱ ᱛᱮᱭᱟᱨᱚᱜᱼᱟ ᱥᱮᱸᱜᱮᱞᱟᱜ ᱵᱤᱪᱟᱹᱨ ᱪᱮᱛᱟᱱ ᱨᱮ᱾ ᱱᱚᱣᱟ ᱫᱚ ᱮᱠᱟᱞ ᱜᱮ ᱥᱟᱹᱨᱤ ᱠᱟᱱ ᱜᱮᱭᱟ ᱟᱨ ᱱᱚᱣᱟ ᱞᱟᱹᱠᱛᱤ ᱢᱮᱱᱟᱜ ᱜᱮᱭᱟ᱾ ᱟᱨ ᱱᱚᱣᱟ ᱴᱷᱳᱥ ᱥᱮᱸᱜᱮᱞᱟᱜ ᱵᱤᱪᱟᱹᱨ ᱠᱟᱛᱷᱟ ᱠᱚ ᱵᱟᱲᱟᱭ ᱞᱮᱠᱷᱟᱱ ᱫᱚ ᱟᱫᱚ ᱦᱩᱜᱽᱞᱤ ᱡᱳᱱ ᱨᱮᱭᱟᱜ ᱱᱚᱣᱟ ᱵᱚᱨᱫᱷᱚᱢᱟᱱ, ᱦᱩᱜᱽᱞᱤ ᱮᱢᱟᱱ ᱠᱚᱨᱮ ᱫᱚ ᱡᱟᱦᱟᱸᱭ ᱱᱩᱠᱩ ᱢᱚᱦᱚᱞ ᱠᱚ ᱵᱟᱝᱠᱷᱟᱱ ᱟᱥᱮᱠᱟ ᱠᱚ ᱵᱟᱝᱠᱷᱟᱱ ᱟᱨ ᱱᱩᱠᱩ ᱟᱨᱦᱚᱸ ᱮᱴᱟᱜ ᱥᱚᱝᱜᱚᱴᱷᱚᱱ ᱠᱚ ᱢᱮᱱᱟᱜ ᱠᱚᱣᱟ᱾ ᱟᱫᱚ ᱱᱩᱠᱩ ᱠᱚ ᱛᱩᱞᱩᱡ ᱛᱮᱫᱚ ᱡᱟᱦᱟᱸ ᱛᱤᱱᱟᱹᱜ ᱱᱩᱠᱩ ᱞᱤᱰᱟᱨ ᱠᱚ ᱢᱮᱱᱟᱜ ᱠᱚ, ᱩᱱᱠᱩ ᱠᱚ ᱛᱩᱞᱩᱡ ᱟᱵᱚ ᱥᱮᱸᱜᱮᱞ ᱞᱤᱰᱟᱨ ᱠᱚᱣᱟᱜ ᱛᱟᱞᱟ ᱛᱟᱞᱟ ᱨᱮ ᱯᱷᱳᱱ ᱛᱮ ᱵᱟᱝᱠᱷᱟᱱ ᱦᱮᱡ ᱥᱮᱱ ᱨᱮ ᱧᱟᱯᱟᱢ ᱠᱚᱨᱮ ᱦᱚᱸ ᱢᱤᱫᱴᱟᱝ ᱠᱚᱛᱷᱟ ᱠᱚᱯᱚᱱ, ᱢᱟᱱᱮ ᱵᱤᱪᱟᱹᱨ ᱠᱟᱛᱷᱟ ᱮᱯᱮᱢ ᱪᱟᱯᱟᱞ ᱨᱮᱭᱟᱜ ᱠᱟᱹᱢᱤ ᱦᱚᱨᱟ ᱚᱱᱠᱟ ᱛᱚᱸᱜᱮ ᱟᱠᱟᱫ ᱛᱟᱦᱮᱱ ᱠᱟᱨᱚᱱ ᱛᱮ ᱱᱚᱣᱟ ᱠᱚᱨᱮ ᱫᱚ ᱩᱱᱠᱩ ᱞᱤᱰᱟᱨ ᱠᱚᱦᱚᱸ ᱠᱚ ᱢᱮᱱᱟ ᱡᱮ ᱟᱯᱮ ᱫᱚ ᱟᱯᱮᱭᱟᱜ ᱵᱤᱪᱟᱹᱨ ᱟᱛᱮ ᱞᱟᱦᱟᱜ ᱯᱮ, ᱟᱞᱮ ᱫᱚ ᱟᱞᱮᱭᱟᱜ ᱵᱤᱪᱟᱹᱨ ᱟᱛᱮ ᱞᱮ ᱞᱟᱦᱟᱜᱼᱟ᱾ ᱡᱮᱦᱮᱛᱩ ᱱᱚᱣᱟ ᱥᱟᱶ ᱡᱚᱲᱟᱣ ᱢᱮᱱᱟᱜ ᱞᱮᱭᱟ, ᱛᱚᱵᱮ ᱟᱞᱮᱭᱟᱜ ᱦᱚᱸ ᱯᱟᱹᱛᱭᱟᱹᱣ ᱢᱮᱱᱟᱜ ᱜᱮᱭᱟ ᱡᱮ ᱥᱟᱞᱠᱷᱟᱱ ᱢᱩᱨᱢᱩ ᱦᱚᱛᱮ ᱛᱮᱜᱮ ᱱᱚᱣᱟ ᱥᱟᱱᱛᱟᱞᱤ ᱵᱷᱟᱥᱟ ᱵᱚ ᱡᱤᱛᱠᱟᱹᱨ ᱫᱟᱲᱮ ᱠᱟᱣᱫᱟ, ᱢᱮᱱᱫᱚ ᱮᱭᱤᱴ ᱥᱤᱰᱩᱞ ᱨᱮᱵᱚ ᱥᱮᱞᱮᱫ ᱫᱟᱲᱮ ᱠᱟᱣᱫᱟ᱾ ᱛᱚ ᱫᱟᱨᱟᱭ ᱠᱟᱱ ᱫᱤᱱ ᱨᱮ ᱱᱩᱠᱤᱱ ᱦᱚᱛᱮ ᱛᱮᱜᱮ ᱫᱷᱚᱨᱚᱢ ᱡᱩᱨᱩ ᱛᱟᱢ ᱟᱨ ᱡᱟᱦᱟᱸ ᱛᱤᱱᱟᱹᱜ ᱡᱩᱨᱩ, ᱱᱚᱣᱟ ᱫᱚ ᱵᱟᱧᱪᱟᱣ ᱥᱚᱢᱵᱷᱚᱵ᱾ ᱟᱨ ᱚᱱᱟ ᱞᱮᱠᱟᱛᱮ ᱱᱚᱣᱟ ᱮᱨᱤᱭᱟ ᱠᱚᱨᱮ ᱫᱚ ᱢᱟᱱᱮ ᱚᱱᱠᱟ ᱥᱚᱨᱟᱥᱚᱨᱤ ᱡᱟᱦᱟᱱᱟᱜ ᱵᱤᱨᱳᱫᱷ ᱨᱮᱱᱟᱜ ᱠᱟᱹᱢᱤ ᱦᱚᱨᱟ ᱠᱚ ᱱᱤᱛ ᱦᱟᱹᱵᱤᱡ ᱛᱮᱫᱚ ᱟᱹᱣᱨᱤ ᱧᱮᱞᱚᱜᱚᱜᱼᱟ᱾ ᱫᱚᱥᱟᱨ ᱵᱤᱥᱚᱭ ᱫᱚ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱥᱮᱴᱮᱨᱚᱜ ᱠᱟᱱᱟ᱾ ᱟᱨ ᱵᱤᱜᱚᱛᱚ ᱥᱮᱨᱢᱟ ᱠᱚᱨᱮ ᱦᱚᱸ ᱟᱵᱚ ᱫᱚ ᱚᱱᱟ ᱥᱚᱝᱠᱚᱞᱯᱚ ᱫᱤᱵᱚᱥ ᱞᱮᱠᱟᱛᱮ ᱱᱤᱛᱟᱜ ᱥᱚᱢᱚᱭ ᱨᱮᱦᱚᱸ ᱟᱹᱫᱤᱵᱟᱹᱥᱤ ᱠᱚᱣᱟᱜ ᱚᱫᱷᱤᱠᱟᱨ ᱡᱟᱦᱟᱸ ᱵᱚᱧᱪᱤᱛ ᱢᱮᱱᱟᱜᱼᱟ, ᱱᱚᱣᱟ ᱠᱚᱜᱮ ᱵᱚ ᱥᱟᱢᱟᱝ ᱠᱟᱜᱼᱟ, ᱵᱟᱝᱠᱷᱟᱱ ᱚᱱᱟ ᱠᱚ ᱡᱚᱱᱚᱜᱚᱱ ᱛᱟᱞᱟᱨᱮ ᱥᱮᱴᱮᱨ ᱨᱮᱱᱟᱜ ᱠᱟᱹᱢᱤ ᱦᱚᱨᱟ ᱠᱚᱵᱚ ᱦᱩᱭ ᱠᱟᱜᱼᱟ᱾ ᱵᱤᱵᱷᱤᱱᱱᱚ ᱥᱚᱢᱚᱭ ᱫᱚ ᱡᱮᱞᱟ ᱥᱛᱚᱨ ᱨᱮ ᱵᱚ ᱡᱟᱣᱨᱟ ᱟᱠᱟᱱᱟ, ᱵᱟᱝᱠᱷᱟᱱ ᱵᱤᱵᱷᱤᱱᱱᱚ ᱵᱞᱚᱠ ᱮᱨᱤᱭᱟ ᱠᱚᱨᱮ ᱦᱚᱸ ᱡᱟᱣᱨᱟ ᱠᱟᱛᱮ ᱵᱮᱱᱟᱨ, ᱠᱟᱨᱴᱩᱱ ᱟᱨ ᱟᱵᱚᱣᱟᱜ ᱮᱡᱮᱱᱰᱟ ᱨᱮᱱᱟᱜ ᱦᱮᱱᱰᱵᱤᱞ ᱠᱚ ᱦᱚᱛᱮ ᱡᱚᱱᱚᱜᱚᱱ ᱛᱟᱞᱟᱨᱮ ᱚᱱᱟ ᱵᱚ ᱯᱟᱥᱱᱟᱣ ᱠᱟᱜᱼᱟ᱾ ᱛᱚ ᱱᱮᱥᱟᱜ ᱱᱚᱣᱟ 9 ᱟᱜᱚᱥᱴ ᱨᱮᱦᱚᱸ ᱡᱟᱦᱟᱸ ᱡᱟᱹᱛᱤ ᱯᱩᱧᱡᱚ ᱦᱚᱛᱮᱛᱮ ᱡᱟᱦᱟᱸ ᱚᱫᱷᱤᱠᱟᱨ ᱠᱚ ᱨᱮᱱᱟᱜ ᱠᱟᱛᱷᱟ ᱚᱞ ᱛᱚᱞ ᱛᱮ ᱢᱮᱱᱟᱜ ᱨᱮᱦᱚᱸ, ᱢᱮᱱᱠᱷᱟᱱ ᱵᱟᱥᱛᱚᱵ ᱨᱮ ᱚᱱᱟ ᱨᱮᱱᱟᱜ ᱨᱩᱯᱟᱭᱚᱱ ᱵᱟᱝ ᱦᱩᱭ ᱠᱟᱱᱟ, ᱢᱮᱱᱫᱚ ᱵᱟᱝ ᱟᱹᱫᱤᱵᱟᱹᱥᱤ ᱟᱹᱣᱨᱤ ᱠᱚ ᱧᱟᱢᱟ᱾ ᱟᱨ ᱚᱱᱠᱟᱱᱟᱜ ᱠᱚᱜᱮ ᱚᱫᱷᱤᱠᱟᱨ ᱠᱚᱨᱮᱱᱟᱜ ᱢᱤᱫᱴᱟᱝ ᱞᱤᱥᱴ ᱵᱚᱱᱫᱚ ᱯᱨᱚᱛᱤᱞᱤᱯᱤ ᱠᱚᱜᱮ ᱥᱟᱵ ᱨᱟᱠᱟᱵ ᱠᱟᱛᱮ ᱱᱮᱥ ᱦᱚᱸ ᱟᱵᱚ ᱱᱚᱣᱟ ᱠᱟᱹᱢᱤ ᱦᱚᱨᱟ ᱵᱚ ᱯᱟᱨᱚᱢᱟ᱾ ᱟᱨ ᱱᱤᱛᱟᱜ ᱥᱚᱢᱚᱭ ᱨᱮ ᱥᱚᱢᱟᱡᱽ ᱨᱮ ᱥᱩᱫᱷᱟᱹᱨ ᱨᱮᱱᱟᱜ ᱡᱟᱦᱟᱸ ᱵᱚ ᱠᱟᱹᱢᱤ ᱠᱟᱱᱟ, ᱱᱚᱣᱟ ᱠᱟᱹᱢᱤ ᱦᱚᱨᱟ ᱤᱫᱤ ᱠᱟᱛᱮ ᱫᱚ ᱥᱟᱹᱨᱤᱜᱮ ᱱᱚᱣᱟ ᱟᱹᱫᱤᱵᱟᱹᱥᱤ ᱥᱚᱢᱟᱡᱽ ᱨᱮ ᱟᱹᱰᱤᱜᱟᱱ ᱵᱩᱫᱽᱫᱷᱤᱡᱤᱵᱤ ᱠᱚ ᱞᱮᱠᱷᱟᱜ ᱠᱟᱱ ᱨᱮᱦᱚᱸ, ᱱᱩᱠᱩ ᱠᱚ ᱛᱟᱞᱟᱨᱮ ᱱᱚᱣᱟ ᱩᱭᱦᱟᱹᱨ ᱨᱮᱜᱮ ᱵᱟᱝ ᱦᱮᱡ ᱞᱮᱱᱟ᱾ ᱢᱮᱱᱠᱷᱟᱱ ᱟᱵᱚᱨᱮᱱ ᱜᱚᱢᱠᱮ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱱᱩᱠᱤᱱ ᱠᱤᱱ ᱧᱟᱢ ᱠᱮᱜᱼᱟ, ᱟᱨ ᱚᱱᱟᱨᱮ ᱟᱵᱚ ᱚᱠᱟ ᱚᱠᱟ ᱯᱚᱭᱮᱱᱴ ᱪᱮᱛᱟᱱ ᱨᱮ ᱢᱩᱞᱚᱛᱚ ᱥᱩᱫᱷᱟᱹᱨ ᱫᱚᱨᱠᱟᱨ ᱠᱟᱱᱟ, ᱚᱱᱟ ᱦᱚᱸᱠᱤᱱ ᱞᱟᱹᱭ ᱟᱠᱟᱫ ᱵᱚᱱᱟ᱾ ᱟᱨ ᱚᱱᱟ ᱞᱮᱠᱟ ᱛᱮᱜᱮ ᱱᱤᱛ ᱟᱵᱚ ᱯᱷᱤᱞᱰ ᱨᱮ ᱚᱱᱟ ᱨᱮᱱᱟᱜ ᱠᱟᱹᱢᱤ ᱦᱚᱨᱟ ᱵᱚ ᱮᱛᱚᱦᱚᱵ ᱠᱟᱫᱟ᱾ ᱢᱮᱱᱠᱷᱟᱱ ᱚᱱᱟ ᱨᱮᱱᱟᱜ ᱯᱨᱚᱵᱷᱟᱵᱽ ᱱᱤᱛ ᱠᱚᱢ ᱵᱮᱥᱤ ᱟᱹᱰᱤᱜᱟᱱ ᱮᱞᱟᱠᱟ ᱠᱚᱨᱮ ᱦᱚᱨ ᱵᱤᱪᱟᱹᱨ ᱧᱟᱢ ᱠᱟᱛᱮ ᱚᱱᱟᱨᱮ ᱜᱚᱨᱚᱜ ᱨᱮᱱᱟᱜ ᱤᱪᱪᱷᱟ ᱠᱚ ᱡᱟᱹᱦᱤᱨ ᱮᱜᱼᱟ ᱟᱨ ᱥᱮᱞᱮᱫᱚᱜ ᱠᱟᱱ ᱜᱮᱭᱟ ᱠᱚ᱾ ᱛᱚ ᱱᱚᱣᱟ ᱡᱮᱦᱮᱛᱩ ᱡᱩᱜᱽ ᱡᱩᱜᱽ ᱠᱷᱚᱱ ᱱᱚᱝᱠᱟᱱᱟᱜ ᱡᱟᱦᱟᱱᱟᱜ ᱵᱤᱪᱟᱹᱨ ᱫᱷᱟᱨᱟ ᱥᱮ ᱥᱚᱢᱟᱡᱽ ᱨᱮ ᱥᱩᱫᱷᱟᱹᱨ ᱨᱮᱱᱟᱜ ᱠᱟᱛᱷᱟ ᱵᱟᱝ ᱨᱚᱲ ᱠᱟᱱᱛᱮ ᱦᱚᱲ ᱠᱚ ᱛᱟᱞᱟᱨᱮ ᱵᱤᱪᱟᱹᱨ ᱥᱮ ᱚᱱᱟ ᱤᱫᱤ ᱠᱟᱛᱮ ᱪᱤᱱᱛᱟᱹᱱ ᱢᱚᱱᱛᱷᱚᱱ ᱨᱮᱭᱟᱜ ᱞᱟᱹᱠᱛᱤ ᱵᱟᱠᱚ ᱢᱚᱱᱮᱭᱟᱜ ᱠᱟᱱ ᱛᱟᱦᱮᱸᱫ, ᱢᱮᱱᱠᱷᱟᱱ ᱱᱤᱛ ᱫᱚ ᱥᱟᱫᱷᱟᱨᱚᱱ ᱦᱚᱲ ᱚᱱᱟ ᱥᱟᱞᱟᱜ ᱛᱮ ᱥᱚᱝᱜᱚᱴᱷᱚᱱ ᱨᱮᱱ ᱟᱹᱭᱩᱨᱤᱭᱟᱹ ᱠᱚᱦᱚᱸ ᱠᱚᱢ ᱥᱮ ᱠᱚᱢ ᱠᱤᱪᱷᱩ ᱦᱚᱞᱮ ᱩᱭᱦᱟᱹᱨ ᱛᱮᱠᱚ ᱵᱟᱫᱽᱫᱷᱚᱜ ᱠᱟᱱᱟ᱾ ᱟᱨ ᱟᱹᱰᱤᱜᱟᱱ ᱦᱚᱲ ᱱᱚᱣᱟ ᱠᱚ ᱟᱯᱱᱟᱨ ᱫᱟᱲᱮᱭᱟᱜ ᱠᱟᱱᱟ, ᱥᱚᱦᱚᱢᱚᱛ ᱯᱳᱥᱚᱱ ᱠᱟᱛᱮ ᱟᱵᱚ ᱥᱟᱶ ᱠᱚ ᱜᱚᱲᱚᱜ ᱠᱟᱱ ᱜᱮᱭᱟ᱾ ᱚᱱᱟᱛᱮ ᱱᱚᱣᱟ ᱠᱟᱹᱢᱤ ᱦᱚᱨᱟ ᱞᱟᱜᱮ ᱥᱟᱸᱜᱮ ᱦᱚᱲ ᱠᱚ ᱛᱟᱞᱟᱨᱮ ᱵᱤᱥᱛᱟᱨ ᱨᱮᱭᱟᱜ ᱡᱟᱦᱟᱸ ᱡᱤᱢᱢᱟᱹ ᱟᱵᱚ ᱛᱟᱞᱟᱨᱮ ᱢᱮᱱᱟᱜᱼᱟ, ᱟᱫᱚ ᱱᱚᱣᱟ ᱩᱭᱦᱟᱹᱨ ᱫᱚᱦᱚ ᱛᱮ ᱦᱩᱭᱩᱜᱚᱜᱼᱟ᱾ ᱟᱨ ᱱᱚᱣᱟ ᱦᱚᱸ ᱥᱟᱞᱟᱜ ᱛᱮ ᱩᱭᱦᱟᱹᱨ ᱦᱩᱭᱩᱜᱚᱜᱼᱟ ᱡᱮ ᱡᱮᱢᱚᱱ ᱟᱵᱚ ᱥᱮᱸᱜᱮᱞ ᱨᱮᱱ ᱫᱚ ᱵᱩᱡᱷᱟᱹᱣ ᱠᱟᱛᱮ ᱢᱤᱫᱴᱟᱝ ᱟᱵᱚ ᱟᱵᱚᱛᱮ ᱡᱤᱢᱢᱟᱹ ᱵᱚ ᱦᱟᱛᱟᱣ ᱠᱟᱜᱼᱟ, ᱟᱨ ᱚᱱᱟ ᱡᱤᱢᱢᱟᱹ ᱯᱩᱨᱟᱹᱣ ᱞᱟᱹᱜᱤᱫ ᱛᱮᱜᱮ ᱪᱷᱩᱴᱟᱹᱣ ᱨᱮ ᱢᱮᱱᱟᱜ ᱵᱚᱣᱟ᱾ ᱛᱚ ᱟᱵᱚ ᱟᱨ ᱡᱟᱦᱟᱸᱭ ᱨᱮᱵᱚ ᱵᱷᱚᱨᱥᱟ ᱞᱮᱱᱠᱷᱟᱱ ᱫᱚ ᱮᱸᱰᱮᱠᱷᱟᱱ ᱱᱚᱣᱟ ᱡᱤᱢᱢᱟᱹ ᱠᱷᱚᱱ ᱵᱚ ᱪᱷᱩᱰᱟᱹᱨᱚᱜᱼᱟ, ᱢᱟᱱᱮ ᱞᱚᱠᱠᱷᱚ ᱵᱷᱚᱥᱴᱚ ᱟᱵᱚ᱾ ᱞᱚᱠᱠᱷᱚ ᱠᱷᱚᱱ ᱫᱚ ᱞᱚᱠᱠᱷᱚ ᱵᱷᱚᱥᱴᱚ ᱵᱟᱝ ᱦᱩᱭ ᱞᱟᱹᱠᱛᱤ ᱠᱟᱱᱟ᱾ ᱚᱱᱟᱛᱮ ᱱᱤᱡᱮᱨᱟᱜ ᱫᱟᱭᱤᱛᱛᱚ ᱵᱩᱡᱽ ᱠᱟᱛᱮ ᱵᱚ ᱞᱟᱦᱟ ᱤᱫᱤᱭᱟ᱾ ᱮᱸᱰᱮᱠᱷᱟᱱ ᱡᱟᱦᱟᱸ ᱞᱚᱠᱠᱷᱚ ᱢᱮᱱᱟᱜᱼᱟ ᱡᱮ ᱥᱚᱢᱟᱡᱽ ᱨᱮ ᱥᱩᱫᱷᱟᱹᱨ, ᱚᱱᱟ ᱥᱩᱫᱷᱟᱹᱨ ᱨᱮᱱᱟᱜ ᱠᱟᱹᱢᱤ ᱦᱚᱨᱟ ᱵᱚ ᱯᱩᱨᱟᱹᱣ ᱫᱟᱲᱮᱭᱟᱜᱼᱟ᱾ ᱟᱨ ᱟᱵᱚ ᱢᱩᱫᱽᱨᱮ ᱢᱤᱫᱴᱟᱝ ᱡᱮᱫ ᱦᱤᱡᱩᱜ ᱢᱟ ᱮᱭᱟᱭ ᱨᱟᱡᱽ ᱨᱮᱱ ᱠᱟᱨᱡᱚᱠᱚᱨᱛᱟ ᱠᱚ ᱛᱟᱞᱟᱨᱮ, ᱡᱮ ᱟᱵᱚ ᱫᱚ ᱜᱚᱢᱠᱮ ᱛᱟᱹᱠᱤᱱ ᱡᱤᱣᱮᱫ ᱡᱤᱵᱚᱱ ᱨᱮ ᱱᱚᱣᱟ ᱠᱩᱠᱢᱩ ᱯᱩᱨᱟᱹᱣᱟ᱾ ᱟᱨ ᱚᱱᱟ ᱞᱟᱹᱜᱤᱫ ᱛᱮᱫᱚ ᱠᱟᱹᱢᱤ ᱠᱚ ᱛᱟᱞᱟᱨᱮ ᱢᱤᱫᱴᱟᱝ ᱛᱮᱭᱟᱨ ᱢᱟ᱾ ᱮᱸᱰᱮᱠᱷᱟᱱ ᱪᱮᱫ ᱪᱤᱠᱟᱹᱜᱼᱟ? ᱡᱩᱫᱤ ᱟᱵᱚ ᱠᱚ ᱦᱩᱭᱩᱜᱼᱟ, ᱟᱨ ᱥᱮ ᱱᱤᱭᱟᱹ ᱫᱤᱥᱚᱢ ᱦᱚᱲ ᱠᱚ ᱦᱩᱭᱩᱜᱼᱟ, ᱟᱫᱚ ᱡᱚᱛᱚ ᱦᱚᱲ ᱟᱵᱚ ᱞᱚᱠᱠᱷᱚ